ᱠᱮᱱᱵᱷᱟ ᱨᱮᱜᱮ ᱡᱷᱚᱛᱚᱣᱟᱜ ᱠᱤᱪᱷᱩ ᱵᱚᱱ ᱥᱮᱬᱟᱭᱮᱫᱟ, ᱵᱷᱤᱰᱤᱭᱳ ᱮᱰᱤᱴᱤᱝ ᱦᱚᱸ ᱠᱮᱱᱵᱷᱟ ᱨᱮᱜᱮ ᱵᱚᱱ ᱥᱮᱬᱟᱭᱟ, ᱵᱩᱡᱷᱟᱹᱣ ᱠᱮᱫᱟ ᱯᱮ? ᱟᱫᱚ ᱵᱷᱤᱰᱤᱭᱳ ᱮᱰᱤᱴᱤᱝ ᱨᱮᱱᱟᱜ ᱛᱮᱦᱮᱧ ᱫᱚ ᱡᱟᱥᱴ, ᱛᱮᱦᱮᱧ ᱫᱚ ᱯᱳᱭᱞᱳ ᱠᱟᱱ ᱛᱟᱵᱚᱱᱟ, ᱵᱮᱥᱤᱠ ᱛᱮᱫ ᱵᱚᱱ ᱥᱮᱬᱟᱭᱟ᱾ ᱱᱚᱣᱟ ᱞᱟᱹᱜᱤᱫ, ᱵᱷᱤᱰᱤᱭᱳ ᱮᱰᱤᱴᱤᱝ ᱞᱟᱹᱜᱤᱫ ᱯᱳᱭᱞᱳ ᱪᱮᱫ ᱵᱚᱱ, ᱱᱚᱰᱮ ᱵᱚᱱ ᱥᱟᱨᱪᱟ, ᱤᱭᱩᱴᱤᱭᱩᱵᱽ ᱵᱷᱤᱰᱤᱭᱳ, ᱟᱨ ᱵᱟᱝᱠᱷᱟᱱ ᱦᱩᱭᱩᱜ ᱠᱟᱱᱟ ᱤᱧ ᱫᱚ ᱯᱷᱮᱥᱵᱩᱠ ᱯᱷᱚᱨᱢᱮᱴ ᱛᱮ ᱵᱷᱤᱰᱤᱭᱳᱧ ᱵᱮᱱᱟᱣᱟ, ᱟᱯᱮ ᱫᱚ ᱤᱭᱩᱴᱤᱭᱩᱵᱽ ᱯᱷᱚᱨᱢᱮᱴ ᱛᱮᱦᱚᱸ ᱯᱮ ᱵᱮᱱᱟᱣ ᱫᱟᱲᱮᱭᱟᱜᱼᱟ᱾ ᱤᱧ ᱫᱚ ᱯᱷᱮᱥᱵᱩᱠ ᱯᱷᱚᱨᱢᱮᱴ ᱛᱮᱜᱮᱧ ᱥᱮᱬᱟ ᱟᱯᱮ ᱠᱟᱱᱟ, ᱦᱮᱸ ᱥᱮ᱾ ᱯᱷᱮᱥᱵᱩᱠ ᱵᱷᱤᱰᱤᱭᱳ, ᱯᱷᱮᱥᱵᱩᱠ ᱱᱚᱰᱮ ᱵᱷᱤᱰᱤᱭᱳ ᱱᱚᱰᱮᱧ ᱥᱟᱨᱪ ᱞᱮᱱᱠᱷᱟᱱ ᱜᱮ ᱱᱚᱜᱼᱚ ᱱᱚᱝᱠᱟ ᱦᱮᱡ ᱮᱱᱟ᱾ ᱧᱮᱞ ᱠᱮᱫᱟ ᱯᱮ, ᱚᱱᱟ ᱚᱞᱨᱮᱰᱤ ᱱᱚᱣᱟ ᱠᱚᱫᱚ ᱵᱮᱱᱟᱣ ᱠᱚᱨᱟ ᱢᱮᱱᱟᱜᱼᱟ, ᱢᱮᱱᱠᱷᱟᱱ ᱟᱵᱚ ᱫᱚ ᱱᱚᱣᱟ ᱠᱚᱫᱚ ᱵᱟᱝᱵᱚᱱ ᱠᱚᱨᱟᱣᱟ᱾ ᱱᱚᱣᱟ ᱠᱷᱚᱱ ᱢᱤᱫᱴᱟᱝ ᱵᱟᱨᱭᱟ ᱟᱵᱚ ᱟᱭᱰᱤᱭᱟ ᱠᱚᱵᱚᱱ ᱦᱟᱛᱟᱣ ᱫᱟᱲᱮᱭᱟᱜᱼᱟ, ᱪᱮᱫᱠᱟ ᱠᱚ ᱪᱤᱠᱟᱹᱣ ᱠᱟᱫᱟ, ᱵᱟᱝ ᱠᱚ ᱪᱤᱠᱟᱹᱣ ᱠᱟᱫᱟ, ᱚᱱᱟ ᱠᱚ ᱧᱮᱞ ᱠᱟᱛᱮ ᱟᱭᱰᱤᱭᱟ ᱵᱚᱱ ᱦᱟᱛᱟᱣ ᱫᱟᱲᱮᱭᱟᱜᱼᱟ᱾ ᱢᱮᱱᱠᱷᱟᱱ ᱱᱚᱣᱟ ᱠᱚᱫᱚ ᱵᱟᱵᱚᱱ ᱠᱚᱯᱤᱭᱟᱵᱚᱱ, ᱵᱩᱡᱽ ᱠᱮᱫᱟ ᱯᱮ? ᱱᱚᱣᱟ ᱠᱚᱫᱚ ᱱᱤᱛᱚᱜ ᱠᱷᱚᱱ ᱫᱚ ᱵᱟᱝᱵᱚᱱ ᱠᱚᱯᱤᱭᱟ, ᱟᱵᱚ ᱫᱚ ᱱᱟᱣᱟ ᱜᱮ ᱢᱤᱫᱴᱟᱝ ᱞᱟᱜᱟᱣ ᱟᱵᱚᱱᱟ᱾ ᱟᱫᱚ ᱱᱚᱣᱟ ᱞᱟᱹᱜᱤᱫ ᱦᱩᱭᱩᱜ ᱠᱟᱱᱟ, ᱤᱧ ᱫᱩᱧ ᱞᱟᱹᱭᱫᱟ, ᱵᱷᱤᱰᱤᱭᱳ ᱞᱟᱹᱜᱤᱫ ᱫᱚ ᱚᱞᱨᱮᱰᱤ ᱢᱤᱭᱩᱡᱤᱠ ᱫᱚᱵᱚᱱ ᱥᱮᱬᱟ ᱠᱟᱫᱟ, ᱵᱷᱚᱭᱮᱥ ᱮᱰᱤᱴᱤᱝ ᱫᱚᱵᱚᱱ ᱥᱮᱬᱟ ᱠᱮᱫᱟ, ᱦᱮᱸ ᱥᱮ ᱵᱟᱝ? ᱦᱮᱸ ᱥᱟᱨ᱾ ᱦᱮᱸ, ᱟᱫᱚ ᱱᱤᱛᱚᱜ ᱫᱚ ᱞᱟᱜᱟᱜ ᱛᱟᱵᱚᱱᱟ, ᱵᱷᱤᱰᱤᱭᱳ ᱞᱟᱜᱟᱜ ᱛᱟᱵᱚᱱᱟ, ᱦᱮᱸ ᱥᱮ? ᱵᱷᱤᱰᱤᱭᱳ ᱞᱟᱜᱟᱜ ᱛᱟᱵᱚᱱᱟ᱾ ᱟᱫᱚ ᱚᱱᱟ ᱵᱷᱤᱰᱤᱭᱳ ᱞᱟᱹᱜᱤᱫ ᱜᱮ ᱟᱵᱚ ᱴᱷᱮᱱ ᱵᱷᱤᱰᱤᱭᱳ ᱞᱟᱹᱠᱛᱤ ᱠᱟᱱ ᱛᱟᱵᱚᱱᱟ᱾ ᱟᱨ ᱵᱷᱤᱰᱤᱭᱳ ᱞᱟᱹᱜᱤᱫ ᱫᱚ ᱤᱧ ᱫᱩᱧ ᱞᱟᱹᱭ ᱠᱟᱫᱟ, ᱠᱮᱢᱮᱨᱟ ᱥᱟᱢᱟᱝ ᱨᱮ ᱱᱮᱛᱟᱨ ᱠᱷᱚᱱᱟᱜ ᱜᱮ ᱢᱟᱱᱮ ᱦᱮᱵᱤᱴᱚᱜ ᱯᱮ ᱟᱨᱠᱤ, ᱠᱮᱢᱮᱨᱟ ᱥᱟᱢᱟᱝ ᱨᱮ ᱨᱚᱲ ᱟᱫᱚ ᱯᱟᱹᱨᱠᱟᱹᱜ ᱯᱮ᱾ ᱟᱨ ᱠᱟᱛᱷᱟ ᱫᱚ ᱦᱩᱭᱩᱜ ᱠᱟᱱᱟ, ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱡᱟᱦᱟᱸᱭ ᱡᱩᱫᱤ ᱯᱷᱮᱥᱞᱮᱥ ᱵᱷᱤᱰᱤᱭᱳ ᱯᱮ ᱵᱮᱱᱟᱣᱟ, ᱩᱱᱠᱩ ᱫᱚ ᱡᱟᱥᱴ ᱚᱱᱞᱤ ᱢᱟᱱᱮ ᱟᱯᱮᱭᱟᱜ ᱵᱷᱚᱭᱮᱥ ᱜᱮ ᱯᱮ ᱠᱚᱨᱟᱣ ᱠᱮᱫᱟ, ᱤᱱᱟᱹ ᱛᱟᱭᱚᱢ ᱠᱷᱟᱱ ᱜᱮ ᱦᱩᱭᱩᱜ ᱛᱟᱯᱮᱭᱟ᱾ ᱱᱚᱜᱼᱚᱭ ᱡᱮᱢᱚᱱ ᱥᱤᱠᱷᱱᱟᱹᱛ ᱯᱟᱥᱱᱟᱣ ᱠᱟᱹᱢᱤ ᱨᱮ᱾ ᱚ ᱟᱪᱪᱷᱟ, ᱟᱪᱪᱷᱟ, ᱱᱚᱣᱟ ᱫᱚ ᱜᱚᱢᱠᱮᱭᱟᱜ ᱠᱟᱱᱟ᱾ ᱱᱚᱜᱼᱚᱭ ᱞᱟᱹᱭᱫᱟᱭ ᱡᱮ ᱤᱱᱟᱹ ᱛᱟᱭᱚᱢ ᱞᱟᱛᱟᱨ ᱥᱮᱫ ᱵᱚᱱ ᱦᱤᱡᱩᱜᱼᱟ᱾ ᱱᱚᱰᱮ ᱦᱚᱸ ᱡᱩᱫᱤ ᱢᱟᱱᱮ ᱟᱯᱮ ᱡᱩᱫᱤ ᱚᱱᱠᱟ ᱵᱷᱚᱭᱮᱥ ᱚᱱᱞᱤ ᱢᱟᱱᱮ ᱡᱩᱫᱤ ᱤᱭᱟᱹ ᱯᱮ ᱠᱚᱨᱟᱣᱟ, ᱟᱯᱮ ᱯᱷᱮᱥᱞᱮᱥ ᱵᱷᱤᱰᱤᱭᱳ ᱯᱮ ᱠᱚᱨᱟᱣᱟ, ᱟᱯᱮᱭᱟᱜ ᱯᱷᱮᱥ ᱵᱟᱝ ᱯᱮ ᱩᱫᱩᱜ ᱛᱟᱯᱮᱭᱟ, ᱩᱱ ᱫᱚ ᱪᱮᱫ ᱪᱤᱠᱟᱹᱭ ᱦᱩᱭᱩᱜ ᱛᱟᱯᱮᱭᱟ? ᱟᱯᱮᱭᱟᱜ ᱜᱮ ᱵᱷᱚᱭᱮᱥ ᱨᱮᱠᱚᱨᱰ ᱠᱟᱛᱮ ᱟᱫᱚ ᱱᱚᱰᱮ ᱯᱮ ᱟᱯᱞᱳᱰ ᱛᱟᱯᱮᱭᱟ, ᱱᱚᱰᱮ ᱯᱮ ᱯᱳᱥᱴ ᱛᱟᱯᱮᱭᱟ᱾ ᱠᱨᱤᱭᱮᱥᱚᱱ ᱯᱨᱚᱡᱮᱠᱴ ᱞᱮ ᱥᱟᱹᱛ ᱥᱟᱯᱲᱟᱣ ᱟᱠᱟᱫᱟ᱾ ᱴᱳᱴᱟᱞ ᱯᱮᱭᱟ ᱞᱟᱭᱤᱵᱷ ᱠᱳᱨᱥ ᱢᱮᱱᱟᱜᱼᱟ᱾ ᱯᱷᱟᱥᱴ ᱫᱚ AI ᱛᱮ ᱮᱱᱤᱢᱮ ᱢᱤᱫᱴᱟᱝ ᱫᱚ ᱤᱧ ᱫᱚ ᱟᱜᱮ ᱵᱷᱤᱰᱤᱭᱳ ᱟᱛᱮ ᱜᱤᱧ ᱥᱮᱬᱟ ᱟᱯᱮ ᱠᱟᱱᱟ, ᱦᱮᱸ᱾ ᱚᱱᱟ ᱫᱚ ᱡᱮᱢᱚᱱ ᱵᱷᱤᱰᱤᱭᱳ ᱟᱛᱮ ᱜᱤᱧ ᱥᱮᱬᱟ ᱟᱯᱮ ᱠᱟᱱᱟ᱾ ᱨᱮᱠᱚᱨᱰ ᱫᱚᱦᱚᱭ ᱵᱤᱱ᱾ ᱦᱮᱸ, ᱨᱮᱠᱚᱨᱰᱚᱜ ᱠᱟᱱᱟ, ᱨᱮᱠᱚᱨᱰᱚᱜ ᱠᱟᱱᱟ ᱚᱱᱟ ᱫᱚ᱾ ᱟᱫᱚ ᱦᱚᱸᱜᱼᱚᱭ ᱛᱚᱨᱟ ᱵᱷᱤᱰᱤᱭᱳ ᱤᱧ ᱞᱟᱹᱭᱫᱟᱹᱧ, ᱡᱟᱥᱴ ᱢᱤᱫᱴᱟᱝ ᱵᱷᱤᱰᱤᱭᱳ ᱢᱮᱱᱟᱜ ᱛᱟᱵᱚᱱᱟ, ᱦᱩᱰᱤᱧ ᱵᱷᱤᱰᱤᱭᱳ ᱜᱤᱧ ᱤᱭᱟᱹ ᱠᱮᱫᱟ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ᱾ ᱦᱚᱸᱜᱼᱚᱭ ᱛᱚᱨᱟ, ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧᱤᱧ ᱦᱮᱞᱯ ᱢᱮᱭᱟ ᱥᱟᱱᱟᱢᱟᱜ ᱜᱮ᱾ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱞᱟᱭᱤᱵᱷ ᱠᱞᱟᱥ ᱛᱟᱞᱟᱛᱮ ᱡᱚᱛᱚᱣᱟᱜ ᱤᱧ ᱥᱮᱬᱟ ᱟᱢᱟ᱾ ᱚᱱᱞᱤ 2 ᱢᱟᱱᱛᱷᱥ ᱨᱮᱱᱟᱜ ᱠᱞᱟᱥ ᱠᱟᱱᱟ, ᱢᱮᱱᱠᱷᱟᱱ ᱞᱟᱭᱤᱯᱷ ᱴᱟᱭᱤᱢ ᱠᱞᱟᱥ ᱨᱮᱱᱟᱜ ᱮᱠᱥᱮᱥ ᱫᱚᱢ ᱧᱟᱢᱟ᱾ ᱠᱳᱨᱥ ᱯᱷᱤ ᱫᱚ ᱚᱱᱞᱤ 1500 ᱴᱟᱠᱟ᱾ ᱰᱤᱴᱮᱞᱥ ᱵᱟᱲᱟᱭ ᱞᱟᱹᱜᱤᱫ ᱮᱢ ᱟᱠᱟᱱ ᱢᱳᱵᱟᱭᱤᱞ ᱱᱟᱢᱵᱟᱨ ᱨᱮ ᱠᱚᱞ ᱟᱨ ᱵᱟᱝᱠᱷᱟᱱ ᱢᱮᱥᱮᱡᱽ᱾ ᱤᱧ ᱫᱚᱧ ᱯᱨᱳ ᱜᱮᱭᱟ, ᱦᱮᱸ ᱥᱮ? ᱤᱧ ᱫᱚ ᱱᱮᱛᱟᱨ ᱫᱚ ᱢᱤᱥᱴᱮᱠ ᱵᱟᱝ ᱦᱩᱭᱩᱜ ᱛᱤᱧᱟᱹ, ᱵᱩᱡᱷᱟᱹᱣ ᱠᱮᱫᱟ ᱯᱮ? ᱤᱧ ᱫᱚᱧ ᱯᱨᱳ ᱜᱮᱭᱟ, ᱤᱧᱟᱹᱜ ᱫᱚ ᱢᱤᱥᱴᱮᱠ ᱵᱟᱝ ᱦᱩᱭᱩᱜ ᱛᱤᱧᱟᱹ, ᱢᱟᱱᱮ ᱴᱟᱱᱟ ᱤᱧ ᱫᱚ ᱯᱩᱨᱟᱹᱧ ᱞᱟᱹᱭ ᱤᱫᱤ ᱜᱚᱫ ᱠᱟᱜᱼᱟ ᱡᱮ ᱪᱮᱫ ᱠᱟᱱᱟ ᱵᱟᱝ ᱠᱟᱱᱟ᱾ ᱢᱟᱱᱮ ᱤᱧᱟᱹᱜ ᱡᱟᱦᱟᱸ ᱥᱠᱨᱤᱯᱴ ᱠᱟᱱᱟ ᱟᱨᱠᱤ, ᱥᱠᱨᱤᱯᱴ ᱧᱮᱞ ᱠᱟᱛᱮ ᱢᱤᱫ ᱫᱷᱟᱣ ᱤᱧ ᱯᱟᱲᱦᱟᱣ ᱠᱮᱫᱟ ᱡᱮ ᱪᱮᱫ ᱥᱠᱨᱤᱯᱴ ᱠᱟᱱ ᱛᱤᱧᱟᱹ, ᱤᱧ ᱜᱤᱧ ᱱᱤᱡᱮ ᱛᱮᱜᱤᱧ ᱚᱞᱟ ᱛᱚ ᱥᱠᱨᱤᱯᱴ ᱠᱚ, ᱟᱨ ᱵᱟᱠᱷᱟᱱ ᱢᱟᱡᱷᱮ ᱢᱟᱡᱷᱮ ᱫᱚ ᱟᱨ ᱢᱤᱫᱴᱟᱝ ᱥᱠᱨᱤᱯᱴ ᱨᱟᱭᱴᱟᱨ ᱢᱮᱱᱟᱭᱟ, ᱩᱱᱤ ᱚᱱᱟ ᱠᱚᱭ ᱠᱳᱞᱟᱭ᱾ ᱚᱱᱟ ᱠᱚ ᱧᱮᱞ ᱠᱟᱛᱮ ᱤᱧ ᱫᱚ ᱢᱤᱫᱴᱟᱝ ᱯᱟᱨᱴ ᱯᱟᱨᱴ ᱛᱤᱧ ᱰᱤᱵᱷᱟᱭᱤᱰ ᱠᱮᱫᱟ ᱡᱮ ᱱᱚᱰᱮ ᱠᱷᱚᱱᱟᱜ ᱱᱩᱱᱟᱹᱜ 1, 2, 3 ᱚᱱᱠᱟ ᱠᱟᱛᱮ ᱢᱤᱫᱴᱟᱝ ᱥᱮᱜᱢᱮᱱᱴ ᱤᱧ ᱛᱮᱭᱟᱨ ᱠᱮᱫᱟ᱾ ᱟᱫᱚ ᱚᱱᱟ ᱧᱮᱞ ᱠᱟᱛᱮ ᱯᱟᱲᱦᱟᱣ ᱞᱮᱱᱠᱷᱟᱱ ᱜᱮ ᱤᱧ ᱫᱚ ᱢᱚᱴᱟᱢᱩᱴᱤ, ᱤᱧ ᱫᱚ ᱟᱫᱚ ᱩᱱᱫᱤᱱ ᱠᱷᱚᱱᱟᱜ ᱵᱷᱤᱰᱤᱭᱳᱧ ᱵᱮᱱᱟᱣ ᱮᱫᱟ, ᱤᱧ ᱫᱚ ᱯᱩᱨᱟᱹᱧ ᱦᱮᱵᱤᱴ ᱠᱟᱱᱟ, ᱤᱧᱟᱹᱜ ᱫᱚ ᱪᱮᱫ ᱜᱮ ᱵᱟᱝ ᱞᱟᱜᱟᱜ ᱛᱤᱧᱟᱹ, ᱵᱩᱡᱷᱟᱹᱣ ᱠᱮᱫᱟ ᱯᱮ? ᱟᱫᱚ ᱡᱟᱥᱴ ᱢᱟᱱᱮ ᱤᱧ ᱫᱚ ᱦᱚᱸᱜᱼᱚᱭ ᱡᱮᱢᱚᱱ ᱢᱤᱫᱴᱟᱝ ᱯᱩᱨᱟᱹ ᱚᱱᱟ ᱫᱚ ᱠᱚᱢᱯᱞᱤᱴ ᱵᱷᱤᱰᱤᱭᱳᱧ ᱩᱫᱩᱜᱟᱜ ᱯᱮᱭᱟ, ᱢᱮᱱᱠᱷᱟᱱ ᱱᱚᱣᱟ ᱛᱟᱞᱟᱨᱮ ᱱᱚᱣᱟ ᱥᱩᱴ ᱛᱮ ᱛᱤᱱᱟᱹᱜ ᱠᱤᱪᱷᱩ ᱴᱟᱭᱤᱢ ᱞᱟᱜᱟᱣ ᱠᱟᱱᱟ ᱵᱟᱝ ᱞᱟᱜᱟᱣ ᱠᱟᱱᱟ, ᱠᱟᱴ ᱪᱷᱟᱴ ᱠᱟᱛᱮ ᱚᱱᱟ ᱫᱚ ᱡᱚᱭᱮᱱᱤᱝ ᱠᱟᱛᱮ ᱯᱩᱨᱟᱹᱯᱩᱨᱤᱧ ᱨᱮᱰᱤ ᱠᱟᱫᱟ᱾ ᱟᱫᱚ ᱚᱱᱟ ᱠᱟᱴ ᱪᱷᱟᱴ ᱚᱱᱟ ᱠᱚ ᱪᱮᱫ ᱯᱮ ᱪᱤᱠᱟᱹᱭᱟ ᱵᱟᱝ ᱯᱮ ᱪᱤᱠᱟᱹᱭᱟ, ᱚᱱᱟ ᱠᱚ ᱦᱩᱭᱩᱜ ᱠᱟᱱᱟ ᱟᱹᱰᱤ ᱢᱟᱨᱟᱝ ᱵᱮᱯᱟᱨ ᱠᱟᱱᱟ, ᱵᱩᱡᱷᱟᱹᱣ ᱠᱮᱫᱟ ᱯᱮ? ᱟᱫᱚ ᱚᱱᱟ ᱠᱷᱟᱹᱛᱤᱨ ᱜᱮ, ᱪᱮᱫ ᱠᱚ ᱞᱟᱹᱭᱟ, ᱚᱱᱟ ᱠᱷᱟᱹᱛᱤᱨ ᱜᱮ ᱤᱧ ᱴᱷᱮᱱ ᱫᱚ ᱯᱩᱨᱟᱹᱯᱩᱨᱤ ᱠᱚᱢᱯᱞᱤᱴ ᱵᱷᱤᱰᱤᱭᱳ ᱢᱮᱱᱟᱜᱼᱟ᱾ ᱟᱨ ᱟᱯᱮ ᱫᱚ ᱯᱳᱭᱞᱳ ᱪᱮᱫ ᱪᱤᱠᱟᱹᱭ ᱦᱩᱭᱩᱜ ᱛᱟᱯᱮᱭᱟ? ᱯᱳᱭᱞᱳ ᱦᱩᱭᱩᱜ ᱠᱟᱱᱟ, ᱢᱟᱱᱮ ᱚᱱᱠᱟ ᱠᱮᱢᱮᱨᱟ ᱥᱟᱢᱟᱝ ᱨᱮ ᱚᱱᱠᱟᱱ ᱵᱷᱤᱰᱤᱭᱳ ᱨᱮᱠᱚᱨᱰ ᱦᱩᱭᱩᱜ ᱛᱟᱯᱮᱭᱟ᱾ ᱡᱩᱫᱤ ᱟᱯᱮ ᱠᱮᱢᱮᱨᱟ ᱥᱟᱢᱟᱝ ᱨᱮ ᱦᱮᱡ ᱵᱩᱡᱷᱟᱹᱣ ᱯᱮᱭᱟ, ᱱᱚᱝᱠᱟ ᱫᱚ ᱢᱟᱱᱮ ᱤᱭᱟᱹ ᱫᱚ ᱵᱟᱝ ᱠᱟᱱᱟ ᱡᱮ ᱠᱮᱢᱮᱨᱟ ᱥᱟᱢᱟᱝ ᱨᱮ ᱦᱮᱡ ᱛᱮᱜᱮ ᱦᱩᱭᱩᱜ ᱛᱟᱯᱮᱭᱟ᱾ ᱡᱟᱦᱟᱸᱭ ᱯᱷᱮᱥᱞᱮᱥ ᱵᱷᱤᱰᱤᱭᱳ ᱠᱚᱨᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱩᱱᱠᱩ ᱦᱚᱸ ᱯᱷᱮᱥ ᱵᱟᱝ ᱫᱮᱠᱷᱟᱣ ᱠᱟᱛᱮ ᱵᱷᱤᱰᱤᱭᱳ ᱯᱮ ᱠᱚᱨᱟᱣ ᱫᱟᱲᱮᱭᱟᱜ ᱜᱮᱭᱟ, ᱠᱳᱱᱳ ᱚᱥᱩᱵᱤᱫᱷᱟ ᱫᱚ ᱵᱟᱝ ᱠᱟᱱᱟ᱾ ᱟᱫᱚ ᱚᱱᱟᱜᱮ ᱠᱟᱛᱷᱟ ᱫᱚ, ᱡᱟᱦᱟᱸ ᱠᱟᱛᱷᱟ ᱠᱟᱱᱟ, ᱠᱟᱛᱷᱟ ᱞᱟᱹᱭ ᱛᱮᱱᱟᱜ, ᱚᱱᱟ ᱫᱚ ᱦᱩᱭᱩᱜ ᱠᱟᱱᱟ ᱡᱮ, ᱢᱟᱱᱮ ᱤᱧ ᱫᱩᱧ ᱯᱟᱹᱨᱠᱟᱹᱣ ᱜᱮᱭᱟ, ᱤᱧ ᱫᱚ ᱢᱟᱨᱮ ᱜᱤᱭᱟᱹᱧ, ᱚᱱᱟ ᱠᱷᱟᱹᱛᱤᱨ ᱛᱮ ᱤᱧᱟᱹᱜ ᱫᱚ ᱱᱚᱣᱟ ᱫᱚ ᱢᱟᱱᱮ ᱪᱮᱫ ᱦᱚᱸ ᱵᱟᱝ ᱞᱟᱜᱟᱣ ᱞᱮᱱᱟ᱾ ᱦᱚᱸ, ᱚᱱᱟ ᱵᱷᱤᱰᱤᱭᱳ ᱧᱮᱞ ᱯᱮ, ᱱᱚᱣᱟ ᱵᱮᱱᱟᱣ ᱛᱮ ᱤᱧ ᱫᱚ ᱪᱮᱫ ᱵᱤᱥᱟᱞ ᱠᱤᱪᱷᱩ ᱫᱚ ᱩᱭᱦᱟᱹᱨ ᱵᱷᱟᱵᱽᱱᱟ ᱫᱚ ᱪᱮᱫ ᱜᱮ ᱵᱟᱝ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱦᱮᱸ, ᱱᱚᱣᱟ ᱫᱚ ᱵᱟᱝ ᱟᱸᱡᱚᱢᱚᱜᱼᱟ, ᱠᱟᱨᱚᱱ ᱦᱩᱭᱩᱜ ᱠᱟᱱᱟ ᱢᱤᱫᱴᱟᱝ ᱤᱭᱟᱹ ᱢᱮᱱᱟᱜᱼᱟ, ᱤᱧ ᱚᱱᱟ ᱫᱚᱧ ᱩᱫᱩᱜ ᱟᱯᱮ ᱠᱟᱱᱟ ᱪᱮᱫᱟᱜ ᱵᱟᱝ ᱟᱸᱡᱚᱢᱚᱜ ᱠᱟᱱᱟ᱾ ᱵᱷᱤᱰᱤᱭᱳ ᱫᱚ ᱤᱧ ᱫᱚ ᱢᱟᱱᱮ ᱤᱧ ᱯᱳᱭᱞᱳ ᱠᱷᱚᱱᱟᱜ ᱤᱧ ᱤᱭᱟᱹ ᱟᱸᱡᱚᱢ ᱯᱮ ᱠᱟᱹᱴᱤᱡ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧᱤᱧ ᱦᱮᱞᱯ ᱢᱮᱭᱟ ᱥᱟᱱᱟᱢᱟᱜ ᱜᱮ᱾ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱞᱟᱭᱤᱵᱷ ᱠᱞᱟᱥ ᱛᱟᱞᱟᱛᱮ ᱡᱚᱛᱚᱣᱟᱜ ᱤᱧ ᱥᱮᱬᱟ ᱟᱢᱟ᱾ ᱚᱱᱞᱤ 2 ᱢᱟᱱᱛᱷᱥ ᱨᱮᱱᱟᱜ ᱠᱞᱟᱥ ᱠᱟᱱᱟ, ᱢᱮᱱᱠᱷᱟᱱ ᱞᱟᱭᱤᱯᱷ ᱴᱟᱭᱤᱢ ᱠᱞᱟᱥ ᱨᱮᱱᱟᱜ ᱮᱠᱥᱮᱥ ᱫᱚᱢ ᱧᱟᱢᱟ᱾ ᱠᱳᱨᱥ ᱯᱷᱤ ᱫᱚ ᱚᱱᱞᱤ 1500 ᱴᱟᱠᱟ᱾ ᱰᱤᱴᱮᱞᱥ ᱵᱟᱲᱟᱭ ᱞᱟᱹᱜᱤᱫ ᱮᱢ ᱟᱠᱟᱱ ᱢᱳᱵᱟᱭᱤᱞ ᱱᱚᱢᱵᱚᱨ ᱨᱮ ᱠᱚᱞ ᱟᱨ ᱵᱟᱝᱠᱷᱟᱱ ᱢᱮᱥᱮᱡᱽ ᱛᱟᱵᱚᱱ᱾ ᱱᱚᱣᱟ ᱫᱚ ᱦᱩᱭᱩᱜ ᱠᱟᱱᱟ ᱪᱮᱫ ᱵᱷᱤᱰᱤᱭᱳ ᱠᱟᱱᱟ ᱢᱟᱥᱮ ᱞᱟᱹᱭ ᱯᱮᱥᱮ? ᱱᱚᱣᱟ ᱫᱚ ᱢᱟᱱᱮ ᱨᱚ ᱵᱷᱤᱰᱤᱭᱳ ᱠᱟᱱᱟ, ᱦᱮᱸ ᱥᱮ? ᱱᱚᱣᱟ ᱨᱮᱱᱟᱜ ᱮᱰᱤᱴᱮᱰ ᱵᱷᱟᱨᱡᱚᱱ ᱤᱧ ᱩᱫᱩᱜ ᱟᱯᱮ ᱠᱟᱱᱟ᱾ ᱱᱚᱣᱟ ᱫᱚ ᱢᱤᱫᱴᱟᱝ ᱨᱚ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜᱼᱟ᱾ ᱤᱧᱤᱧ ᱦᱮᱞᱯ ᱢᱮᱭᱟ ᱥᱟᱱᱟᱢᱟᱜ ᱜᱮ᱾ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱞᱟᱭᱤᱵᱷ ᱠᱞᱟᱥ ᱛᱟᱞᱟᱛᱮ ᱡᱚᱛᱚᱣᱟᱜ ᱤᱧ ᱥᱮᱬᱟ ᱟᱢᱟ᱾ ᱚᱱᱞᱤ 2 ᱢᱟᱱᱛᱷᱥ ᱨᱮᱱᱟᱜ ᱠᱞᱟᱥ ᱠᱟᱱᱟ, ᱢᱮᱱᱠᱷᱟᱱ ᱞᱟᱭᱤᱯᱷ ᱴᱟᱭᱤᱢ ᱠᱞᱟᱥ ᱨᱮᱱᱟᱜ ᱮᱠᱥᱮᱥ ᱫᱚᱢ ᱧᱟᱢᱟ᱾ ᱠᱳᱨᱥ ᱯᱷᱤ ᱫᱚ ᱚᱱᱞᱤ 1500 ᱴᱟᱠᱟ᱾ ᱰᱤᱴᱮᱞᱥ ᱵᱟᱲᱟᱭ ᱞᱟᱹᱜᱤᱫ ᱮᱢ ᱟᱠᱟᱱ ᱢᱳᱵᱟᱭᱤᱞ ᱱᱚᱢᱵᱚᱨ ᱨᱮ ᱠᱚᱞ ᱟᱨ ᱵᱟᱝᱠᱷᱟᱱ ᱢᱮᱥᱮᱡᱽ ᱛᱟᱵᱚᱱ᱾ ᱛᱤᱱᱟᱹᱜ ᱠᱤᱪᱷᱩ ᱤᱯᱷᱮᱠᱴ ᱤᱧ ᱤᱭᱩᱡᱽ ᱠᱟᱫᱟ, ᱧᱮᱞ ᱫᱟᱯᱮ? ᱢᱟᱱᱮ ᱤᱧ ᱫᱚ ᱵᱟᱹᱧ ᱤᱭᱩᱡᱽ ᱠᱟᱫᱟ, ᱤᱧᱤᱡ ᱵᱷᱤᱰᱤᱭᱳ ᱮᱰᱤᱴᱟᱨ᱾ ᱞᱟᱦᱟ ᱛᱮᱫᱚ ᱤᱧᱤᱧ ᱵᱷᱤᱰᱤᱭᱳᱧ ᱮᱰᱤᱴ ᱛᱟᱦᱮᱸᱫ, ᱟᱫᱚ ᱱᱮᱛᱟᱨ ᱫᱚ ᱴᱟᱭᱤᱢ ᱵᱟᱝ ᱦᱩᱭᱩᱜ ᱠᱟᱱᱟ, ᱚᱱᱟ ᱠᱷᱟᱹᱛᱤᱨ ᱢᱤᱫᱴᱟᱝ ᱵᱷᱤᱰᱤᱭᱳ ᱮᱰᱤᱴᱟᱨ ᱦᱟᱭᱟᱨ ᱦᱩᱭ ᱠᱟᱱᱟ᱾ ᱩᱱᱤ ᱦᱚᱸ ᱟᱯᱮ ᱞᱮᱠᱟᱜᱮ ᱢᱤᱫ ᱫᱤᱱ ᱥᱴᱩᱰᱮᱱᱴ ᱮ ᱛᱟᱦᱮᱸ ᱠᱟᱱᱟᱭ, ᱱᱮᱛᱟᱨ ᱫᱚ ᱩᱱᱤᱜᱮ ᱡᱚᱵ ᱮᱢ ᱦᱩᱭ ᱠᱟᱱᱟ᱾ ᱟᱯᱮ ᱦᱚᱸ ᱢᱤᱫ ᱫᱤᱱ ᱡᱩᱫᱤ ᱚᱱᱠᱟᱜᱮ ᱵᱷᱟᱜᱮ ᱜᱮᱯᱮ ᱫᱟᱲᱮᱭᱟᱜᱼᱟ ᱵᱷᱤᱰᱤᱭᱳ ᱮᱰᱤᱴᱤᱝ, ᱟᱹᱰᱤ ᱠᱤᱪᱷᱩ ᱠᱟᱹᱢᱤ ᱢᱮᱱᱟᱜᱼᱟ, ᱟᱹᱞᱤᱧ ᱥᱟᱶᱛᱮ ᱠᱟᱹᱢᱤ ᱨᱮᱱᱟᱜ ᱫᱟᱣ ᱦᱚᱸᱯᱮ ᱧᱟᱢᱟ, ᱚᱱᱟ ᱞᱟᱹᱜᱤᱫ ᱥᱮᱞᱟᱨᱤ ᱦᱚᱸᱯᱮ ᱧᱟᱢᱟ, ᱡᱷᱚᱛᱚ ᱠᱤᱪᱷᱩ ᱯᱮ ᱧᱟᱢᱟ᱾ ᱟᱫᱚ ᱠᱟᱛᱷᱟ ᱫᱚ ᱦᱩᱭᱩᱜ ᱠᱟᱱᱟ, ᱟᱫᱚ ᱱᱚᱣᱟᱧ ᱩᱫᱩᱜ ᱟᱯᱮ ᱠᱟᱱᱟ ᱪᱮᱫ ᱠᱟᱱᱟ᱾ ᱟᱜᱮ ᱯᱳᱭᱞᱳ ᱱᱚᱣᱟ ᱵᱩᱡᱽ ᱛᱟᱵᱚᱱ ᱯᱮ ᱡᱮ ᱚᱠᱟᱴᱟᱜ ᱪᱮᱫ ᱠᱟᱱᱟ, ᱦᱮᱸ ᱥᱮ? ᱚᱱᱟ ᱫᱚ ᱨᱤᱭᱮᱞ ᱯᱷᱩᱴᱮᱡᱽ ᱠᱟᱱᱟ, ᱱᱚᱣᱟ ᱫᱚᱯᱮ ᱵᱩᱡᱽ ᱫᱟᱲᱮᱭᱟᱜ ᱠᱟᱱ ᱛᱟᱦᱮᱸᱫ, ᱨᱤᱭᱮᱞ ᱯᱷᱩᱴᱮᱡᱽ ᱜᱮ ᱱᱚᱰᱮ ᱟᱹᱜᱩ ᱦᱩᱭ ᱠᱟᱱᱟ, ᱦᱮᱸ ᱥᱮ? ᱟᱫᱚ ᱵᱷᱤᱰᱤᱭᱳ ᱴᱟᱜ ᱤᱧ ᱠᱟᱴ ᱟᱠᱟᱫᱟ, ᱦᱚᱸᱜᱼᱚᱭ ᱛᱚᱨᱟ ᱯᱳᱨᱥᱚᱱ ᱯᱳᱨᱥᱚᱱ ᱤᱧ ᱠᱟᱴ ᱟᱠᱟᱫᱟ, ᱦᱚᱸᱜᱼᱚ ᱱᱚᱰᱮ ᱢᱤᱫᱴᱟᱝ ᱯᱳᱨᱥᱚᱱ, ᱱᱚᱰᱮ ᱢᱤᱫᱴᱟᱝ ᱯᱳᱨᱥᱚᱱ, ᱱᱚᱰᱮ ᱢᱟᱱᱮ ᱯᱮᱭᱟ ᱯᱳᱨᱥᱚᱱ ᱨᱤᱧ ᱠᱟᱴ ᱠᱟᱴ ᱠᱟᱛᱮ ᱱᱚᱣᱟ ᱠᱚᱫᱚᱧ ᱥᱯᱞᱤᱴ ᱠᱟᱛᱮ ᱤᱧ ᱤᱭᱟᱹ ᱠᱟᱫᱟ᱾ ᱢᱟᱱᱮ ᱥᱯᱞᱤᱴ ᱢᱟᱱᱮ ᱱᱚᱰᱮ ᱫᱚ ᱢᱟᱱᱮ ᱮᱰᱤᱴᱤᱝ ᱨᱮᱱᱟᱜ ᱞᱮᱝᱜᱩᱭᱮᱡᱽ ᱛᱮ ᱥᱮ ᱮᱰᱤᱴᱤᱝ ᱨᱮᱱᱟᱜ ᱵᱷᱟᱥᱟ ᱛᱮᱫᱚ ᱥᱯᱞᱤᱴ ᱠᱚ ᱞᱟᱹᱭᱟ ᱟᱨᱠᱤ᱾ ᱱᱚᱣᱟ ᱫᱚ ᱢᱤᱫᱴᱟᱝ ᱢᱤᱫᱴᱟᱝ ᱠᱟᱴ, ᱦᱮᱸ ᱥᱮ? ᱱᱚᱣᱟ ᱠᱚᱫᱚ ᱢᱤᱫᱴᱟᱝ ᱢᱤᱫᱴᱟᱝ ᱵᱚᱱ ᱠᱟᱴ ᱠᱟᱫᱟ ᱵᱚᱱ, ᱱᱚᱣᱟ ᱢᱤᱫᱴᱟᱝ, ᱢᱟᱱᱮ ᱪᱮᱫ ᱤᱧ ᱞᱟᱹᱭᱟ, ᱱᱚᱣᱟ ᱢᱤᱫᱴᱟᱝ ᱠᱞᱤᱯᱥ ᱠᱟᱱᱟ, ᱱᱚᱣᱟ ᱢᱤᱫᱴᱟᱝ ᱠᱞᱤᱯᱥ ᱠᱟᱱᱟ, ᱱᱚᱣᱟ ᱢᱤᱫᱴᱟᱝ ᱠᱞᱤᱯᱥ ᱠᱟᱱᱟ᱾ ᱢᱮᱱᱠᱷᱟᱱ ᱯᱩᱨᱟᱹ ᱤᱧ ᱫᱚ ᱢᱤᱫᱴᱟᱝ ᱜᱮ ᱵᱷᱤᱰᱤᱭᱳᱧ ᱵᱮᱱᱟᱣ ᱠᱟᱫᱟ᱾ ᱟᱫᱚ ᱦᱟᱸᱰᱮ ᱱᱟᱰᱮᱧ ᱠᱟᱴ ᱠᱟᱫᱟ, ᱡᱟᱦᱟᱸ ᱨᱮ ᱠᱟᱹᱴᱤᱡ ᱠᱟᱹᱴᱤᱡ ᱤᱧ ᱤᱭᱟᱹ ᱠᱟᱫᱟ, ᱢᱟᱱᱮ ᱯᱷᱩᱞ ᱥᱴᱚᱯ ᱤᱧ ᱞᱟᱜᱟᱣ ᱠᱟᱫᱟ, ᱚᱸᱰᱮᱧ ᱠᱟᱴ ᱠᱟᱫᱟ᱾ ᱟᱨ ᱞᱟᱛᱟᱨ ᱨᱮ ᱦᱚᱸᱜᱼᱚ ᱱᱚᱣᱟ ᱠᱚ ᱡᱟᱦᱟᱸ ᱚᱱᱟ ᱦᱚᱸᱜᱼᱚᱭ ᱡᱮᱢᱚᱱ ᱱᱚᱣᱟ ᱠᱚ ᱨᱟᱠᱟᱵ ᱠᱟᱱᱟ, ᱟᱨ ᱢᱤᱫᱴᱟᱝ ᱚᱱᱮ ᱥᱟᱣᱩᱱᱰ ᱵᱟᱝ ᱥᱟᱰᱮ ᱠᱟᱱᱟ, ᱦᱚᱸᱜᱼᱚᱭ ᱥᱟᱣᱩᱱᱰ ᱤᱯᱷᱮᱠᱴ ᱚᱱᱟ ᱟᱸᱡᱚᱢ ᱯᱮ, ᱦᱮᱸ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ᱾ ᱦᱚᱸᱜᱼᱚᱭ ᱚᱱᱮ ᱤᱭᱟᱹ ᱪᱮᱫ ᱠᱚ ᱞᱟᱹᱭᱟ, ᱠᱮᱢᱮᱨᱟ ᱨᱮᱱᱟᱜ ᱚᱱᱟ ᱠᱞᱤᱠ ᱞᱮᱠᱟ ᱵᱟᱝ ᱥᱟᱰᱮ ᱠᱟᱱᱟ? ᱦᱳᱭ᱾ ᱦᱳᱭ, ᱚᱱᱟ ᱠᱚᱫᱚ ᱠᱚ ᱞᱟᱹᱭᱟ SFX, SFX music ᱟᱨᱠᱤ, ᱢᱤᱭᱩᱡᱤᱠ ᱤᱯᱷᱮᱠᱴ, ᱱᱚᱣᱟ ᱠᱚᱫᱚ ᱠᱚ ᱞᱟᱹᱭᱟ᱾ ᱱᱚᱣᱟ ᱠᱚᱨᱮᱱᱟᱜ ᱧᱩᱛᱩᱢ ᱠᱚ ᱥᱮᱬᱟ ᱠᱟᱜ ᱯᱮ, ᱱᱚᱣᱟ ᱠᱚᱫᱚ ᱠᱟᱹᱢᱤ ᱨᱮ, ᱠᱟᱹᱢᱤ ᱴᱟᱭᱤᱢ ᱞᱟᱜᱟᱜ ᱛᱟᱯᱮᱭᱟ᱾ ᱟᱨ ᱚᱱᱟ ᱡᱟᱦᱟᱸ ᱜᱤᱧ ᱞᱟᱹᱭᱫᱟ, ᱚᱱᱟ ᱠᱚᱨᱮᱱᱟᱜ ᱜᱮ ᱱᱚᱜᱼᱚᱭ ᱡᱮᱢᱚᱱ ᱱᱤᱛᱚᱜ ᱠᱚᱱᱴᱮᱱᱴ ᱠᱨᱤᱭᱮᱴᱟᱨ ᱱᱤᱛᱚᱜ ᱚᱞ ᱨᱟᱠᱟᱵ ᱮᱱᱟ᱾ ᱤᱱᱟᱹ ᱛᱟᱭᱚᱢ ᱫᱚ ᱦᱩᱭᱩᱜ ᱠᱟᱱᱟ ᱱᱚᱜᱼᱚᱭ ᱟᱨᱚ ᱚᱱᱟ ᱫᱚ ᱪᱟᱵᱟᱭᱮᱱᱟ, ᱟᱨᱚ ᱱᱩᱭ ᱦᱮᱡ ᱮᱱᱟᱭ, ᱟᱨᱚ ᱤᱧᱤᱧ ᱦᱮᱡ ᱮᱱᱟ, ᱟᱨᱚ ᱱᱚᱜᱼᱚᱭ ᱥᱳᱥᱟᱞ ᱢᱤᱰᱤᱭᱟ ᱯᱨᱚᱡᱮᱠᱴ ᱱᱚᱜᱼᱚᱭ ᱧᱩᱛᱩᱢ ᱠᱚ ᱚᱞ ᱨᱟᱠᱟᱵ ᱠᱟᱱᱟ᱾ ᱱᱚᱣᱟ ᱫᱚ ᱢᱤᱫᱴᱟᱝ ᱢᱤᱫᱴᱟᱝ ᱢᱟᱱᱮ ᱢᱤᱫᱴᱟᱝ ᱥᱳ ᱴᱟᱭᱤᱢ ᱢᱮᱱᱟᱜᱼᱟ ᱟᱨᱠᱤ, ᱟᱢ ᱛᱤᱱ ᱜᱷᱟᱹᱲᱤᱡ ᱱᱚᱣᱟ ᱚᱞ ᱠᱚᱢ ᱧᱮᱞ ᱦᱚᱪᱚᱭᱟ, ᱥᱳᱭᱤᱝ ᱴᱟᱭᱤᱢ ᱠᱚ ᱞᱟᱹᱭᱟ ᱱᱚᱣᱟ ᱠᱚᱫᱚ ᱟᱨᱠᱤ᱾ ᱟᱢ ᱛᱤᱱ ᱜᱷᱟᱹᱲᱤᱡ ᱱᱚᱣᱟ ᱯᱷᱮᱥᱵᱩᱠ, ᱤᱭᱩᱴᱤᱭᱩᱵ, ᱤᱧ ᱡᱩᱫᱤ ᱢᱤᱫᱴᱟᱝ ᱵᱷᱤᱰᱤᱭᱳᱧ ᱵᱮᱱᱟᱣ ᱮᱫᱟ, ᱚᱸᱰᱮ ᱜᱮ ᱯᱩᱨᱟᱹ ᱦᱳᱞ ᱵᱷᱤᱰᱤᱭᱳ ᱜᱮ ᱠᱤ ᱢᱤᱫᱴᱟᱝ ᱡᱤᱱᱤᱥ ᱜᱤᱧ ᱩᱫᱩᱜ ᱦᱚᱪᱚᱭᱟ? ᱚᱱᱠᱟ ᱫᱚ ᱵᱟᱝ ᱠᱟᱱᱟ ᱥᱮ, ᱵᱩᱡᱽ ᱠᱮᱫᱟ ᱯᱮ? ᱟᱫᱚ ᱚᱱᱟ ᱠᱷᱟᱹᱛᱤᱨ ᱛᱮ ᱦᱚᱸᱜᱼᱚ ᱱᱚᱣᱟ ᱯᱷᱮᱥᱵᱩᱠ ᱛᱤᱱ ᱜᱷᱟᱹᱲᱤᱡ ᱤᱧ ᱩᱫᱩᱜ ᱦᱚᱪᱚ ᱠᱟᱫᱟ, ᱛᱤᱱ ᱜᱷᱟᱹᱲᱤᱡ ᱚᱱᱟ ᱠᱟᱛᱷᱟᱧ ᱞᱟᱹᱭᱫᱟ, ᱩᱱ ᱜᱷᱟᱹᱲᱤᱡ ᱜᱮ ᱱᱚᱣᱟ ᱨᱟᱠᱟᱵ ᱠᱟᱱᱟ, ᱧᱮᱞ ᱯᱮ, ᱦᱮᱸ᱾ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣ ᱦᱳᱭ, ᱯᱩᱨᱟᱹ ᱯᱷᱟᱥᱴ ᱠᱷᱚᱱᱟᱜ ᱤᱧ ᱩᱫᱩᱜ ᱠᱟᱱᱟ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱧᱮᱞ ᱯᱮ, ᱯᱷᱮᱥᱵᱩᱠ, ᱤᱭᱩᱴᱤᱭᱩᱵ ᱠᱟᱛᱷᱟᱧ ᱞᱟᱹᱭ ᱠᱮᱫᱟ, ᱩᱱ ᱨᱮᱜᱮ ᱱᱚᱣᱟ ᱠᱤᱱ ᱨᱟᱠᱟᱵ ᱮᱱᱟ, ᱦᱮᱸ ᱥᱮ? ᱱᱚᱣᱟ ᱠᱚᱫᱚ ᱤᱯᱷᱮᱠᱴ, ᱦᱮᱸ ᱥᱮ? ᱟᱨ ᱚᱱᱟ ᱠᱚ ᱦᱚᱸᱜᱼᱚᱭ ᱪᱤᱠᱟᱹ ᱠᱟᱛᱮ ᱨᱟᱠᱟᱵ ᱠᱟᱱᱟ, ᱱᱚᱣᱟ ᱠᱚ ᱫᱚᱠᱚ ᱦᱩᱭᱩᱜ ᱠᱟᱱᱟ ᱮᱱᱤᱢᱮᱴ ᱠᱟᱹᱫᱟᱹᱧ ᱟᱨᱠᱤ, ᱮᱱᱤᱢᱮᱴ᱾ ᱮᱱᱤᱢᱮᱴ ᱫᱚᱧ ᱥᱮᱬᱟ ᱠᱟᱜ ᱯᱮᱭᱟ, ᱮᱱᱤᱢᱮᱥᱚᱱ ᱫᱚ, ᱦᱮᱸ ᱥᱮ? ᱮᱱᱤᱢᱮᱥᱚᱱ ᱫᱚ ᱟᱨ ᱢᱤᱫ ᱫᱤᱱ ᱠᱞᱟᱥ ᱦᱩᱭᱩᱜᱼᱟ, ᱡᱟᱦᱟᱸᱭ ᱠᱚ ᱛᱟᱭᱚᱢ ᱛᱮᱯᱮ ᱡᱚᱭᱮᱱᱚᱜ ᱛᱟᱵᱚᱱᱟ, ᱟᱨᱚ ᱮᱱᱤᱢᱮᱥᱚᱱ ᱨᱮᱱᱟᱜ ᱠᱞᱟᱥ ᱫᱚ ᱦᱩᱭᱩᱜᱼᱟ᱾ ᱡᱟᱦᱟᱸᱭ ᱢᱟᱨᱮ ᱠᱟᱱᱟ ᱯᱮ, ᱩᱱᱠᱩ ᱫᱚᱯᱮ ᱧᱟᱢ ᱠᱟᱜ ᱜᱮᱭᱟ ᱮᱱᱤᱢᱮᱥᱚᱱ ᱪᱮᱫ ᱠᱟᱱᱟ, ᱮᱱᱤᱢᱮᱴ ᱪᱮᱫ ᱪᱮᱠᱟ ᱠᱟᱛᱮᱧ ᱮᱱᱤᱢᱮᱴ ᱠᱟᱫᱟ, ᱚᱱᱟ ᱠᱚ ᱡᱚᱛᱚᱧ ᱩᱫᱩᱜ ᱟᱯᱮᱭᱟ᱾ ᱡᱟᱥᱴ ᱛᱮᱦᱮᱧ ᱫᱚ ᱱᱚᱣᱟ ᱵᱟᱲᱟᱭ ᱛᱟᱵᱚᱱ ᱯᱮ ᱡᱮ ᱪᱮᱫ ᱦᱩᱭᱩᱜ ᱠᱟᱱᱟ ᱟᱨᱠᱤ ᱱᱚᱰᱮ, ᱚᱱᱟ ᱧᱮᱞ ᱛᱟᱵᱚᱱ ᱯᱮ, ᱵᱩᱡᱷᱟᱹᱣ ᱠᱮᱫᱟ ᱯᱮ? ᱪᱮᱠᱟ ᱠᱟᱛᱮ ᱪᱮᱫ ᱤᱧ ᱪᱤᱠᱟᱹ ᱠᱟᱫᱟ, ᱚᱱᱟ ᱨᱮᱱᱟᱜ ᱧᱩᱛᱩᱢ ᱪᱮᱫ ᱠᱟᱱᱟ ᱵᱟᱝ ᱠᱟᱱᱟ᱾ ᱯᱳᱭᱞᱳ ᱫᱤᱱ ᱦᱤᱞᱳᱜ ᱠᱷᱚᱱᱟᱜ ᱜᱮ ᱡᱩᱫᱤ ᱯᱩᱨᱟᱹ ᱰᱳᱡᱽ ᱤᱧ ᱮᱢᱟ ᱯᱮᱭᱟ, ᱯᱩᱨᱟᱹ ᱟᱹᱰᱤ ᱠᱤᱪᱷᱩᱧ ᱢᱮᱛᱟ ᱯᱮᱭᱟ, ᱵᱚᱦᱚᱜ ᱪᱮᱛᱟᱱ ᱛᱮ ᱪᱟᱞᱟᱜᱼᱟ᱾ ᱚᱱᱟ ᱠᱟᱨᱚᱱ ᱠᱷᱟᱹᱛᱤᱨ ᱛᱮ ᱠᱟᱹᱴᱤᱡ ᱠᱟᱹᱴᱤᱡ ᱵᱩᱡᱽ ᱛᱟᱵᱚᱱ ᱯᱮ᱾ ᱟᱫᱚ ᱦᱚᱸᱜᱼᱚᱭ ᱧᱮᱞ ᱢᱮ, ᱱᱚᱣᱟᱧ ᱞᱟᱹᱭ ᱠᱮᱫᱟ, ᱤᱪᱪᱷᱟᱹ ᱢᱮᱱᱟᱜ ᱛᱟᱢᱟ ᱠᱚᱱᱴᱮᱱᱴ ᱠᱨᱤᱭᱮᱴᱟᱨ ᱵᱮᱱᱟᱣ᱾ ᱧᱮᱞ ᱯᱮ, ᱦᱟᱱᱟ ᱠᱚᱫᱚ ᱪᱟᱵᱟᱭᱮᱱᱟ, ᱟᱫᱚ ᱱᱤᱛᱚᱜ ᱱᱚᱰᱮ ᱥᱴᱟᱨᱴ ᱮᱱᱟ᱾ ᱟᱫᱚ ᱦᱚᱸᱜᱼᱚᱭ ᱞᱟᱛᱟᱨ ᱨᱮᱯᱮ ᱧᱮᱞ ᱧᱟᱢ ᱮᱫᱟ, ᱞᱟᱛᱟᱨ ᱨᱮ ᱮᱠᱫᱚᱢ ᱯᱩᱨᱟᱹ ᱞᱟᱛᱟᱨ ᱨᱮ ᱧᱮᱞ ᱧᱟᱢ ᱫᱟᱯᱮ ᱠᱤ ᱚᱱᱟ ᱵᱞᱩ ᱠᱟᱞᱟᱨ ᱨᱮᱱᱟᱜ ᱡᱟᱦᱟᱸ ᱨᱟᱠᱟᱵ ᱠᱟᱱᱟ? ᱜᱚᱢᱠᱮ, ᱵᱞᱩ ᱚᱱᱟ ᱫᱚ ᱡᱩᱢ ᱧᱚᱜ ᱵᱟᱭ ᱜᱟᱱᱚᱜᱼᱟ? ᱵᱷᱟᱭᱞᱮᱴ ᱠᱟᱞᱟᱨ ᱨᱮᱱᱟᱜ᱾ ᱟᱫᱚ ᱟᱯᱮ ᱡᱩᱢ ᱯᱮ, ᱤᱧ ᱫᱩᱧ ᱡᱩᱢ ᱞᱮᱠᱷᱟᱱ ᱱᱚᱣᱟ ᱡᱩᱢᱚᱜ ᱛᱤᱧᱟ, ᱱᱚᱣᱟ, ᱦᱮᱸ ᱥᱮ, ᱱᱚᱣᱟ ᱡᱩᱢᱟᱹᱧ᱾ ᱢᱮᱱᱠᱷᱟᱱ ᱚᱱᱟ ᱯᱩᱨᱟᱹ ᱥᱠᱨᱤᱱ ᱫᱚ ᱵᱟᱝ ᱡᱩᱢᱚᱜᱼᱟ, ᱵᱩᱡᱽ ᱠᱮᱫᱟ ᱯᱮ? ᱟᱯᱮ ᱛᱤ ᱛᱮ ᱡᱩᱢ ᱜᱚᱦᱚᱲ ᱠᱟᱛᱮ, ᱡᱩᱢ ᱠᱟᱛᱮ ᱢᱟᱨᱟᱝ ᱯᱮ, ᱧᱮᱞ ᱯᱮ, ᱟᱯᱮ ᱢᱟᱨᱟᱝᱚᱜᱼᱟ ᱟᱯᱮ ᱴᱷᱮᱱ ᱥᱠᱨᱤᱱ᱾ ᱚᱱᱟ ᱫᱚᱯᱮ ᱵᱟᱲᱟᱭ ᱛᱟᱦᱮᱸᱫ ᱥᱮ ᱵᱟᱝ? ᱚᱱᱟ ᱢᱤᱫᱴᱟᱝ ᱟᱹᱰᱤ ᱢᱟᱨᱟᱝ ᱥᱠᱤᱞ ᱠᱟᱱᱟ᱾ ᱧᱮᱞᱚᱜ ᱠᱟᱱᱟ, ᱧᱮᱞᱚᱜ ᱠᱟᱱᱟ᱾ ᱧᱮᱞ ᱯᱮ, ᱟᱯᱮ ᱡᱟᱦᱟᱸᱭ ᱚᱱᱠᱟ ᱠᱟᱹᱴᱤᱡ ᱠᱟᱹᱴᱤᱡ ᱥᱠᱨᱤᱱ ᱯᱮ ᱧᱮᱞ ᱧᱟᱢ ᱮᱫᱟ, ᱟᱯᱮ ᱡᱩᱢ ᱠᱟᱛᱮ ᱢᱟᱨᱟᱝ ᱯᱮ, ᱟᱯᱮ ᱞᱮᱠᱟ ᱠᱟᱛᱮ ᱯᱮ ᱧᱮᱞ ᱧᱟᱢ ᱫᱟᱲᱮᱭᱟᱜᱼᱟ, ᱵᱩᱡᱷᱟᱹᱣ ᱠᱮᱫᱟ ᱯᱮ? ᱟᱯᱮᱭᱟᱜ ᱥᱠᱨᱤᱱ ᱟᱫᱚ ᱧᱮᱞᱚᱜ ᱠᱟᱱᱟ, ᱧᱮᱞᱚᱜ ᱠᱟᱱᱟ᱾ ᱞᱟᱛᱟᱨ ᱨᱮ ᱵᱷᱟᱭᱞᱮᱴ ᱠᱟᱞᱟᱨ ᱨᱮᱱᱟᱜ ᱡᱟᱦᱟᱸ ᱢᱮᱱᱟᱜᱼᱟ, ᱦᱚᱸᱜᱼᱚᱭ ᱵᱷᱟᱭᱞᱮᱴ ᱠᱟᱞᱟᱨ ᱨᱮᱱᱟᱜ ᱧᱮᱞ ᱧᱟᱢ ᱫᱟᱯᱮ ᱛᱚ? ᱢᱟᱱᱮ ᱵᱮᱸᱜᱟᱲ ᱠᱟᱞᱟᱨ ᱨᱮᱱᱟᱜ ᱟᱨᱠᱤ, ᱦᱚᱸᱜᱼᱚᱭ ᱧᱮᱞ ᱧᱟᱢ ᱫᱟᱯᱮ ᱚᱠᱟᱨᱮ ᱪᱮᱫ ᱤᱧ ᱤᱭᱩᱡᱽ ᱠᱟᱫᱟ, ᱦᱚᱸᱜᱼᱚᱭ ᱚᱱᱟ ᱵᱩᱡᱷᱟᱹᱜ ᱠᱟᱱᱟ᱾ ᱱᱚᱰᱮᱧ ᱥᱤᱞᱮᱠᱴ ᱞᱮᱠᱷᱟᱱ ᱜᱮ ᱦᱟᱱᱮ ᱠᱚᱱᱴᱮᱱᱴ ᱠᱨᱤᱭᱮᱴᱟᱨ ᱨᱮ ᱥᱤᱞᱮᱠᱴ ᱮᱱᱟ ᱪᱮᱛᱟᱱ ᱨᱮ᱾ ᱟᱪᱪᱷᱟ, ᱱᱚᱰᱮ ᱫᱚ ᱦᱚᱸᱜᱼᱚᱭ ᱱᱚᱰᱮᱧ ᱥᱤᱞᱮᱠᱴ ᱠᱮᱫᱟ, ᱤᱭᱩᱴᱤᱭᱩᱵᱽ ᱨᱮ ᱱᱚᱰᱮ ᱪᱟᱞᱟᱣ ᱮᱱᱟ, ᱦᱮᱸ ᱥᱮ? ᱤᱧ ᱪᱮᱫ ᱜᱤᱧ ᱥᱤᱞᱮᱠᱴ ᱮᱫᱟ, ᱧᱮᱞ ᱯᱮ, ᱞᱟᱛᱟᱨ ᱨᱮᱱᱟᱜ ᱡᱟᱦᱟᱸᱧ ᱥᱤᱞᱮᱠᱴ ᱮᱫᱟ, ᱞᱟᱛᱟᱨ ᱠᱚᱬ ᱨᱮᱱᱟᱜ, ᱟᱨ ᱡᱮᱢᱚᱱ ᱯᱷᱮᱥᱵᱩᱠ ᱨᱤᱧ ᱥᱤᱞᱮᱠᱴ ᱠᱮᱫᱟ, ᱯᱷᱮᱥᱵᱩᱠ ᱨᱮ ᱦᱮᱡ ᱮᱱᱟ᱾ ᱟᱨ ᱱᱚᱣᱟ ᱨᱮᱰ ᱠᱟᱞᱟᱨ ᱤᱧ ᱥᱤᱞᱮᱠᱴ ᱠᱮᱫᱟ, ᱟᱨ ᱨᱮᱰ ᱠᱟᱞᱟᱨ ᱨᱮ ᱪᱟᱞᱟᱣ ᱮᱱᱟ᱾ ᱢᱟᱱᱮ ᱚᱱᱟ ᱤᱧᱟᱹᱜ ᱤᱭᱟᱹ ᱠᱚ ᱧᱮᱞ ᱯᱮ, ᱚᱠᱟᱨᱮ ᱥᱤᱞᱮᱠᱴᱚᱜ ᱠᱟᱱᱟ᱾ ᱚᱱᱟᱧ ᱥᱤᱞᱮᱠᱴ ᱠᱮᱫᱟ, ᱮᱭ ᱧᱮᱞ ᱢᱮ, ᱩᱱᱤ ᱠᱚᱲᱟᱭ ᱦᱮᱡ ᱮᱱᱟᱭ, ᱠᱚᱱᱴᱮᱱᱴ ᱠᱨᱤᱭᱮᱴᱟᱨ ᱠᱚᱲᱟᱭ ᱦᱮᱡ ᱮᱱᱟᱭ᱾ ᱤᱱᱟᱹ ᱛᱟᱭᱚᱢ ᱤᱧ ᱚᱞ ᱤᱛᱩᱱᱤᱧ ᱤᱭᱟᱹᱭᱮᱫᱟ, ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱦᱮᱡ ᱮᱱᱟ᱾ ᱤᱱᱟᱹ ᱛᱟᱭᱚᱢ 2 ᱢᱟᱱᱛᱷ, 2 ᱢᱟᱱᱛᱷ ᱦᱮᱡ ᱮᱱᱟ᱾ ᱤᱱᱟᱹ ᱛᱟᱭᱚᱢ ᱞᱟᱭᱤᱵᱷ, ᱞᱟᱭᱤᱵᱷ ᱠᱞᱟᱥ᱾ ᱤᱱᱟᱹ ᱛᱟᱭᱚᱢ ᱦᱩᱭᱩᱜ ᱠᱟᱱᱟ ᱵᱮᱠᱜᱨᱟᱣᱩᱱᱰ ᱨᱮᱱ ᱦᱟᱱᱠᱩ, ᱩᱱᱠᱩ ᱜᱮ ᱦᱮᱡ ᱱᱟᱠᱚ᱾ ᱦᱚᱸᱜᱼᱚ ᱱᱟ ᱠᱚᱫᱚ ᱦᱩᱭᱩᱜ ᱠᱟᱱᱟ ᱥᱳᱭᱤᱝ ᱴᱟᱭᱤᱢ ᱠᱟᱱᱟ, ᱢᱟᱱᱮ ᱱᱚᱣᱟ ᱤᱯᱷᱮᱠᱴ ᱠᱚᱧ ᱤᱭᱩᱡᱽ ᱠᱟᱫᱟ, ᱱᱚᱜᱼᱚᱭ ᱞᱟᱭᱤᱵᱷ ᱴᱟᱭᱤᱢ, ᱚᱱᱟ ᱤᱯᱷᱮᱠᱴ ᱠᱚᱧ ᱤᱭᱩᱡᱽ ᱠᱟᱫᱟ, ᱱᱚᱣᱟ ᱠᱚᱫᱚ ᱥᱳᱭᱤᱝ ᱴᱟᱭᱤᱢ ᱠᱟᱱᱟ, ᱛᱤᱱ ᱜᱷᱟᱹᱲᱤᱡ ᱠᱟᱛᱮᱧ ᱥᱳ ᱦᱚᱪᱚᱭᱮᱫᱟ᱾ ᱱᱚᱜᱼᱚᱭ ᱛᱚᱨᱟ ᱱᱚᱰᱮ ᱧᱟᱢ ᱫᱟᱯᱮ ᱛᱚ, ᱱᱚᱰᱮ ᱱᱚᱣᱟ ᱨᱮᱱᱟᱜ ᱴᱟᱭᱢᱤᱝ ᱫᱚ ᱱᱩᱱᱟᱹᱜ ᱫᱷᱟᱹᱵᱤᱡ, ᱟᱫᱚ ᱱᱚᱣᱟ ᱪᱟᱵᱟ ᱞᱮᱠᱷᱟᱱ ᱜᱮ ᱚᱱᱟ ᱯᱚᱨᱮ ᱜᱮ ᱟᱫᱚ ᱱᱚᱣᱟ ᱥᱴᱟᱨᱴᱚᱜᱼᱟ᱾ ᱚᱱᱠᱟ ᱜᱮ ᱢᱟᱱᱮ ᱛᱤᱱ ᱜᱷᱟᱹᱲᱤᱡ ᱮᱢ ᱨᱚᱲ ᱮᱫᱟ, ᱚᱱᱟ ᱟᱸᱡᱚᱢ ᱠᱟᱛᱮ ᱜᱮ ᱚᱱᱟ ᱥᱳᱭᱤᱝ ᱴᱟᱭᱤᱢ ᱠᱚᱫᱚ ᱠᱚᱱᱴᱨᱳᱞ ᱦᱩᱭᱩᱜᱼᱟ᱾ ᱟᱫᱚ ᱚᱱᱟ ᱫᱚᱵᱚᱱ ᱵᱩᱡᱽ ᱠᱮᱫᱟ, ᱱᱚᱣᱟ ᱫᱚ ᱢᱤᱫᱴᱟᱝ ᱢᱤᱫᱴᱟᱝ ᱢᱟᱱᱮ ᱤᱯᱷᱮᱠᱴ ᱠᱟᱱᱟ, ᱱᱚᱣᱟ ᱠᱚᱫᱚ ᱤᱯᱷᱮᱠᱴ ᱠᱚᱧ ᱤᱭᱩᱡᱽ ᱠᱟᱫᱟ᱾ ᱞᱟᱛᱟᱨ ᱨᱮ, ᱟᱨ ᱞᱟᱛᱟᱨ ᱨᱮ ᱦᱚᱸ ᱚᱱᱟ ᱫᱚ ᱵᱮᱠᱜᱨᱟᱣᱩᱱᱰ ᱢᱤᱭᱩᱡᱤᱠ ᱠᱚ ᱞᱟᱹᱭᱟ᱾ ᱦᱚᱸᱜᱼᱚᱭ ᱞᱟᱛᱟᱨ ᱨᱮ, ᱦᱚᱸᱜᱼᱚᱭ ᱡᱟᱦᱟᱸ ᱯᱩᱨᱟᱹ ᱮᱠᱫᱚᱢ ᱞᱟᱛᱟᱨ ᱨᱮ ᱢᱮᱱᱟᱜᱼᱟ, ᱯᱩᱨᱟᱹ ᱵᱮᱠᱜᱨᱟᱣᱩᱱᱰ ᱢᱤᱭᱩᱡᱤᱠ, ᱵᱤᱡᱤ ᱢᱤᱭᱩᱡᱤᱠ᱾ ᱵᱤᱡᱤ ᱢᱤᱭᱩᱡᱤᱠ ᱨᱮᱱᱟᱜ ᱯᱷᱩᱞ ᱯᱷᱚᱨᱢ ᱦᱩᱭᱩᱜ ᱠᱟᱱᱟ ᱵᱮᱠᱜᱨᱟᱣᱩᱱᱰ ᱢᱤᱭᱩᱡᱤᱠ᱾ ᱦᱚᱸᱜᱼᱚᱭ᱾ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱦᱚᱸᱜᱼᱚᱭ ᱵᱮᱠᱜᱨᱟᱣᱩᱱᱰ ᱨᱮ ᱢᱤᱫᱴᱟᱝ ᱢᱤᱭᱩᱡᱤᱠ ᱥᱟᱰᱮ ᱠᱟᱱᱟ ᱥᱮ? ᱦᱚᱸ᱾ ᱦᱳᱭ᱾ ᱦᱮᱸ, ᱦᱮᱸ᱾ ᱦᱳᱭ, ᱥᱟᱰᱮ ᱠᱟᱱᱟ᱾ ᱚᱱᱟ ᱫᱚ ᱦᱩᱭᱩᱜ ᱠᱟᱱᱟ ᱵᱮᱠᱜᱨᱟᱣᱩᱱᱰ ᱢᱤᱭᱩᱡᱤᱠ ᱤᱧ ᱮᱰ ᱟᱠᱟᱫᱟ᱾ ᱵᱮᱠᱜᱨᱟᱣᱩᱱᱰ ᱢᱤᱭᱩᱡᱤᱠ ᱵᱟᱢ ᱮᱰᱟᱜ ᱠᱷᱟᱱ ᱫᱚ ᱵᱷᱤᱰᱤᱭᱳ ᱟᱹᱲᱤᱥ ᱜᱮ ᱟᱸᱡᱚᱢᱚᱜᱼᱟ ᱟᱨᱠᱤ, ᱢᱟᱱᱮ ᱪᱮᱫᱠᱟ ᱪᱚᱝ, ᱢᱟᱱᱮ ᱪᱮᱫ ᱤᱧ ᱞᱟᱹᱭᱟᱹᱧ, ᱢᱟᱱᱮ ᱠᱟᱛᱷᱟ ᱫᱚ ᱦᱩᱭᱩᱜ ᱠᱟᱱᱟ, ᱪᱮᱫ ᱤᱧ ᱞᱟᱹᱭᱟ, ᱫᱟᱠᱟ ᱨᱮ ᱩᱛᱩ ᱡᱩᱫᱤ ᱵᱟᱢ ᱮᱢᱟᱜᱼᱟ, ᱥᱚᱲᱚᱢ ᱵᱟᱝ ᱵᱩᱡᱷᱟᱹᱜᱼᱟ, ᱚᱱᱠᱟ ᱜᱮ ᱟᱨᱠᱤ᱾ ᱥᱮ ᱩᱛᱩ ᱨᱮ ᱵᱩᱞᱩᱝ ᱡᱩᱫᱤ ᱵᱟᱢ ᱮᱢᱟᱜᱼᱟ, ᱥᱚᱲᱚᱢ ᱵᱟᱝ ᱵᱩᱡᱷᱟᱹᱜᱼᱟ, ᱚᱱᱠᱟᱱ ᱡᱤᱱᱤᱥ ᱠᱟᱱᱟ ᱟᱨᱠᱤ᱾ ᱱᱚᱣᱟ ᱠᱚᱫᱚ ᱡᱷᱚᱛᱚ ᱠᱤᱪᱷᱩᱢ ᱮᱢᱟᱜᱼᱟ, ᱛᱚᱵᱮᱱᱟ ᱢᱤᱫᱴᱟᱝ ᱠᱚᱢᱯᱞᱤᱴ ᱵᱷᱤᱰᱤᱭᱳ ᱵᱮᱱᱟᱜ ᱛᱟᱢᱟ, ᱛᱚᱵᱮᱱᱟ ᱚᱱᱠᱟ ᱵᱷᱤᱭᱩ ᱛᱟᱢᱟ᱾ ᱵᱩᱡᱷᱟᱹᱣ ᱠᱮᱫᱟ ᱯᱮ? ᱢᱟᱱᱮ ᱵᱟᱡᱮ ᱟᱣᱟᱡᱽ ᱠᱚ ᱚᱱᱮ ᱱᱚᱣᱟ ᱫᱚ ᱪᱮᱫ ᱦᱚᱸ ᱮᱰᱤᱴ ᱵᱟᱹᱱᱩᱜᱼᱟ, ᱪᱮᱫ ᱵᱟᱹᱱᱩᱜᱼᱟ, ᱦᱮᱸ ᱥᱮ? ᱟᱫᱚ ᱱᱚᱣᱟ ᱫᱚ ᱟᱵᱚ ᱫᱚ ᱮᱰᱤᱴ ᱞᱟᱜᱟᱣ ᱟᱵᱚᱱᱟ᱾ ᱚᱱᱟ ᱞᱟᱹᱜᱤᱫ ᱯᱳᱭᱞᱳ ᱪᱮᱫ ᱵᱚᱱ ᱪᱤᱠᱟᱹᱭᱟ ᱢᱟᱥᱮ ᱞᱟᱹᱭ ᱯᱮᱥᱮ? ᱯᱳᱭᱞᱳ ᱱᱚᱣᱟ ᱞᱟᱹᱜᱤᱫ ᱵᱚᱱ ᱠᱚᱨᱟᱣᱟ, ᱱᱚᱜᱼᱚᱭ ᱵᱷᱤᱰᱤᱭᱳ ᱨᱮ ᱱᱚᱰᱮ ᱱᱚᱜᱼᱚᱭ ᱡᱟᱦᱟᱸ ᱧᱮᱞ ᱧᱟᱢᱚᱜ ᱠᱟᱱᱟ, ᱟᱵᱚ ᱟᱫᱚ ᱥᱮᱴ ᱮᱥ ᱵᱮᱠᱜᱨᱟᱣᱩᱱᱰ ᱜᱚᱫ ᱠᱟᱜᱼᱟ ᱵᱚᱱ ᱱᱚᱣᱟ᱾ ᱵᱟᱠᱷᱟᱱ ᱫᱚ ᱱᱚᱜᱼᱚᱭ ᱡᱟᱦᱟᱸ ᱞᱮᱠᱟ ᱛᱟᱦᱮᱸ ᱠᱟᱱᱟ, ᱚᱱᱠᱟ ᱠᱟᱛᱮ ᱠᱤ ᱤᱧᱟᱹᱜ ᱵᱷᱤᱰᱤᱭᱳ ᱠᱤ ᱱᱚᱝᱠᱟ ᱠᱟᱛᱮ ᱤᱧ ᱪᱟᱞᱟᱣ ᱮᱫᱟ? ᱱᱚᱝᱠᱟ ᱠᱟᱛᱮ ᱱᱚᱜᱼᱚᱭ ᱡᱮ ᱱᱩᱱ ᱢᱟᱨᱟᱝ ᱱᱚᱜᱼᱚᱭ ᱡᱮ ᱦᱳᱣᱟᱭᱤᱴ ᱧᱮᱞᱚᱜ ᱠᱟᱱᱟ, ᱱᱚᱣᱟ ᱛᱚ ᱟᱹᱲᱤᱥ ᱜᱮ ᱧᱮᱞᱚᱜ ᱠᱟᱱᱟ ᱥᱮ? ᱦᱮᱸ ᱥᱮ ᱵᱟᱝ? ᱱᱚᱣᱟ ᱛᱚ ᱟᱹᱲᱤᱥ ᱜᱮ ᱧᱮᱞᱚᱜ ᱠᱟᱱᱟ᱾ ᱛᱟᱦᱚᱞᱮ ᱟᱫᱚ ᱱᱚᱣᱟ ᱵᱷᱤᱰᱤᱭᱳ ᱡᱟᱛᱮ ᱯᱩᱨᱟᱹᱯᱩᱨᱤ ᱵᱮᱠᱜᱨᱟᱣᱩᱱᱰ ᱨᱮ ᱪᱟᱞᱟᱜ ᱢᱟ, ᱚᱱᱟ ᱠᱷᱟᱹᱛᱤᱨ ᱥᱮᱴ ᱮᱥ ᱵᱮᱠᱜᱨᱟᱣᱩᱱᱰ᱾ ᱵᱩᱡᱽ ᱠᱮᱫᱟ ᱯᱮ? ᱥᱮᱴ ᱮᱥ ᱵᱮᱠᱜᱨᱟᱣᱩᱱᱰ ᱠᱮᱫᱟᱢ, ᱟᱯᱮᱭᱟᱜ ᱚᱠᱟ ᱠᱷᱚᱱᱟᱜ ᱯᱮ ᱠᱚᱨᱟᱣᱟ ᱚᱱᱟ ᱠᱚ ᱡᱚᱛᱚᱧ ᱩᱫᱩᱜ ᱟᱯᱮᱭᱟ᱾ ᱥᱮᱴ ᱮᱥ ᱵᱮᱠᱜᱨᱟᱣᱩᱱᱰ ᱞᱮᱠᱷᱟᱱ ᱜᱮ ᱯᱩᱨᱟᱹᱯᱩᱨᱤ ᱱᱚᱣᱟ ᱫᱚ ᱪᱟᱞᱟᱣᱱᱟ, ᱵᱮᱠᱜᱨᱟᱣᱩᱱᱰ ᱨᱮ ᱪᱟᱞᱟᱣᱱᱟ᱾ ᱟᱫᱚ ᱚᱱᱟ ᱱᱚᱣᱟ ᱟᱫᱚ ᱯᱩᱨᱟᱹ ᱛᱟᱞᱟᱢᱟᱞᱟ ᱥᱮᱫ ᱨᱮ ᱠᱟᱹᱴᱤᱡ ᱠᱨᱚᱯ ᱠᱟᱛᱮ ᱛᱟᱞᱟᱨᱤᱧ ᱟᱹᱜᱩ ᱠᱮᱫᱟ, ᱢᱤᱰᱤᱞ ᱥᱮᱫ ᱨᱤᱧ ᱟᱹᱜᱩ ᱠᱮᱫᱟ, ᱵᱟᱝᱠᱷᱟᱱ ᱦᱚᱸ ᱴᱷᱤᱠ ᱜᱮ ᱛᱟᱦᱮᱸ ᱠᱟᱱᱟ᱾ ᱟᱫᱚ ᱠᱤᱪᱷᱩ ᱯᱷᱤᱪᱟᱨᱥ ᱠᱚᱧ ᱩᱫᱩᱜ ᱟᱯᱮ ᱠᱟᱱᱟ, ᱪᱮᱫ ᱠᱟᱱᱟ ᱵᱟᱝ ᱠᱟᱱᱟ, ᱦᱮᱸ ᱥᱮ᱾ ᱟᱫᱚ ᱚᱱᱟ ᱡᱟ ᱥᱯᱞᱤᱴ ᱵᱟᱹᱧ ᱞᱟᱹᱭᱮᱫ ᱛᱟᱦᱮᱸᱫ, ᱠᱟᱴ ᱯᱮ, ᱠᱟᱴ᱾ ᱟᱫᱚ ᱱᱚᱜᱼᱚ ᱱᱚᱝᱠᱟ ᱤᱧ ᱞᱟᱹᱭᱫᱟᱹᱧ, ᱡᱟᱥᱴ ᱢᱤᱫᱴᱟᱝ ᱨᱚᱲ ᱠᱚᱢᱯᱞᱤᱴᱚᱜᱼᱟ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧ ᱟᱫᱚ ᱤᱧ ᱫᱚ ᱯᱩᱨᱟᱹ ᱵᱟᱹᱧ ᱞᱟᱹᱭᱫᱟ, ᱢᱟᱱᱮ ᱱᱚᱣᱟ ᱫᱚ ᱠᱟᱹᱴᱤᱡ ᱮᱴᱟᱜ ᱡᱟᱭᱜᱟ ᱠᱷᱚᱱ ᱟᱨᱦᱚᱸ ᱮᱰᱤᱴ ᱠᱟᱛᱮ ᱱᱚᱰᱮ ᱜᱤᱧ ᱤᱭᱟᱹ ᱠᱟᱫᱟ᱾ ᱵᱟᱝᱠᱷᱟᱱ ᱫᱚ ᱠᱟᱛᱷᱟ ᱫᱚ ᱦᱩᱭᱩᱜ ᱠᱟᱱᱟ, ᱡᱩᱫᱤ ᱟᱯᱮ ᱫᱚ ᱱᱟᱣᱟ ᱠᱟᱱᱟ ᱯᱮ ᱛᱚ, ᱱᱩᱱᱟᱹᱜ ᱥᱯᱤᱰ ᱛᱮ ᱵᱟᱝ ᱯᱮ ᱨᱚᱲ ᱫᱟᱲᱮᱭᱟᱜᱼᱟ ᱟᱨ ᱱᱩᱱᱟᱹᱜ ᱴᱷᱤᱠ ᱴᱷᱟᱠ ᱥᱟᱺᱦᱤᱡ, ᱢᱟᱱᱮ ᱯᱷᱟᱥᱴ ᱴᱟᱭᱤᱢ ᱨᱮ ᱢᱤᱫ ᱫᱷᱟᱣ ᱛᱮᱫᱚ ᱪᱮᱫ ᱦᱚᱸ ᱵᱟᱝ ᱯᱮ ᱪᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱟᱫᱚ ᱛᱟᱞᱟᱨᱮ ᱛᱟᱞᱟᱨᱮ ᱠᱟᱴ ᱦᱩᱭᱩᱜᱼᱟ᱾ ᱠᱟᱴ ᱨᱮᱱᱟᱜ ᱠᱟᱛᱷᱟ ᱡᱟᱦᱟᱸ ᱵᱟᱹᱧ ᱞᱟᱹᱭᱮᱫ ᱛᱟᱦᱮᱸᱫ, ᱠᱟᱴ ᱡᱚᱠᱷᱚᱱ ᱟᱢ ᱯᱷᱩᱞ ᱥᱴᱚᱯ ᱮᱢ ᱮᱢᱟ, ᱤᱧ ᱫᱚ ᱯᱷᱩᱞ ᱥᱴᱚᱯ ᱫᱚ ᱠᱟᱹᱴᱤᱡ ᱠᱟᱹᱴᱤᱡ ᱨᱚᱲ ᱨᱮᱫᱚ ᱯᱷᱩᱞ ᱥᱴᱚᱯ ᱵᱟᱝ ᱞᱟᱜᱟᱜ ᱛᱤᱧᱟᱹ᱾ ᱟᱫᱚ ᱱᱚᱣᱟ ᱞᱟᱹᱜᱤᱫ ᱦᱩᱭᱩᱜ ᱠᱟᱱᱟ, ᱛᱟᱞᱟᱨᱮ ᱦᱚᱸ ᱚᱸᱰᱮᱧ ᱤᱭᱟᱹ ᱠᱮᱫᱟ, ᱥᱤᱞᱮᱠᱴ ᱠᱟᱛᱮ ᱟᱫᱚ ᱦᱮᱸ, ᱥᱯᱞᱤᱴ ᱯᱮᱡᱽ, ᱱᱚᱣᱟᱴᱟᱜ ᱢᱤᱫᱴᱟᱝ ᱤᱧ ᱵᱷᱟᱜᱽ ᱠᱮᱫᱟ᱾ ᱧᱮᱞ ᱧᱟᱢ ᱫᱟᱯᱮ ᱛᱚ ᱞᱟᱛᱟᱨ ᱨᱮ? ᱞᱟᱛᱟᱨ ᱨᱮ ᱧᱮᱞ ᱯᱮ, ᱞᱟᱛᱟᱨ ᱨᱮ᱾ ᱧᱮᱞ ᱧᱟᱢᱚᱜ ᱠᱟᱱᱟ᱾ ᱦᱳᱭ, ᱦᱚᱸᱜᱼᱚ ᱢᱤᱫᱴᱟᱝ ᱤᱧ ᱵᱷᱟᱜᱽ ᱠᱮᱫᱟ᱾ ᱤᱱᱟᱹ ᱛᱟᱭᱚᱢ ᱦᱩᱭᱩᱜ ᱠᱟᱱᱟ ᱟᱨ ᱢᱤᱫᱴᱟᱝ ᱤᱧ ᱥᱯᱞᱤᱴ ᱫᱟᱹᱧ᱾ ᱟᱨ ᱛᱟᱞᱟᱨᱮ ᱤᱧ ᱡᱟᱥᱴ ᱱᱚᱣᱟ ᱫᱚ ᱮᱢᱱᱤᱧ ᱤᱭᱟᱹᱧ ᱩᱫᱩᱜ ᱟᱯᱮ ᱠᱟᱱᱟ᱾ ᱦᱟᱸᱰᱮ ᱱᱟᱰᱮ ᱛᱚ ᱥᱯᱞᱤᱴ ᱵᱟᱝ ᱜᱟᱱᱚᱜᱼᱟ, ᱡᱟᱦᱟᱸ ᱨᱮ ᱟᱢ ᱦᱩᱭᱩᱜ ᱠᱟᱱᱟ ᱨᱚᱲ ᱠᱟᱹᱴᱤᱡ ᱢᱟᱱᱮ ᱥᱞᱳ ᱟᱠᱟᱱ ᱛᱟᱢᱟ, ᱟᱨ ᱵᱟᱝᱠᱷᱟᱱ ᱫᱚ ᱡᱟᱦᱟᱸ ᱴᱷᱮᱱ ᱮᱢ ᱠᱟᱹᱴᱤᱡ ᱮᱢ ᱥᱴᱚᱯ ᱟᱠᱟᱱᱟ, ᱚᱱᱠᱟᱱ ᱡᱟᱭᱜᱟ ᱨᱮ ᱱᱚᱜᱼᱚᱭ ᱯᱮᱭᱟᱧ ᱱᱚᱰᱮ ᱫᱚᱧ ᱦᱟᱹᱴᱤᱧ ᱠᱮᱫᱟ, ᱦᱮᱸ ᱥᱮ᱾ ᱱᱚᱣᱟ ᱠᱚᱫᱚ ᱥᱯᱞᱤᱴ ᱯᱮᱡᱽ ᱠᱚ ᱞᱟᱹᱭᱟ᱾ ᱢᱤᱫᱴᱟᱝ ᱢᱤᱫᱴᱟᱝ ᱯᱮᱡᱽ ᱮᱢ ᱥᱯᱞᱤᱴ ᱠᱮᱫᱟ, ᱢᱟᱱᱮ ᱠᱟᱴ ᱠᱮᱫᱟᱢ, ᱟᱞᱟᱫᱟ ᱟᱞᱟᱫᱟ ᱠᱮᱫᱟᱢ, ᱢᱟᱱᱮ ᱮᱰᱤᱴ ᱛᱮ ᱟᱢᱟᱜ ᱥᱩᱵᱤᱫᱷᱟᱜ ᱛᱟᱢᱟ, ᱵᱩᱡᱷᱟᱹᱣ ᱠᱮᱫᱟ ᱯᱮ? ᱱᱚᱜᱼᱚ ᱱᱚᱝᱠᱟ ᱠᱟᱛᱮ, ᱱᱚᱣᱟ ᱱᱚᱝᱠᱟ ᱠᱟᱛᱮᱢ ᱫᱚᱦᱚ ᱞᱮᱠᱷᱟᱱ ᱫᱚ ᱮᱰᱤᱴ ᱛᱮ ᱥᱩᱵᱤᱫᱷᱟᱜ ᱛᱟᱢᱟ᱾ ᱚᱱᱟ ᱦᱩᱭᱱᱟ᱾ ᱤᱱᱟᱹ ᱛᱟᱭᱚᱢ ᱦᱩᱭᱩᱜ ᱠᱟᱱᱟ, ᱟᱫᱚ ᱦᱚᱸᱜᱼᱚᱭ ᱡᱮᱢᱚᱱ ᱤᱧ ᱢᱮᱛᱟ ᱯᱮ ᱛᱟᱦᱮᱸᱧ, ᱡᱟᱦᱟᱸᱭ ᱠᱚ ᱠᱮᱱᱵᱷᱟ ᱯᱨᱳ ᱯᱮ ᱧᱟᱢ ᱠᱟᱫᱟ, ᱩᱱᱠᱩ ᱫᱚ ᱵᱮᱠᱜᱨᱟᱣᱩᱱᱰ ᱨᱤᱢᱩᱵᱷ ᱜᱟᱱᱚᱜᱼᱟ᱾ ᱵᱮᱠᱜᱨᱟᱣᱩᱱᱰ ᱨᱤᱢᱩᱵᱷ ᱞᱮᱱᱠᱷᱟᱱ ᱧᱮᱞ ᱟᱯᱮ ᱪᱮᱫᱠᱟ ᱧᱮᱞᱚᱜᱼᱟ, ᱩᱫᱩᱜ ᱟᱯᱮ ᱠᱟᱹᱱᱟᱹᱧ, ᱦᱮᱸ᱾ ᱚᱱᱟᱧ ᱤᱭᱟᱹᱭᱮᱫᱟ᱾ ᱟᱫᱚ ᱦᱚᱸᱜᱼᱚᱭ ᱵᱤᱡᱤ ᱨᱤᱢᱩᱵᱷᱟᱨ ᱡᱟᱦᱟᱸ ᱢᱮᱱᱟᱜᱼᱟ, ᱵᱤᱡᱤ ᱨᱤᱢᱩᱵᱷᱟᱨ ᱨᱮᱵᱚᱱ ᱠᱞᱤᱠᱟ᱾ ᱟᱫᱚ ᱱᱚᱣᱟ 1% ᱠᱷᱚᱱ ᱦᱩᱭᱩᱜ ᱠᱟᱱᱟ 100% ᱦᱩᱭᱩᱜᱼᱟ᱾ 100% ᱦᱩᱭ ᱞᱮᱠᱷᱟᱱ ᱜᱮ ᱱᱚᱣᱟ ᱫᱚ ᱵᱤᱡᱤ ᱨᱤᱢᱩᱵᱷ ᱜᱚᱫᱚᱜ ᱛᱟᱵᱚᱱᱟ, ᱵᱩᱡᱷᱟᱹᱣ ᱫᱟᱯᱮ? ᱢᱟᱱᱮ ᱵᱮᱠᱜᱨᱟᱣᱩᱱᱰ ᱨᱤᱢᱩᱵᱷᱚᱜ ᱛᱟᱵᱚᱱᱟ᱾ ᱟᱫᱚ ᱧᱮᱞ ᱛᱟᱵᱚᱱ ᱯᱮ, ᱨᱤᱢᱩᱵᱷ ᱟᱠᱟᱱ ᱛᱟᱵᱚᱱᱟ, ᱦᱮᱸ ᱥᱮ ᱵᱟᱝ? ᱤᱧᱟᱹᱜ ᱛᱟᱭᱚᱢ ᱨᱮ ᱪᱮᱫ ᱠᱚ ᱛᱟᱦᱮᱸ ᱠᱟᱱ ᱫᱚ? Background remove. ᱦᱳᱭ, ᱦᱚᱸᱜᱼᱚ ᱱᱟ ᱠᱚ ᱛᱟᱦᱮᱸ ᱠᱟᱱ ᱫᱚ, ᱱᱚᱣᱟ ᱠᱚᱫᱚ ᱚᱠᱟᱭᱮᱱᱟ? ᱚᱱᱟ ᱞᱮᱯᱴᱚᱯ ᱠᱚ, ᱠᱚᱢᱯᱤᱭᱩᱴᱟᱨ ᱠᱚ ᱚᱠᱟᱭᱮᱱᱟ? ᱞᱟᱭᱤᱴ ᱠᱚ ᱚᱠᱟᱭᱮᱱᱟ? ᱮᱠᱟᱞ ᱥᱟᱯᱷᱟᱭᱮᱱᱟ᱾ ᱯᱩᱨᱟᱹ ᱥᱟᱯᱷᱟᱭᱮᱱᱟ᱾ ᱧᱮᱞ ᱠᱮᱫᱟ ᱯᱮ? ᱢᱟᱱᱮ ᱛᱟᱭᱚᱢ ᱨᱮᱱᱟᱜ ᱪᱮᱫ ᱜᱮ ᱵᱟᱝ ᱛᱟᱦᱮᱸ ᱞᱮᱱᱟ᱾ ᱟᱫᱚ ᱛᱟᱭᱚᱢ ᱨᱮ ᱟᱫᱚ ᱟᱢ ᱡᱟᱦᱟᱸ ᱞᱮᱠᱟ ᱜᱮ ᱟᱫᱚᱢ ᱢᱚᱱᱮᱭᱟ, ᱡᱟᱦᱟᱱᱟᱜ ᱜᱮᱢ ᱮᱢ ᱫᱟᱲᱮᱭᱟᱜᱼᱟ᱾ ᱡᱷᱤᱱᱤᱠ ᱡᱷᱤᱯᱤᱨ ᱵᱟᱦᱟ, ᱡᱟᱦᱟᱱᱟᱜ ᱜᱮᱢ ᱮᱢ ᱫᱟᱲᱮᱭᱟᱜᱼᱟ᱾ ᱡᱟᱥᱴ ᱱᱚᱣᱟᱧ ᱢᱮᱛᱟᱜ ᱯᱮᱭᱟ, ᱦᱮᱸ ᱥᱮ᱾ ᱟᱫᱚ ᱱᱚᱰᱮ ᱫᱚ ᱵᱟᱦᱟ ᱴᱟᱦᱟ ᱠᱚᱫᱚ ᱟᱞᱚᱯᱮ ᱤᱭᱩᱡᱟ, ᱡᱟᱦᱟᱸ ᱨᱮ ᱡᱟᱦᱟᱸ ᱞᱟᱜᱟᱜᱼᱟ ᱚᱱᱠᱟᱱᱟᱜ ᱤᱭᱩᱡᱽ ᱦᱩᱭᱩᱜᱼᱟ ᱟᱨᱠᱤ᱾ ᱠᱟᱛᱷᱟ ᱨᱮᱱᱟᱜ ᱤᱧ ᱞᱟᱹᱭᱫᱟ, ᱤᱧ ᱫᱚ ᱢᱟᱱᱮ ᱤᱧ ᱞᱟᱹᱭᱫᱟᱹᱧ ᱡᱮ ᱤᱧ ᱫᱚ ᱦᱩᱭᱩᱜ ᱠᱟᱱᱟ ᱤᱭᱟᱹ ᱤᱫᱤ ᱠᱟᱛᱮ ᱢᱤᱫᱴᱟᱝ ᱵᱷᱤᱰᱤᱭᱳᱧ ᱵᱮᱱᱟᱣ ᱮᱫᱟ, ᱢᱟᱱᱮ ᱫᱟᱜ ᱵᱟᱧᱪᱟᱣ ᱛᱟᱵᱚᱱ ᱯᱮ, ᱩᱢᱩᱠ ᱵᱟᱧᱪᱟᱣ ᱛᱟᱵᱚᱱ ᱯᱮ, ᱦᱮᱸ ᱥᱮ ᱵᱟᱝ? ᱚᱱᱠᱟ ᱤᱫᱤ ᱠᱟᱛᱮ ᱤᱧ ᱢᱤᱫᱴᱟᱝ ᱤᱭᱟᱹᱧ ᱤᱫᱤᱭᱮᱫᱟ, ᱥᱚᱢᱩᱫᱨᱚ ᱫᱚᱨᱭᱟ ᱤᱫᱤ ᱠᱟᱛᱮ ᱢᱤᱫᱴᱟᱝ ᱵᱷᱤᱰᱤᱭᱳᱧ ᱵᱮᱱᱟᱣ ᱮᱫᱟ᱾ ᱚᱱᱟ ᱠᱷᱟᱹᱛᱤᱨ ᱵᱮᱠᱜᱨᱟᱣᱩᱱᱰ ᱨᱮ ᱤᱧ ᱦᱩᱭᱩᱜ ᱠᱟᱱᱟ ᱫᱟᱜ ᱨᱮᱱᱟᱜ ᱤᱭᱟᱹ ᱦᱚᱧ ᱩᱫᱩᱜ ᱫᱟᱲᱮᱭᱟᱜᱼᱟ, ᱢᱟᱱᱮ ᱫᱟᱜ ᱨᱮᱱᱟᱜ ᱤᱭᱟᱹᱧ ᱮᱢ ᱫᱟᱲᱮᱭᱟᱜᱼᱟ, ᱵᱮᱠᱜᱨᱟᱣᱩᱱᱰ ᱨᱮᱧ ᱮᱢ ᱫᱟᱲᱮᱭᱟᱜᱼᱟ ᱫᱟᱜ᱾ ᱩᱫᱩᱜ ᱟᱯᱮ ᱠᱟᱹᱱᱟᱹᱧ᱾ ᱟᱫᱚ ᱢᱤᱫᱴᱟᱝ ᱡᱤᱱᱤᱥ, ᱟᱹᱰᱤ ᱠᱤᱪᱷᱩ ᱵᱮᱯᱟᱨ ᱢᱮᱱᱟᱜᱼᱟ ᱱᱚᱰᱮ, ᱟᱨᱤᱧ ᱩᱫᱩᱜ ᱟᱯᱮ ᱠᱟᱱᱟ, ᱧᱮᱞ ᱯᱮ, ᱦᱮᱸ᱾ ᱤᱧᱟᱹᱜ ᱵᱮᱠᱜᱨᱟᱣᱩᱱᱰ ᱨᱮ ᱫᱟᱜ ᱪᱟᱞᱟᱣ ᱱᱟ ᱛᱚ? ᱦᱮᱸ ᱫᱟᱫᱟ᱾ ᱦᱳᱭ, ᱦᱳᱭ, ᱦᱳᱭ᱾ ᱵᱩᱡᱽ ᱫᱟᱲᱮᱭᱟᱜ ᱠᱟᱱᱟ ᱯᱮ? ᱫᱟᱜ ᱪᱟᱞᱟᱣ ᱱᱟ, ᱦᱮᱸ ᱥᱮ? ᱟᱫᱚ ᱱᱤᱛᱚᱜ ᱞᱮ ᱞᱟᱴᱷᱟ ᱦᱚᱪᱚᱭᱟ᱾ ᱦᱮᱸ᱾ ᱵᱮᱠᱜᱨᱟᱣᱩᱱᱰ ᱯᱷᱳᱱ ᱨᱮ ᱵᱟᱭ ᱧᱮᱞ ᱧᱟᱢᱚᱜ ᱠᱟᱱᱟ, ᱚᱠᱟ ᱥᱮᱫ ᱨᱮ ᱢᱮᱱᱟᱜᱼᱟ? ᱟᱫᱚ ᱧᱮᱞ ᱯᱮ ᱱᱤᱛᱚᱜ, ᱦᱮᱸ? ᱟᱫᱚ ᱧᱮᱞᱚᱜ ᱠᱟᱱ ᱜᱮᱭᱟ ᱛᱚ᱾ ᱡᱚᱛᱚ ᱦᱚᱲ ᱠᱚ ᱧᱮᱞ ᱧᱟᱢ ᱮᱫᱟ, ᱚᱱᱟ ᱜᱮᱛᱚ ᱤᱧ ᱜᱮ ᱵᱟᱹᱧ ᱵᱩᱡᱽ ᱫᱟᱲᱮᱭᱟᱜ ᱠᱟᱱᱟ ᱚᱠᱟ ᱠᱷᱚᱱ᱾ ᱟᱫᱚ ᱢᱤᱫᱴᱟᱝ ᱡᱤᱱᱤᱥ ᱧᱮᱞ ᱛᱟᱵᱚᱱ ᱯᱮ, ᱦᱮᱸ? ᱤᱧ ᱱᱤᱛᱚᱜ ᱤᱧ ᱤᱭᱟᱹᱭᱮᱫᱟ, ᱧᱮᱞ ᱯᱮ, ᱦᱮᱸ? ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱢᱟᱱᱮ ᱡᱟᱦᱟᱸᱧ ᱨᱚᱲ ᱮᱫᱟ ᱚᱱᱟ ᱫᱚ ᱟᱞᱚᱯᱮ ᱢᱚᱱᱮᱭᱟ, ᱢᱟᱱᱮ ᱵᱟᱠᱷᱟᱱ ᱯᱷᱮᱥᱵᱩᱠ ᱤᱭᱩᱴᱤᱭᱩᱵ ᱨᱮᱱᱟᱜ ᱩᱫᱩᱜ ᱠᱟᱛᱷᱟ ᱟᱨᱠᱤ᱾ ᱟᱫᱚ ᱢᱚᱱᱮ ᱯᱮ ᱤᱧ ᱫᱚ ᱫᱟᱜ ᱤᱫᱤ ᱠᱟᱛᱮᱧ ᱞᱟᱹᱭᱫᱟ ᱡᱮ ᱫᱟᱜ ᱨᱮᱱ ᱡᱤᱭᱟᱹᱞᱤ ᱵᱟᱧᱪᱟᱣ ᱠᱚ ᱦᱩᱭᱩᱜᱼᱟ, ᱦᱟᱹᱠᱩ ᱵᱟᱧᱪᱟᱣ ᱠᱚ ᱦᱩᱭᱩᱜᱼᱟ, ᱫᱟᱜ ᱞᱟᱛᱟᱨ ᱨᱮ ᱡᱮᱞᱤᱯᱷᱤᱥ ᱵᱟᱧᱪᱟᱣ ᱠᱚ ᱦᱩᱭᱩᱜᱼᱟ᱾ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ, ᱯᱷᱮᱥᱵᱩᱠ ᱤᱭᱩᱴᱤᱭᱩᱵ ᱨᱮ ᱵᱷᱤᱰᱤᱭᱳ ᱟᱫᱚ ᱡᱟᱦᱟᱸᱭ ᱵᱷᱤᱰᱤᱭᱳ ᱮᱰᱤᱴᱤᱝ ᱵᱟᱯᱮ ᱵᱟᱲᱟᱭ ᱛᱟᱦᱮᱸᱫ, ᱟᱯᱮ ᱫᱚ ᱪᱮᱫ ᱯᱮ ᱢᱚᱱᱮ ᱛᱟᱦᱮᱸᱫ? ᱩᱱᱤ ᱫᱚ ᱟᱭᱟᱜ ᱛᱟᱭᱱᱚᱢ ᱨᱮ ᱫᱟᱜ ᱢᱮᱱᱟᱜᱼᱟ, ᱯᱷᱳᱴᱳ ᱢᱮᱱᱟᱜᱼᱟ, ᱦᱮᱸ ᱵᱟᱝ? ᱚᱱᱠᱟ ᱜᱮᱛᱚ ᱯᱮ ᱢᱚᱱᱮ ᱛᱟᱦᱮᱸᱫ ᱥᱮ ᱪᱮᱫ? ᱡᱟᱦᱟᱸᱭ ᱵᱟᱝ ᱯᱮ ᱵᱟᱲᱟᱭ ᱛᱟᱦᱮᱸᱫ, ᱟᱫᱚ ᱞᱟᱹᱭᱟᱯᱮ ᱛᱟᱦᱚᱞᱮ ᱵᱷᱤᱰᱤᱭᱳ ᱮᱰᱤᱴ ᱞᱟᱹᱜᱤᱫ ᱛᱤᱱᱟᱹᱜ ᱠᱤᱪᱷᱩ ᱡᱤᱱᱤᱥ ᱞᱟᱜᱟᱜᱼᱟ, ᱦᱟᱱᱟ ᱞᱟᱜᱟᱜᱼᱟ, ᱱᱚᱣᱟ ᱞᱟᱜᱟᱜᱼᱟ, ᱦᱮᱸ ᱥᱮ ᱵᱟᱝ? ᱱᱚᱣᱟ ᱠᱚ ᱚᱠᱟ ᱠᱷᱚᱱ ᱦᱤᱡᱩᱜ ᱠᱟᱱᱟ, ᱵᱟᱝ ᱦᱤᱡᱩᱜ ᱠᱟᱱᱟ, ᱦᱚᱸᱜᱼᱚᱭ ᱧᱮᱞ ᱠᱮᱫᱟ ᱯᱮ ᱛᱚ, ᱦᱚᱸᱜᱼᱚᱭ ᱢᱤᱫᱴᱟᱝ ᱱᱚᱣᱟᱧ, ᱟᱫᱚ ᱵᱮᱠᱜᱨᱟᱣᱩᱱᱰ ᱛᱤᱧ ᱨᱤᱢᱩᱵᱷ ᱠᱮᱫᱟ ᱥᱮ, ᱵᱮᱠᱜᱨᱟᱣᱩᱱᱰ ᱨᱤᱢᱩᱵᱷ ᱠᱟᱛᱮ ᱤᱧ ᱱᱚᱰᱮ ᱡᱟᱦᱟᱱᱟᱜ ᱜᱤᱧ ᱮᱢᱟ, ᱚᱱᱟ ᱜᱮ ᱦᱤᱡᱩᱜᱼᱟ᱾ ᱵᱩᱡᱷᱟᱹᱣ ᱫᱟᱯᱮ? ᱦᱮᱸ᱾ ᱦᱮᱸ᱾ ᱵᱮᱠᱜᱨᱟᱣᱩᱱᱰ ᱛᱮ ᱪᱮᱫ ᱞᱮᱠᱟ ᱨᱮ ᱚᱱᱟ ᱫᱚᱨᱮ ᱥᱮᱱ ᱦᱚᱪᱚᱭᱟ? ᱟᱫᱚ ᱟᱸᱡᱚᱢ ᱯᱮ, ᱦᱮᱸ, ᱟᱨ ᱢᱤᱫᱴᱟᱝ ᱵᱮᱠᱜᱨᱟᱣᱩᱱᱰ ᱤᱧ ᱮᱢ ᱮᱫᱟ᱾ ᱥᱟᱵ ᱠᱟᱜ ᱯᱮ, ᱤᱧ ᱢᱤᱫᱴᱟᱝ ᱵᱷᱤᱰᱤᱭᱳ ᱤᱫᱤ ᱠᱟᱛᱮ ᱜᱤᱧ ᱞᱟᱹᱭᱮᱫᱟ᱾ ᱟᱪᱪᱷᱟ, ᱤᱭᱩᱴᱤᱭᱩᱵ ᱤᱫᱤ ᱠᱟᱛᱮ ᱜᱮ, ᱦᱚᱸᱜᱼᱚᱭ ᱤᱭᱩᱴᱤᱭᱩᱵ ᱠᱚᱧ ᱞᱟᱹᱭᱮᱫᱟ ᱛᱚ, ᱤᱭᱩᱴᱤᱭᱩᱵ ᱤᱫᱤ ᱠᱟᱛᱮ ᱜᱮ, ᱤᱭᱩᱴᱤᱭᱩᱵ ᱱᱚᱰᱮᱧ ᱥᱟᱨᱪ ᱠᱮᱫᱟ, ᱮᱞᱤᱢᱮᱱᱴ ᱨᱮ ᱤᱭᱩᱴᱤᱭᱩᱵ ᱥᱟᱨᱪ ᱠᱟᱛᱮ ᱤᱭᱩᱴᱤᱭᱩᱵ ᱨᱮ ᱪᱮᱫ ᱦᱤᱡᱩᱜ ᱠᱟᱱᱟ ᱧᱮᱞ ᱞᱮᱜᱤᱧ᱾ ᱱᱚᱣᱟ ᱠᱚᱫᱚ ᱵᱟᱝ ᱵᱷᱟᱜᱮᱭᱟ, ᱥᱳᱥᱟᱞ ᱢᱤᱰᱤᱭᱟ᱾ ᱟᱪᱪᱷᱟ, ᱥᱳᱥᱟᱞ ᱢᱤᱰᱤᱭᱟ ᱜᱤᱧ ᱥᱟᱨᱪ ᱮᱫᱟ᱾ ᱟᱪᱪᱷᱟ, ᱱᱚᱣᱟ ᱠᱚᱫᱚ ᱯᱮ ᱵᱩᱡᱽ ᱫᱟᱵᱚᱱ ᱛᱚ, ᱡᱟᱦᱟᱱᱟᱜ ᱮᱴᱟᱜᱟᱜ ᱡᱟᱦᱟᱱᱟᱜ ᱤᱧ ᱞᱟᱹᱭᱮᱫᱟ᱾ ᱥᱟᱵ ᱠᱟᱜ ᱯᱮ ᱤᱧᱤᱧ ᱞᱟᱹᱭᱫᱟ, ᱢᱟᱱᱮ ᱚᱱᱟ ᱢᱤᱫᱴᱟᱝ ᱤᱧ ᱩᱫᱩᱜ ᱟᱫ ᱯᱮᱭᱟ, ᱟᱨ ᱢᱤᱫᱴᱟᱝ ᱵᱮᱠᱜᱨᱟᱣᱩᱱᱰ ᱤᱭᱩᱡᱽ ᱠᱟᱛᱮ ᱤᱧ ᱩᱫᱩᱜ ᱟᱯᱮ ᱠᱟᱱᱟ᱾ ᱢᱤᱫᱴᱟᱝ ᱫᱚ ᱦᱩᱭᱩᱜ ᱠᱟᱱᱟ, ᱤᱧ ᱫᱚᱧ ᱞᱟᱹᱭᱫᱟ ᱴᱟᱠᱟ ᱯᱚᱭᱥᱟ ᱤᱫᱤ ᱠᱟᱛᱮ ᱤᱧ ᱞᱟᱹᱭᱫᱟ, ᱦᱮᱸ ᱥᱮ, ᱢᱟᱱᱤ᱾ ᱤᱧ ᱫᱚ ᱢᱟᱱᱤ ᱨᱤᱞᱮᱴᱮᱰ ᱜᱮ ᱵᱮᱥᱤ ᱵᱷᱤᱰᱤᱭᱳᱧ ᱵᱮᱱᱟᱣᱟ ᱛᱚ᱾ ᱱᱚᱜᱼᱚᱭ ᱴᱟᱠᱟ ᱯᱚᱭᱥᱟ, ᱦᱮᱸ ᱥᱮ᱾ ᱱᱚᱜᱼᱚ ᱱᱚᱣᱟ ᱛᱚ ᱧᱮᱞ ᱵᱟᱲᱟ ᱠᱟᱫᱟ ᱯᱮ ᱱᱚᱝᱠᱟᱱ ᱡᱤᱱᱤᱥ ᱠᱚᱫᱚ᱾ ᱱᱚᱜᱼᱚᱭ ᱧᱮᱞ ᱯᱮ, ᱴᱟᱠᱟ ᱯᱚᱭᱥᱟ ᱚᱴᱟᱝᱚᱜ ᱠᱟᱱᱟ ᱤᱧᱟᱹᱜ ᱛᱟᱭᱚᱢ ᱛᱟᱭᱚᱢ ᱛᱮ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱽ᱾ ᱪᱮᱫᱠᱟ ᱵᱩᱡᱽ ᱫᱟᱯᱮ ᱛᱚ? ᱚᱠᱟ ᱞᱮᱠᱟ ᱯᱩᱨᱟᱹ ᱤᱧᱟᱹᱜ ᱛᱟᱭᱚᱢ ᱨᱮ ᱯᱚᱭᱥᱟ ᱠᱚ ᱩᱰᱟᱹᱣ ᱵᱟᱲᱟᱭ ᱠᱟᱱᱟ᱾ ᱚᱱᱟ ᱫᱚ ᱟᱫᱚ ᱚᱠᱟ ᱠᱷᱚᱱᱟᱜ ᱤᱧ ᱟᱹᱜᱩ ᱠᱮᱫᱟ, ᱵᱩᱡᱽ ᱠᱮᱫᱟ ᱯᱮ ᱛᱚ? ᱱᱚᱰᱮ ᱢᱟᱱᱤᱧ ᱥᱟᱨᱪ ᱠᱮᱫᱟ, ᱮᱞᱤᱢᱮᱱᱴ ᱨᱮ ᱪᱟᱞᱟᱣ ᱠᱟᱛᱮ ᱢᱟᱱᱤ ᱥᱟᱨᱪ ᱞᱮᱱᱠᱷᱟᱱ ᱜᱮ ᱡᱟᱦᱟᱸ ᱟᱹᱰᱤ ᱠᱤᱪᱷᱩ ᱤᱯᱷᱮᱠᱴ ᱠᱚ ᱦᱮᱡ ᱮᱱᱟ, ᱟᱫᱚ ᱚᱱᱟ ᱠᱚ ᱦᱩᱭᱩᱜ ᱠᱟᱱᱟ ᱱᱚᱰᱮ ᱟᱫᱚ ᱤᱭᱟᱹᱭᱮᱱᱟ, ᱱᱚᱰᱮᱧ ᱟᱹᱜᱩ ᱠᱮᱫᱟ, ᱦᱮᱸ ᱥᱮ? ᱵᱩᱡᱷᱟᱹᱣ ᱠᱮᱫᱟ ᱯᱮ? ᱟᱨ ᱫᱟᱫᱟ, ᱥᱟᱨᱪ ᱠᱟᱛᱮ ᱥᱤᱞᱮᱠᱴ ᱞᱮᱠᱷᱟᱡ ᱜᱮ ᱵᱮᱠᱜᱨᱟᱣᱩᱱᱰ ᱨᱮ ᱪᱟᱞᱟᱜᱼᱟ? ᱵᱮᱠᱜᱨᱟᱣᱩᱱᱰ ᱨᱮᱫᱚ ᱱᱚᱝᱠᱟ ᱠᱟᱛᱮ ᱟᱹᱜᱩᱭ ᱦᱩᱭᱩᱜᱼᱟ᱾ ᱱᱚᱜᱼᱚᱭ ᱛᱚ ᱤᱭᱟᱹ ᱠᱤᱫᱤᱧ, ᱱᱚᱜᱼᱚᱭ ᱩᱫᱩᱜ ᱟᱯᱮ ᱠᱟᱱᱟ, ᱦᱮᱸ᱾ ᱵᱮᱠᱜᱨᱟᱣᱩᱱᱰ ᱨᱮ ᱪᱟᱞᱟᱣ ᱞᱟᱹᱜᱤᱫ ᱱᱚᱜᱼᱚᱭ ᱛᱚᱨᱟ, ᱱᱚᱜᱼᱚᱭ ᱥᱤᱞᱮᱠᱴ ᱞᱮᱱᱠᱷᱟᱱ ᱜᱮ ᱱᱚᱰᱮ ᱦᱮᱡ ᱮᱱᱟ᱾ ᱟᱫᱚ ᱥᱤᱞᱮᱠᱴ ᱠᱟᱛᱮ ᱪᱮᱫ ᱪᱤᱠᱟᱹᱭ ᱦᱩᱭᱩᱜᱼᱟ? ᱤᱧ ᱦᱟᱱᱮ ᱵᱟᱹᱧ ᱢᱮᱛᱟᱜ ᱯᱮ ᱛᱟᱦᱮᱸᱫ ᱡᱮ ᱥᱮ ᱤᱭᱟᱹ, ᱦᱟᱱᱮ ᱡᱚᱠᱷᱚᱱ ᱜᱨᱟᱯᱷᱤᱠ ᱰᱤᱡᱟᱭᱤᱱ ᱨᱮᱱᱟᱜ ᱠᱞᱟᱥ ᱨᱤᱧ ᱢᱮᱛᱟᱜ ᱯᱮ ᱛᱟᱦᱮᱸᱫ ᱞᱮᱭᱟᱨ, ᱞᱮᱭᱟᱨ ᱨᱮᱱᱟᱜ ᱠᱟᱛᱷᱟ ᱵᱟᱹᱧ ᱢᱮᱛᱟᱜ ᱯᱮ ᱛᱟᱦᱮᱸᱫ ᱡᱮ ᱞᱮᱭᱟᱨ ᱨᱮᱱᱟᱜ ᱜᱚᱞᱯᱚ? ᱵᱩᱡᱷᱟᱹᱣ ᱠᱮᱫᱟ ᱯᱮ? ᱟᱪᱪᱷᱟ, ᱚᱱᱟ ᱫᱚ ᱱᱚᱰᱮ ᱡᱩᱫᱤ ᱚᱱᱟ ᱫᱚ ᱮᱱᱤᱢᱮᱥᱚᱱ ᱟᱠᱟᱱᱟ ᱥᱮ? ᱚᱱᱟ ᱫᱚ ᱵᱷᱤᱰᱤᱭᱳ ᱠᱟᱱᱟ, ᱱᱚᱣᱟ ᱫᱚ ᱮᱱᱤᱢᱮᱥᱚᱱ ᱫᱚ ᱵᱟᱝ, ᱵᱷᱤᱰᱤᱭᱳ ᱠᱟᱱᱟ᱾ ᱱᱚᱜᱼᱚᱭ ᱛᱚᱨᱟ ᱱᱚᱜᱼᱚᱭ ᱜᱨᱟᱯᱷᱤᱠ ᱢᱮᱱᱟᱜᱼᱟ, ᱯᱷᱳᱴᱳ ᱢᱮᱱᱟᱜᱼᱟ, ᱤᱧ ᱫᱚ ᱚᱱᱟ ᱤᱭᱟᱹᱧ ᱵᱷᱤᱰᱤᱭᱳ ᱛᱮ ᱤᱧ ᱤᱭᱩᱡᱽ ᱠᱟᱫᱟ, ᱵᱷᱤᱰᱤᱭᱳ᱾ ᱱᱚᱣᱟ ᱵᱷᱤᱰᱤᱭᱳ ᱨᱮᱱᱟᱜ ᱫᱚ ᱢᱤᱭᱩᱡᱤᱠ ᱵᱟᱝ ᱛᱟᱦᱮᱱᱟ, ᱱᱚᱣᱟ ᱫᱚ ᱢᱤᱫᱴᱟᱝ ᱮᱱᱤᱢᱮᱥᱚᱱ ᱴᱟᱭᱤᱯ, ᱮᱱᱤᱢᱮᱥᱚᱱ ᱫᱚ ᱞᱟᱹᱭ ᱵᱟᱝ ᱜᱟᱱᱚᱜᱼᱟ ᱱᱚᱣᱟ ᱠᱚᱫᱚ, ᱢᱟᱱᱮ ᱵᱷᱤᱰᱤᱭᱳ ᱜᱮ ᱠᱟᱱᱟ, ᱚᱱᱠᱟᱱ ᱴᱟᱭᱤᱯ ᱵᱷᱤᱰᱤᱭᱳ ᱜᱮ ᱠᱟᱱᱟ, ᱵᱟᱲᱟᱭᱟᱠᱚ ᱡᱮ ᱱᱚᱝᱠᱟᱱ ᱱᱚᱝᱠᱟᱱ ᱡᱟᱭᱜᱟ ᱨᱮ ᱤᱭᱩᱡᱚᱜᱼᱟ ᱱᱚᱣᱟ ᱠᱚᱫᱚ᱾ ᱟᱫᱚ ᱱᱚᱣᱟ ᱫᱚ ᱪᱤᱠᱟᱹᱭ ᱦᱩᱭᱩᱜᱼᱟ? ᱟᱫᱚ ᱚᱱᱟ ᱴᱟᱭᱢᱤᱝ, ᱚᱱᱟ ᱫᱚ ᱴᱟᱭᱢᱤᱝ ᱥᱮᱴ ᱜᱟᱱᱚᱜᱼᱟ? ᱴᱟᱭᱢᱤᱝ ᱥᱮᱴ ᱜᱟᱱᱚᱜᱼᱟ, ᱡᱷᱚᱛᱚ ᱥᱮᱴ ᱜᱟᱱᱚᱜᱼᱟ᱾ ᱟᱫᱚ ᱥᱮᱴ ᱮᱥ ᱵᱮᱠᱜᱨᱟᱣᱩᱱᱰ ᱜᱚᱫ ᱞᱮᱱᱠᱷᱟᱱ ᱜᱮ ᱯᱩᱨᱟᱹ ᱪᱟᱞᱟᱣ ᱮᱱᱟ ᱥᱮᱴ ᱮᱥ ᱵᱮᱠᱜᱨᱟᱣᱩᱱᱰ᱾ ᱟᱫᱚ ᱢᱟᱡᱷᱮ ᱢᱟᱡᱷᱮ ᱫᱚ ᱪᱤᱠᱟᱹᱜᱼᱟ, ᱥᱮᱴ ᱮᱥ ᱵᱮᱠᱜᱨᱟᱣᱩᱱᱰ ᱵᱟᱝ ᱠᱟᱛᱮ, ᱤᱧ ᱵᱟᱹᱧ ᱢᱮᱛᱟᱜ ᱯᱮ ᱛᱟᱦᱮᱸᱫ ᱞᱮᱭᱟᱨ, ᱞᱮᱭᱟᱨ ᱨᱮ ᱪᱟᱞᱟᱣ ᱠᱟᱛᱮ ᱱᱚᱜᱼᱚᱭ send to back, send to back ᱞᱮᱠᱷᱟᱱ ᱜᱮ ᱱᱚᱜᱼᱚᱭ ᱵᱮᱠ ᱨᱮ ᱪᱟᱞᱟᱣ ᱮᱱᱟ᱾ ᱚᱱᱟ ᱵᱷᱤᱰᱤᱭᱳ ᱛᱮᱫ ᱫᱚ ᱵᱮᱠ ᱨᱮ ᱪᱟᱞᱟᱣ ᱮᱱᱟ, ᱵᱩᱡᱷᱟᱹᱣ ᱠᱮᱫᱟ ᱯᱮ? ᱟᱫᱚ ᱮᱠᱟᱞᱛᱮ ᱥᱮᱭ ᱡᱚᱠᱷᱚᱱ ᱟᱵᱚ ᱫᱚ ᱯᱩᱨᱟᱹᱯᱩᱨᱤ ᱜᱮ ᱤᱭᱟᱹ ᱞᱟᱜᱟᱜ ᱛᱟᱵᱚᱱᱟ, ᱛᱟᱭᱚᱢ ᱨᱮ ᱤᱫᱤ ᱞᱟᱜᱟᱜ ᱛᱟᱵᱚᱱᱟ᱾ ᱟᱫᱚ ᱡᱩᱫᱤ ᱚᱱᱠᱟ ᱠᱟᱛᱮ ᱯᱮ ᱠᱚᱨᱟᱣ ᱠᱷᱟᱱ ᱥᱮᱴ ᱮᱥ ᱵᱮᱠᱜᱨᱟᱣᱩᱱᱰ, ᱢᱟᱱᱮ ᱚᱱᱠᱟ ᱠᱷᱟᱱ ᱫᱚ ᱯᱩᱨᱟᱹᱯᱩᱨᱤ ᱦᱟᱸᱰᱮ ᱪᱟᱞᱟᱣ ᱮᱱᱟ᱾ ᱟᱨ ᱡᱩᱫᱤ ᱱᱚᱝᱠᱟ ᱠᱟᱛᱮ ᱯᱮ ᱠᱚᱨᱟᱣᱟ, ᱚᱱᱠᱟ ᱜᱚᱦᱚᱲ ᱢᱟᱨᱟᱝ ᱠᱮᱫᱟᱢ, ᱜᱚᱦᱚᱲ ᱢᱟᱨᱟᱝ ᱠᱟᱛᱮ ᱟᱫᱚ ᱪᱮᱫ ᱵᱚᱱ ᱪᱤᱠᱟᱹᱭᱟ ᱢᱟᱥᱮ ᱞᱟᱹᱭ ᱯᱮᱥᱮ? ᱞᱮᱭᱟᱨ ᱨᱮ ᱪᱟᱞᱟᱣ ᱠᱟᱛᱮ ᱥᱮᱱᱰ ᱴᱩ ᱵᱮᱠ, ᱵᱩᱡᱷᱟᱹᱣ ᱠᱮᱫᱟ ᱯᱮ? ᱦᱳᱭ, ᱦᱩᱭᱱᱟ, ᱥᱮᱱᱰ ᱴᱩ ᱵᱮᱠ ᱜᱚᱫ ᱠᱮᱫᱟᱹᱧ᱾ ᱮᱠᱤ ᱜᱮ ᱵᱮᱯᱟᱨ᱾ ᱟᱫᱚ ᱯᱚᱭᱥᱟ ᱠᱚ ᱦᱟᱱᱛᱮ ᱱᱟᱛᱮ ᱠᱟᱹᱴᱤᱡ ᱵᱟᱝ ᱧᱮᱞᱚᱜ ᱠᱟᱱᱟ, ᱚᱱᱟ ᱠᱷᱟᱹᱛᱤᱨ ᱟᱫᱚ ᱱᱚᱜᱼᱚ ᱱᱚᱝᱠᱟ ᱚᱱᱮ ᱤᱭᱟᱹ ᱠᱟᱛᱮ, ᱪᱮᱫ ᱠᱚ ᱞᱟᱹᱭᱟ, ᱤᱭᱟᱹ ᱠᱤᱫᱟᱹᱧ, ᱤᱧ ᱫᱚ ᱠᱨᱚᱯ ᱫᱟᱹᱧ, ᱠᱨᱚᱯ ᱠᱟᱛᱮ ᱧᱮᱞ ᱮᱫᱟ ᱚᱠᱟ ᱴᱷᱮᱱ ᱯᱚᱭᱥᱟ ᱠᱚ ᱠᱟᱹᱴᱤᱡ ᱵᱷᱟᱜᱮ ᱧᱚᱜ ᱧᱮᱞᱚᱜ ᱠᱟᱱᱟ, ᱟᱫᱚ ᱚᱸᱰᱮ ᱜᱮ ᱱᱚᱸᱰᱮᱧ ᱟᱹᱜᱩ ᱠᱮᱫᱟ ᱟᱨᱠᱤ᱾ ᱵᱩᱡᱷᱟᱹᱣ ᱠᱮᱫᱟ ᱯᱮ? ᱱᱚᱜᱼᱚᱭ ᱟᱫᱚ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴ? ᱵᱩᱡᱷᱟᱹᱣ ᱠᱮᱫᱟ ᱯᱮ? ᱪᱮᱫ ᱤᱧ ᱤᱭᱩᱡᱽ ᱠᱮᱫᱟ? ᱱᱚᱜᱼᱚᱭ ᱧᱮᱞ ᱯᱮ, ᱱᱚᱜᱼᱚᱭ ᱩᱫᱩᱜ ᱟᱯᱮ ᱠᱟᱹᱱᱟᱹᱧ᱾ ᱦᱟᱯᱮ, ᱥᱚᱨᱤ, ᱱᱚᱣᱟ ᱦᱚᱸᱜᱼᱚ ᱱᱟ, ᱱᱚᱣᱟ ᱛᱚ ᱤᱭᱟᱹ ᱠᱟᱱᱟ ᱛᱚ, ᱦᱚᱸᱜᱼᱚᱭ ᱧᱮᱞ ᱯᱮ, ᱱᱚᱣᱟ ᱛᱚ ᱞᱟᱲᱟᱜ ᱠᱟᱱᱟ, ᱦᱚᱸᱜᱼᱚᱭ, ᱦᱚᱸᱜᱼᱚᱭ᱾ ᱧᱮᱞ ᱫᱟᱯᱮ, ᱦᱚᱸᱜᱼᱚ ᱱᱟᱧ ᱤᱭᱩᱡᱽ ᱠᱟᱫᱟ, ᱦᱚᱸᱜᱼᱚ ᱱᱚᱣᱟ ᱥᱳᱥᱟᱞ ᱢᱤᱰᱤᱭᱟ ᱞᱮᱠᱟ ᱡᱤᱱᱤᱥ ᱠᱟᱱᱟ ᱢᱤᱫᱴᱟᱝ, ᱟᱫᱚ ᱚᱱᱟ ᱱᱚᱰᱮᱧ ᱤᱭᱩᱡᱽ ᱠᱟᱫᱟ᱾ ᱦᱚᱸᱜᱼᱚᱭ ᱯᱷᱮᱥᱵᱩᱠ ᱨᱮᱱᱟᱜ ᱡᱟᱦᱟᱸ ᱨᱤᱭᱮᱠᱥᱮᱱ ᱠᱟᱱ ᱫᱚ, ᱚᱱᱟᱧ ᱤᱭᱩᱡᱽ ᱠᱟᱫᱟ, ᱱᱚᱜᱼᱚᱭ᱾ ᱵᱩᱡᱷᱟᱹᱣ ᱠᱮᱫᱟ ᱯᱮ? ᱚᱱᱟᱧ ᱤᱭᱩᱡᱽ ᱠᱟᱫᱟ, ᱦᱚᱸᱜᱼᱚᱭ᱾ ᱦᱳᱭ, ᱦᱳᱭ᱾ ᱦᱳᱭ, ᱚᱱᱟ ᱵᱮᱠᱜᱨᱟᱣᱩᱱᱰ ᱨᱤᱢᱩᱵᱷ ᱠᱟᱛᱮ ᱚᱱᱠᱟᱱᱟᱜ ᱤᱭᱩᱡᱽ ᱠᱟᱫᱟ᱾ ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱟᱨ ᱤᱱᱟᱹ ᱛᱟᱭᱚᱢ ᱦᱚᱸᱜᱼᱚ ᱱᱚᱣᱟ ᱡᱮ ᱦᱚᱸᱜᱼᱚᱭ ᱠᱚᱱᱴᱮᱱᱴ ᱠᱨᱤᱭᱮᱴᱟᱨ ᱵᱮᱱᱟᱣ ᱤᱪᱪᱷᱟᱹ ᱢᱮᱱᱟᱜ ᱢᱮᱭᱟ, ᱚᱱᱟ ᱫᱚ ᱢᱤᱫᱴᱟᱝ ᱯᱷᱳᱴᱳ ᱠᱟᱱᱟ, ᱵᱩᱡᱽ ᱠᱮᱫᱟ ᱯᱮ? ᱱᱚᱜᱼᱚᱭ ᱯᱷᱳᱴᱳ, ᱚᱱᱟᱧ ᱥᱟᱦᱟ ᱞᱮᱠᱷᱟᱱ ᱜᱮ ᱤᱧᱤᱧ ᱩᱰᱩᱠ ᱮᱱᱟ᱾ ᱚᱱᱟ ᱤᱧᱟᱹᱜ ᱵᱚᱦᱚᱜ ᱞᱟᱦᱟᱨᱮ, ᱤᱧᱟᱹᱜ ᱪᱮᱛᱟᱱ ᱨᱮ ᱱᱚᱣᱟ ᱫᱚᱧ ᱤᱭᱩᱡᱽ ᱠᱟᱫᱟ᱾ ᱚᱱᱟ ᱫᱚ ᱛᱟᱨᱯᱚᱨᱮ ᱨᱮᱱᱟᱜ, ᱚᱱᱟ ᱫᱚ ᱚᱱᱟ ᱤᱯᱷᱮᱠᱴ ᱟᱨᱠᱤ, ᱱᱚᱣᱟ ᱠᱚᱫᱚ ᱢᱤᱫᱴᱟᱝ ᱤᱯᱷᱮᱠᱴ᱾ ᱦᱚᱸᱜᱼᱚᱭ ᱪᱮᱛᱟᱱ ᱨᱮ, ᱞᱟᱛᱟᱨ ᱨᱮᱱᱟᱜ ᱨᱮᱯᱮ ᱧᱮᱞ ᱧᱟᱢ ᱫᱟᱲᱮᱭᱟᱜ ᱠᱟᱱᱟ, ᱪᱮᱛᱟᱱ ᱨᱮ ᱱᱚᱜᱼᱚᱭ ᱢᱤᱫ ᱦᱚᱲᱤᱧ ᱤᱭᱩᱡᱽ ᱠᱟᱫᱮᱭᱟ ᱱᱚᱰᱮ᱾ ᱱᱚᱰᱮ ᱠᱷᱚᱱᱟᱜ ᱩᱱᱤᱭᱟᱜ ᱫᱚ ᱥᱳᱭᱤᱝ ᱴᱟᱭᱤᱢ ᱫᱚ ᱱᱚᱰᱮ ᱠᱷᱚᱱᱟᱜ ᱱᱩᱱᱟᱹᱜ ᱴᱟᱭᱤᱢ, ᱱᱚᱰᱮ ᱠᱷᱚᱱᱟᱜ ᱱᱩᱱᱟᱹᱜ ᱫᱷᱟᱹᱵᱤᱡ ᱜᱮ᱾ ᱚᱱᱟ ᱠᱟᱛᱷᱟ ᱪᱟᱵᱟ ᱞᱮᱠᱷᱟᱱ ᱜᱮ ᱟᱨᱦᱚᱸ ᱮᱴᱟᱜ ᱢᱤᱫᱴᱤᱡ ᱦᱚᱲᱟᱜ ᱟᱨ ᱢᱤᱫᱴᱟᱝ ᱦᱚᱲ ᱮᱰ ᱦᱩᱭ ᱠᱟᱱᱟ, ᱤᱭᱩᱴᱤᱭᱩᱵᱟᱨ᱾ ᱵᱩᱡᱷᱟᱹᱣ ᱠᱮᱫᱟ ᱯᱮ? ᱱᱚᱜᱼᱚᱭ ᱠᱟᱹᱴᱤᱡ ᱵᱩᱡᱽ ᱨᱮᱱᱟᱜ ᱪᱮᱥᱴᱟᱭ ᱯᱮ᱾ ᱱᱚᱜᱼᱚᱭ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ᱾ ᱚᱱᱟ ᱚᱞ ᱠᱚᱫᱚ ᱱᱤᱛᱚᱜ ᱫᱚ ᱟᱞᱚᱯᱮ ᱵᱩᱡᱟ, ᱟᱜᱮ ᱱᱚᱣᱟ ᱡᱤᱱᱤᱥᱴᱟ ᱵᱩᱡᱽ ᱯᱮ᱾ ᱚᱞ ᱠᱚᱫᱚ ᱟᱨᱦᱚᱸ ᱱᱚᱣᱟ ᱠᱷᱚᱱᱟᱜ ᱠᱟᱹᱴᱤᱡ ᱴᱟᱯ ᱜᱮᱭᱟ, ᱵᱩᱡᱽ ᱠᱮᱫᱟ ᱯᱮ? ᱚᱱᱟ, ᱱᱚᱣᱟ ᱜᱮ ᱵᱩᱡᱽ ᱯᱮ ᱢᱤᱫᱴᱟᱝ, ᱱᱚᱣᱟ ᱯᱮ ᱵᱩᱡᱽ ᱞᱮᱠᱷᱟᱱ ᱜᱮ ᱚᱞ ᱯᱮ ᱵᱩᱡᱽ ᱫᱟᱲᱮᱭᱟᱜᱼᱟ᱾ ᱚᱱᱟ ᱛᱟᱭᱚᱢ ᱫᱚ ᱦᱩᱭᱩᱜ ᱠᱟᱱᱟ, ᱚᱱᱟ ᱪᱮᱛᱟᱱ ᱨᱮᱜᱮ, ᱤᱧᱟᱹᱜ ᱯᱷᱳᱴᱳ ᱪᱮᱛᱟᱱ ᱨᱮᱜᱮ ᱱᱚᱣᱟᱧ ᱤᱭᱩᱡᱽ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱩᱡᱽ ᱠᱮᱫᱟ ᱯᱮ? ᱟᱫᱚ ᱱᱚᱣᱟ ᱡᱤᱱᱤᱥᱴᱟ ᱟᱫᱚ ᱵᱟᱝ ᱯᱮ ᱧᱮᱞ ᱧᱟᱢ ᱠᱟᱫᱟ, ᱧᱮᱞ ᱧᱟᱢ ᱦᱚᱪᱚᱭᱮᱫ ᱯᱮᱭᱟᱹᱧ᱾ ᱦᱮᱸ, ᱧᱮᱞ ᱧᱟᱢ ᱫᱟᱯᱮ ᱛᱚ, ᱦᱮᱸ ᱵᱟᱝ? ᱦᱚᱸᱜᱼᱚᱭ ᱧᱮᱞ ᱯᱮ, ᱦᱮᱸ᱾ ᱦᱚᱸᱜᱼᱚᱭ ᱱᱚᱰᱮ ᱦᱩᱭᱩᱜ ᱠᱟᱱᱟ, ᱤᱧ ᱢᱤᱫᱴᱟᱝ ᱤᱯᱷᱮᱠᱴ ᱤᱧ ᱤᱭᱩᱡᱽ ᱮᱫᱟ, ᱡᱟᱥᱴ ᱢᱤᱫᱴᱟᱝ ᱤᱭᱟᱹ ᱜᱮ, ᱦᱮᱸ᱾ ᱤᱧ ᱞᱟᱹᱭᱫᱟᱹᱧ, ᱪᱮᱫ ᱤᱧ ᱞᱟᱹᱭ ᱠᱮᱫᱟ, ᱧᱮᱞ ᱯᱮ, ᱦᱮᱸ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ᱾ ᱦᱳᱭ, ᱠᱚᱱᱴᱮᱱᱴ ᱠᱨᱤᱭᱮᱴᱟᱨ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ᱾ ᱟᱫᱚ ᱦᱚᱸᱜᱼᱚ ᱱᱟ ᱡᱟᱦᱟᱸ ᱴᱷᱮᱱᱤᱧ ᱞᱟᱹᱭ ᱠᱮᱫᱟ, ᱱᱚᱰᱮ ᱜᱤᱧ ᱯᱚᱡᱽ ᱠᱤᱫᱟᱹᱧ, ᱦᱮᱸ ᱥᱮ᱾ ᱟᱫᱚ ᱱᱚᱰᱮ ᱠᱚᱱᱴᱮᱱᱴ ᱠᱨᱤᱭᱮᱴᱟᱨ ᱦᱤᱥᱟᱹᱵ ᱛᱮ ᱢᱤᱫᱴᱟᱝ YouTuber, content creator, YouTuber, influencer, ᱱᱚᱣᱟ ᱠᱚᱫᱚ ᱥᱟᱭᱱᱳ ᱠᱟᱱᱟ, ᱵᱩᱡᱽ ᱠᱮᱫᱟ ᱯᱮ? ᱥᱟᱭᱱᱳ ᱢᱟᱱᱮ ᱪᱮᱫ? ᱥᱚᱢᱟᱨᱛᱷᱚᱠ ᱥᱚᱵᱫᱚ, ᱥᱚᱢᱟᱨᱛᱷᱚᱠ ᱥᱚᱵᱫᱚ ᱨᱮᱱᱟᱜ ᱦᱤᱱᱫᱤ ᱩᱲᱤᱭᱟᱹ ᱤᱧ ᱫᱚ ᱵᱟᱹᱧ ᱵᱟᱲᱟᱭᱟ᱾ ᱥᱤᱱᱳᱱᱮᱢ, ᱡᱟᱦᱟᱸ ᱫᱚ ᱤᱝᱞᱤᱥ ᱛᱮᱠᱚ ᱞᱟᱹᱭᱫᱟ ᱥᱤᱱᱳᱱᱮᱢ, ᱢᱟᱱᱮ ᱡᱮᱢᱚᱱ ᱠᱟᱛᱷᱟ ᱨᱮᱱᱟᱜ ᱞᱟᱹᱭᱟ ᱫᱟᱜ, ᱯᱟᱱᱤ, ᱡᱚᱞ, ᱡᱚᱞ, ᱯᱟᱱᱤ, ᱱᱤᱨ, ᱚᱱᱟ ᱠᱚᱫᱚ ᱢᱤᱫᱴᱟᱝ ᱜᱮ ᱵᱷᱟᱥᱟ ᱠᱟᱱᱟ ᱥᱮ? ᱥᱮ ᱟᱨᱠᱤ, ᱢᱟᱱᱮ, ᱦᱳᱭ, ᱦᱳᱭ᱾ ᱟᱫᱚ ᱱᱚᱰᱮ ᱦᱮᱡ ᱠᱟᱛᱮ ᱥᱟᱦᱟᱡᱽᱡᱚᱠᱟᱨᱤ ᱠᱨᱤᱭᱟ᱾ ᱦᱳᱭ, ᱦᱳᱭ᱾ ᱟᱫᱚ ᱱᱚᱰᱮ ᱚᱱᱟ ᱵᱟᱹᱧ ᱞᱟᱹᱭ ᱠᱮᱫᱟ, ᱠᱚᱱᱴᱮᱱᱴ ᱠᱨᱤᱭᱮᱴᱟᱨ ᱨᱮᱱᱟᱜ ᱤᱪᱪᱷᱟᱹ ᱢᱮᱱᱟᱜ ᱛᱟᱢᱟ, ᱛᱟᱦᱚᱞᱮ ᱚᱱᱟ ᱠᱷᱟᱹᱛᱤᱨ ᱜᱮ ᱤᱭᱩᱴᱤᱭᱩᱵᱟᱨ ᱡᱟᱦᱟᱸᱭ, ᱩᱱᱠᱩ ᱜᱮ ᱤᱱᱯᱷᱞᱩᱭᱮᱱᱥᱟᱨ᱾ ᱡᱚᱛᱚ ᱫᱚ ᱤᱱᱯᱷᱞᱩᱭᱮᱱᱥᱟᱨ ᱵᱟᱠᱚ ᱦᱩᱭ ᱫᱟᱲᱮᱭᱟᱜᱼᱟ, ᱤᱱᱯᱷᱞᱩᱭᱮᱱᱥᱟᱨ ᱢᱟᱱᱮ ᱮᱠᱤ ᱴᱟᱭᱤᱯ ᱜᱮ, ᱚᱱᱟ ᱠᱚᱫᱚ ᱥᱟᱭᱱᱚ ᱜᱮ ᱠᱟᱱᱟ ᱟᱨᱠᱤ, ᱯᱟᱥᱟᱯᱟᱥᱤ ᱣᱟᱨᱰ ᱠᱟᱱᱟ ᱚᱱᱟ ᱠᱚᱫᱚ ᱡᱚᱛᱚ᱾ ᱟᱫᱚ ᱢᱤᱫᱴᱟᱝ ᱤᱧ ᱫᱩᱧ ᱞᱟᱹᱭᱫᱟ, ᱢᱤᱫᱴᱟᱝ ᱤᱭᱟᱹ ᱞᱟᱜᱟᱜ ᱛᱤᱧᱟᱹ, ᱤᱭᱩᱴᱤᱭᱩᱵᱟᱨ ᱦᱩᱭ ᱨᱮᱱᱟᱜ ᱤᱪᱪᱷᱟᱹ ᱢᱮᱱᱟᱜ ᱛᱟᱢᱟ, ᱦᱟᱱᱟ ᱤᱪᱪᱷᱟᱹ ᱦᱩᱭ ᱨᱮᱱᱟᱜ ᱤᱪᱪᱷᱟᱹ, ᱟᱪᱪᱷᱟ, ᱱᱩᱭ ᱠᱚᱲᱟ ᱜᱤᱧ ᱤᱭᱟᱹ ᱠᱮᱫᱮᱭᱟ, ᱦᱮᱸ, ᱩᱱᱤ ᱠᱚᱲᱟᱧ ᱦᱟᱛᱟᱣ ᱠᱮᱫᱮᱭᱟ, ᱦᱮᱸ ᱥᱮ? ᱧᱮᱞ ᱧᱟᱢ ᱫᱟᱯᱮ ᱛᱚ? ᱩᱱᱤ ᱠᱚᱲᱟ, ᱦᱮᱸ ᱥᱮ? ᱢᱟᱱᱮ ᱱᱚᱰᱮ ᱪᱮᱫ ᱤᱧ ᱞᱟᱹᱭ ᱠᱮᱫᱟ, ᱤᱧ ᱫᱚ ᱚᱠᱟ ᱴᱷᱮᱱᱤᱧ ᱤᱭᱩᱡᱽ ᱞᱟᱹᱜᱤᱫ? ᱠᱚᱱᱴᱮᱱᱴ ᱠᱨᱤᱭᱮᱴᱟᱨ, ᱦᱮᱸ ᱥᱮ? ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴ ᱦᱳᱭ, ᱠᱚᱱᱴᱮᱱᱴ ᱠᱨᱤᱭᱮᱴᱟᱨ᱾ ᱚᱸᱰᱮ ᱠᱚᱱᱴᱮᱱᱴ ᱠᱨᱤᱭᱮᱴᱟᱨ ᱴᱷᱮᱱ ᱱᱩᱭ ᱠᱚᱲᱟ ᱡᱮᱢᱚᱱ ᱚᱸᱰᱮ ᱜᱮ ᱧᱮᱞ ᱧᱟᱢᱚᱜ ᱢᱟᱭ, ᱚᱱᱟ ᱡᱟᱦᱟᱸ ᱠᱟᱛᱷᱟ ᱴᱷᱮᱱ᱾ ᱟᱫᱚ ᱪᱮᱫ ᱤᱧ ᱪᱤᱠᱟᱹᱭᱟ ᱚᱸᱰᱮ, ᱱᱚᱰᱮ ᱠᱷᱚᱱᱟᱜ ᱱᱚᱰᱮᱧ ᱜᱚᱦᱚᱲ ᱟᱹᱜᱩ ᱠᱮᱫᱮᱭᱟ ᱱᱚᱰᱮ, ᱦᱮᱸ ᱥᱮ? ᱟᱯᱮᱭᱟᱜ ᱫᱚ ᱢᱳᱵᱟᱭᱤᱞ ᱠᱷᱚᱱ ᱫᱚ ᱥᱳᱭᱤᱝ ᱴᱟᱭᱤᱢ ᱠᱚ ᱞᱟᱹᱭᱟ, ᱱᱚᱣᱟ ᱠᱚᱫᱚ ᱦᱩᱭᱩᱜ ᱠᱟᱱᱟ ᱥᱳᱭᱤᱝ ᱴᱟᱭᱤᱢ᱾ ᱧᱮᱞᱟᱯᱮ ᱚᱸᱰᱮ ᱠᱷᱚᱱᱟᱜ ᱚᱸᱰᱮ ᱜᱮ ᱛᱟᱦᱮᱱᱟ᱾ ᱦᱟᱯᱮ, ᱟᱯᱮᱭᱟᱜ ᱢᱳᱵᱟᱭᱤᱞ ᱨᱮᱫᱚ ᱚᱱᱠᱟ ᱛᱟᱦᱮᱱᱟ, ᱠᱤᱱᱛᱩ ᱞᱮᱯᱴᱚᱯ ᱠᱚᱨᱮ ᱫᱚ ᱱᱚᱣᱟ ᱢᱤᱫᱴᱟᱝ ᱥᱩᱵᱤᱫᱷᱟ, ᱚᱱᱟ ᱥᱳᱭᱤᱝ ᱴᱟᱭᱤᱢ ᱫᱚ ᱱᱚᱰᱮ ᱫᱚ ᱚᱱᱠᱟ ᱰᱟᱭᱨᱮᱠᱴ ᱮᱢ ᱜᱚᱦᱚᱲ ᱦᱟᱱᱛᱮ ᱱᱟᱛᱮ ᱫᱟᱲᱮᱭᱟᱜᱼᱟ᱾ ᱵᱩᱡᱷᱟᱹᱣ ᱠᱮᱫᱟ ᱯᱮ? ᱟᱯᱮᱭᱟᱜ ᱢᱳᱵᱟᱭᱤᱞ ᱨᱮᱦᱚᱸᱧ ᱩᱫᱩᱜ ᱟᱯᱮ ᱱᱚᱣᱟ ᱪᱮᱠᱟ ᱠᱟᱛᱮ ᱯᱮ ᱠᱚᱨᱟᱣᱟ᱾ ᱟᱫᱚ ᱱᱚᱜᱼᱚᱭ ᱧᱮᱞ ᱯᱮ, ᱦᱮᱸ, ᱤᱧ ᱱᱤᱛᱚᱜ ᱧᱮᱞ ᱯᱮ, ᱡᱟᱥᱴ ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ᱾ ᱦᱳᱭ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ᱾ ᱡᱚᱠᱷᱚᱱ ᱜᱮ ᱠᱚᱱᱴᱮᱱᱴ ᱠᱨᱤᱭᱮᱴᱟᱨ ᱤᱧ ᱞᱟᱹᱭ ᱠᱮᱫᱟ, ᱛᱚᱠᱷᱚᱱ ᱜᱮ ᱱᱩᱭ ᱦᱮᱡ ᱮᱱᱟ, ᱦᱮᱸ ᱥᱮ? ᱟᱫᱚ ᱧᱮᱞ ᱯᱮ᱾ ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜᱼᱟ᱾ ᱟᱫᱚ ᱪᱟᱵᱟᱭᱮᱱᱟ, ᱦᱮᱸ ᱥᱮ? ᱢᱮᱱᱠᱷᱟᱱ ᱚᱠᱟ ᱠᱷᱚᱱᱮᱢ ᱥᱴᱟᱨᱴᱟ, ᱪᱟᱵᱟᱭᱮᱱᱟᱭ᱾ ᱟᱫᱚ ᱱᱩᱭ ᱠᱚᱲᱟ ᱛᱚ ᱦᱚᱸᱜᱼᱚ ᱱᱚᱝᱠᱟ ᱡᱩᱫᱤ ᱨᱟᱢᱯᱟ ᱪᱟᱲᱟᱝ ᱪᱮᱛᱟᱱ ᱨᱮᱢ ᱰᱷᱟᱝ ᱠᱟᱭᱟ, ᱱᱚᱣᱟ ᱠᱤ ᱵᱷᱟᱜᱮ ᱧᱮᱞᱚᱜ ᱠᱟᱱᱟ? ᱵᱷᱟᱜᱮ ᱵᱟᱭ ᱧᱮᱞᱚᱜ ᱠᱟᱱᱟ, ᱦᱮᱸ ᱥᱮ? ᱟᱹᱲᱤᱥ ᱜᱮ ᱧᱮᱞᱚᱜ ᱠᱟᱱᱟ, ᱦᱮᱸ ᱥᱮ? ᱱᱚᱣᱟ ᱫᱚ ᱵᱷᱤᱰᱤᱭᱳ ᱮᱰᱤᱴ ᱛᱚ ᱵᱟᱠᱚ ᱞᱟᱹᱭᱟ᱾ ᱛᱟᱦᱚᱞᱮ ᱟᱫᱚ ᱪᱮᱫ ᱤᱧ ᱪᱤᱠᱟᱹᱭᱟ? ᱱᱩᱭ ᱠᱚᱲᱟ ᱡᱮᱢᱚᱱ ᱯᱩᱨᱟᱹᱯᱩᱨᱤ ᱱᱚᱣᱟ ᱤᱭᱟᱹ ᱨᱮ ᱦᱤᱡᱩᱜ ᱢᱟᱭ, ᱱᱚᱣᱟ ᱯᱩᱨᱟᱹ ᱯᱷᱚᱨᱢᱟᱴ ᱨᱮ ᱱᱚᱰᱮ ᱦᱤᱡᱩᱜ ᱢᱟᱭ᱾ ᱟᱫᱚ ᱜᱚᱦᱚᱲ ᱠᱟᱛᱮᱧ ᱢᱟᱨᱟᱝ ᱠᱮᱫᱮᱭᱟ, ᱵᱩᱡᱷᱟᱹᱣ ᱠᱮᱫᱟ ᱯᱮ? ᱟᱫᱚ ᱱᱤᱛᱚᱜ ᱧᱮᱞ ᱯᱮ, ᱦᱮᱸ, ᱱᱤᱛᱚᱜ ᱦᱚᱸ ᱯᱩᱨᱟᱹ ᱵᱷᱟᱜᱮ ᱴᱷᱤᱠ ᱫᱚ ᱵᱟᱝ, ᱛᱟᱹᱣ ᱱᱚᱣᱟ ᱡᱤᱱᱤᱥᱴᱟ ᱟᱹᱰᱤᱴᱟᱜ ᱜᱮ ᱠᱞᱤᱭᱟᱨ᱾ ᱱᱤᱛᱚᱜ ᱧᱮᱞ ᱯᱮ, ᱦᱮᱸ, ᱟᱨᱚ ᱟᱹᱰᱤ ᱠᱤᱪᱷᱩ ᱤᱯᱷᱮᱠᱴ ᱤᱭᱩᱡᱚᱜᱼᱟ, ᱛᱚᱵᱮᱱᱟ ᱱᱩᱭ ᱠᱚᱲᱟ ᱟᱹᱰᱤ ᱪᱮᱦᱨᱟ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱧᱮᱞ ᱯᱮ, ᱦᱮᱸ, ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱦᱮᱸ ᱥᱮ ᱵᱟᱝ? ᱱᱩᱭ ᱚᱱᱟ ᱠᱟᱛᱷᱟ ᱛᱤᱱ ᱜᱷᱟᱹᱲᱤᱡ ᱤᱧ ᱞᱟᱹᱭ ᱠᱟᱫᱟ, ᱩᱱ ᱜᱷᱟᱹᱲᱤᱡ ᱜᱮ ᱱᱩᱭ, ᱟᱫᱚ ᱱᱩᱭ ᱠᱚᱲᱟ ᱡᱟᱛᱮ ᱟᱨᱦᱚᱸ ᱵᱷᱟᱜᱮ ᱴᱷᱤᱠ ᱧᱮᱞᱚᱜ ᱢᱟᱭ, ᱚᱱᱠᱟ ᱡᱟᱥᱴ ᱟᱪᱠᱟ ᱜᱮ ᱦᱮᱡ ᱮᱱᱟ, ᱟᱪᱠᱟ ᱜᱮ ᱪᱟᱞᱟᱣ ᱮᱱᱟᱭ, ᱚᱱᱠᱟ ᱠᱷᱟᱱ ᱫᱚ ᱟᱹᱲᱤᱥ ᱜᱮ ᱧᱮᱞᱚᱜᱼᱟ᱾ ᱚᱱᱟ ᱠᱷᱟᱹᱛᱤᱨ ᱫᱚ ᱦᱩᱭᱩᱜ ᱠᱟᱱᱟ ᱮᱱᱤᱢᱮᱴ, ᱦᱟᱱᱮ ᱮᱱᱤᱢᱮᱴ ᱤᱧ ᱥᱮᱬᱟᱣᱟᱫ ᱯᱮ ᱛᱟᱦᱮᱸᱫ, ᱦᱮᱸ ᱥᱮ? ᱮᱱᱤᱢᱮᱴ ᱨᱮᱫᱚ ᱟᱫᱚ ᱦᱚᱸᱜᱼᱚᱭ ᱥᱮᱠ ᱡᱩᱢ, ᱣᱟᱭᱤᱯ ᱥᱞᱟᱭᱤᱰ, ᱳᱞᱰ ᱴᱤᱵᱷᱤ, ᱟᱨ ᱦᱩᱭᱩᱜ ᱠᱟᱱᱟ ᱠᱨᱳᱢᱟ ᱣᱮᱵᱷ᱾ ᱟᱫᱚ ᱠᱨᱳᱢᱟ ᱣᱮᱵᱷ ᱤᱧ ᱫᱩᱧ ᱤᱭᱩᱡᱽ ᱫᱟ᱾ ᱠᱨᱳᱢᱟ ᱣᱮᱵᱷ ᱧᱮᱞ ᱯᱮ, ᱱᱮᱛᱟᱨᱟᱜ ᱵᱷᱤᱰᱤᱭᱳ ᱠᱚᱨᱮ ᱫᱚ ᱱᱚᱝᱠᱟ ᱜᱮ ᱤᱧ ᱤᱭᱩᱡᱽ ᱫᱟᱹᱧ ᱥᱮ, ᱟᱹᱰᱤ ᱦᱚᱲ ᱠᱚ ᱤᱭᱩᱡᱽ ᱫᱟ᱾ ᱱᱚᱝᱠᱟ ᱧᱮᱞ ᱯᱮ, ᱱᱤᱛᱚᱜ ᱧᱮᱞ ᱯᱮ, ᱦᱮᱸ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ? ᱧᱮᱞ ᱫᱟᱢ, ᱠᱨᱳᱢᱟ ᱣᱮᱵᱷ, ᱱᱚᱣᱟ ᱤᱯᱷᱮᱠᱴ ᱨᱮᱱᱟᱜ ᱧᱩᱛᱩᱢ ᱫᱚ ᱦᱩᱭᱩᱜ ᱠᱟᱱᱟ ᱠᱨᱳᱢᱟ ᱣᱮᱵᱷ ᱮᱱᱤᱢᱮᱥᱚᱱ ᱟᱨᱠᱤ᱾ ᱱᱚᱣᱟ ᱫᱚ ᱢᱟᱱᱮ ᱢᱤᱫᱴᱟᱝ ᱮᱱᱤᱢᱮᱴ ᱠᱤᱫᱟᱹᱧ ᱱᱚᱣᱟ ᱤᱭᱟᱹᱛᱮ, ᱩᱱᱤ ᱠᱚᱲᱟ ᱦᱤᱡᱩᱜ ᱠᱟᱱᱟᱭ, ᱱᱚᱝᱠᱟ ᱠᱟᱛᱮ ᱪᱟᱞᱟᱣᱱᱟᱭ᱾ ᱟᱨᱦᱚᱸ ᱡᱩᱫᱤ ᱤᱧ ᱫᱚ ᱥᱮᱠ ᱡᱩᱢᱤᱧ ᱠᱚᱨᱟᱣᱟ, ᱟᱫᱚ ᱥᱮᱠ ᱡᱩᱢ, ᱟᱫᱚ ᱚᱠᱟ ᱚᱠᱟ ᱴᱟᱭᱤᱢ ᱚᱱᱟ ᱮᱢ ᱦᱩᱭᱩᱜᱼᱟ, ᱟᱯᱮ ᱫᱤᱱ ᱫᱤᱱ ᱛᱮ ᱵᱷᱤᱰᱤᱭᱳ ᱮᱰᱤᱴ ᱮᱰᱤᱴ ᱛᱮᱯᱮ ᱵᱩᱡᱽ ᱫᱟᱲᱮᱭᱟᱜᱼᱟ᱾ ᱛᱟᱹᱣ ᱨᱮᱦᱚᱸ ᱤᱧ ᱠᱟᱹᱴᱤᱡ ᱤᱧ ᱢᱟᱱᱮ ᱥᱮᱬᱟ ᱟᱯᱮᱭᱟᱹᱧ ᱚᱠᱟ ᱠᱚᱨᱮ ᱪᱮᱫ, ᱚᱠᱟᱴᱟᱜ ᱢᱟᱱᱮ ᱮᱱᱤᱢᱮᱥᱚᱱ ᱤᱭᱩᱡᱽ ᱞᱮᱱᱠᱷᱟᱱ ᱵᱷᱟᱜᱮ ᱴᱷᱤᱠ ᱵᱩᱡᱷᱟᱹᱜᱼᱟ᱾ ᱧᱮᱞ ᱯᱮ, ᱦᱮᱸ᱾ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱵᱩᱡᱽ ᱠᱮᱫᱟ ᱯᱮ? ᱦᱳᱭ, ᱢᱤᱫᱴᱟᱝ ᱤᱯᱷᱮᱠᱴ ᱤᱧ ᱤᱭᱩᱡᱽ ᱠᱮᱫᱟ, ᱡᱟᱥᱴ ᱚᱱᱟ ᱫᱚ ᱢᱤᱫᱴᱟᱝ ᱱᱤᱛᱚᱜ ᱮᱠᱡᱟᱢᱯᱮᱞ ᱤᱧ ᱮᱢᱟᱫ ᱯᱮ ᱱᱚᱝᱠᱟ ᱠᱟᱛᱮ᱾ ᱤᱱᱟᱹ ᱛᱟᱭᱚᱢ ᱦᱩᱭᱩᱜ ᱠᱟᱱᱟ ᱟᱨᱚ ᱡᱩᱫᱤ ᱟᱨᱚ ᱢᱤᱫᱴᱟᱝ ᱮᱢ ᱤᱭᱩᱡᱟ, ᱟᱨ ᱢᱤᱫᱴᱟᱝ ᱱᱮᱠᱥᱴ ᱟᱨ ᱢᱤᱫᱴᱟᱝ ᱮᱢ ᱤᱭᱩᱡᱟ᱾ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳ? ᱥᱚᱨᱴ ᱵᱷᱤᱰᱤᱭᱳᱢ ᱠᱚᱨᱟᱣᱟ ᱥᱮ ᱞᱚᱝ ᱵᱷᱤᱰᱤᱭᱳᱢ ᱠᱚᱨᱟᱣᱟ, ᱤᱧ ᱱᱚᱰᱮ ᱟᱨ ᱢᱤᱫᱴᱟᱝ ᱤᱧ ᱤᱭᱩᱡᱽ ᱫᱟ, ᱧᱮᱞ ᱯᱮ, ᱦᱮᱸ᱾ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱚᱨᱴ ᱵᱷᱤᱰᱤᱭᱳ ᱥᱮ ᱞᱚᱝ ᱵᱷᱤᱰᱤᱭᱳ, ᱟᱫᱚ ᱤᱧ ᱫᱚ ᱢᱤᱫᱴᱟᱝ ᱴᱮᱠᱥᱴ, ᱱᱤᱛᱚᱜ ᱫᱚ ᱴᱮᱠᱥᱴ ᱤᱧ ᱤᱭᱩᱡᱽ ᱫᱟ, ᱦᱮᱸ ᱥᱮ᱾ ᱚᱱᱟ ᱡᱟᱦᱟᱸ ᱚᱞ ᱮᱱᱟᱱᱤᱧ ᱢᱮᱛᱟᱫ ᱯᱮᱭᱟ, ᱥᱚᱨᱴ ᱵᱷᱤᱰᱤᱭᱳ, ᱟᱫᱚ ᱱᱚᱰᱮᱧ ᱚᱞ ᱫᱟ, ᱦᱮᱸ, ᱥᱚᱨᱴ, SHORT, short, short ᱥᱮ ᱞᱚᱝ, ᱟᱫᱚ ᱱᱚᱝᱠᱟ ᱠᱟᱛᱮ, ᱥᱚᱨᱤ, ᱱᱚᱝᱠᱟ ᱠᱟᱛᱮ ᱥᱚᱨᱴ ᱥᱮ ᱞᱚᱝ, ᱦᱮᱸ ᱥᱮ᱾ ᱟᱫᱚ ᱠᱟᱛᱷᱟ ᱨᱮᱜᱮ ᱱᱚᱣᱟ ᱨᱮᱜᱮ ᱢᱮᱱᱟᱜᱼᱟ, ᱢᱟᱱᱮ ᱱᱚᱣᱟ ᱠᱟᱛᱷᱟ ᱨᱮᱜᱮ ᱛᱚ ᱱᱚᱝᱠᱟᱧ, ᱢᱟᱱᱮ ᱠᱚᱥᱪᱮᱱ ᱴᱟᱭᱤᱯ ᱱᱚᱣᱟ ᱫᱚ ᱠᱟᱛᱷᱟ ᱮᱴᱟᱜ ᱱᱚᱝᱠᱟᱧ ᱨᱚᱲ ᱦᱚᱪᱚ ᱠᱮᱫᱟ ᱥᱮ, ᱥᱚᱨᱴ ᱵᱷᱤᱰᱤᱭᱳ ᱥᱮ ᱞᱚᱝ ᱵᱷᱤᱰᱤᱭᱳ, ᱦᱮᱸ ᱥᱮ ᱵᱟᱝ? ᱱᱚᱣᱟ ᱥᱮᱱᱴᱮᱱᱥ ᱫᱚ ᱢᱟᱱᱮ ᱚᱱᱟ ᱤᱭᱟᱹ ᱞᱮᱠᱟ ᱵᱩᱡᱷᱟᱹᱜ ᱠᱟᱱᱟ ᱥᱮ, ᱢᱟᱱᱮ ᱪᱮᱫ ᱤᱧ ᱞᱟᱹᱭᱟ, ᱠᱚᱥᱪᱮᱱ ᱞᱮᱠᱟ ᱵᱩᱡᱷᱟᱹᱜ ᱠᱟᱱᱟ, ᱦᱮᱸ ᱥᱮ ᱵᱟᱝ? ᱠᱚᱥᱪᱮᱱ ᱞᱮᱠᱟ, ᱦᱮᱸ᱾ ᱦᱳᱭ, ᱦᱳᱭ᱾ ᱟᱫᱚ ᱤᱧ ᱫᱩᱧ ᱢᱮᱱ ᱠᱟᱜ ᱯᱮᱭᱟ, ᱢᱟᱱᱮ ᱯᱷᱚᱱᱴ ᱪᱮᱧᱡᱽ ᱯᱮ, ᱯᱷᱚᱱᱴ ᱫᱚ ᱥᱚᱵ ᱥᱚᱢᱚᱭ ᱵᱳᱞᱰ ᱮᱢ ᱯᱮ᱾ ᱡᱟᱦᱟᱸᱭ ᱱᱟᱣᱟ ᱯᱮ ᱡᱚᱭᱮᱱ ᱠᱟᱫᱟ, ᱮᱠᱵᱟᱨᱮ ᱱᱟᱣᱟ, ᱟᱞᱚᱯᱮ ᱦᱚᱨᱚᱵᱚᱨᱚᱜᱼᱟ, ᱟᱯᱮ ᱟᱞᱟᱫᱟ ᱛᱮ ᱟᱨ ᱢᱤᱫᱴᱟᱝ ᱠᱞᱟᱥ ᱦᱩᱭᱩᱜᱼᱟ᱾ ᱟᱯᱮ ᱱᱚᱣᱟ ᱠᱚ ᱡᱷᱚᱛᱚ ᱞᱮ ᱥᱮᱬᱟ ᱟᱯᱮᱭᱟ, ᱚᱠᱟᱴᱟᱜ ᱯᱷᱚᱱᱴ ᱤᱭᱩᱡᱽ ᱞᱟᱹᱠᱛᱤ ᱠᱟᱱᱟ, ᱵᱟᱝ ᱞᱟᱹᱠᱛᱤ ᱠᱟᱱᱟ᱾ ᱱᱚᱜᱼᱚᱭ ᱡᱮᱢᱚᱱ ᱯᱷᱚᱱᱴ ᱫᱚ ᱤᱧ ᱫᱚ ᱞᱟᱹᱭ ᱠᱟᱜ ᱯᱮᱭᱟᱹᱧ ᱵᱳᱞᱰ᱾ ᱵᱳᱞᱰ ᱢᱟᱱᱮ ᱥᱚᱵ ᱥᱚᱢᱚᱭ ᱛᱷᱤᱠᱱᱮᱥ ᱵᱟᱞᱟ, ᱢᱚᱴᱟ ᱵᱟᱞᱟ, ᱵᱩᱡᱽ ᱠᱮᱫᱟ ᱯᱮ? ᱯᱟᱛᱞᱟ ᱵᱟᱞᱟ ᱫᱚ ᱮᱢ ᱞᱮᱠᱷᱟᱱ ᱫᱚ ᱟᱫᱚᱜᱼᱟ, ᱵᱟᱢ ᱧᱮᱧᱟᱢᱟ᱾ ᱟᱫᱚ ᱢᱚᱴᱟ ᱵᱟᱞᱟ ᱱᱚᱰᱮᱧ ᱤᱭᱩᱡᱽ ᱠᱮᱫᱟ, ᱡᱟᱥᱴ ᱤᱧ ᱢᱮᱛᱟ ᱯᱮ ᱠᱟᱹᱱᱟᱹᱧ, ᱱᱚᱰᱮᱧ ᱫᱚᱦᱚ ᱠᱮᱫᱟ᱾ ᱟᱨ ᱛᱤᱥ ᱦᱚᱸ ᱚᱱᱟ ᱱᱚᱝᱠᱟ ᱫᱚ ᱱᱚᱰᱮ ᱫᱚ ᱯᱷᱚᱱᱴ ᱟᱞᱚᱯᱮ ᱫᱚᱦᱚᱭᱟ, ᱩᱱᱤᱭᱟᱜ ᱢᱮᱫ ᱥᱟᱢᱟᱝ ᱨᱮ ᱡᱟᱦᱟᱸ ᱥᱟᱵᱡᱮᱠᱴ ᱠᱟᱱ ᱛᱟᱵᱚᱱᱟ, ᱱᱚᱰᱮ ᱥᱟᱵᱡᱮᱠᱴ ᱫᱚ ᱚᱠᱚᱭ? ᱤᱧ ᱠᱟᱹᱱᱟᱹᱧ ᱥᱮ? ᱢᱟᱱᱮ ᱤᱧᱟᱹᱜ ᱱᱚᱣᱟ ᱯᱷᱚᱨᱢᱮᱴ ᱨᱮᱫᱚ ᱤᱧ ᱠᱟᱹᱱᱟᱹᱧ ᱥᱟᱵᱡᱮᱠᱴ᱾ ᱟᱫᱚ ᱚᱱᱟ ᱪᱮᱛᱟᱱ ᱨᱮ ᱚᱱᱟ ᱦᱟᱱᱟ ᱱᱚᱣᱟ ᱠᱚ ᱤᱯᱷᱮᱠᱴ ᱟᱞᱚᱯᱮ ᱫᱚᱦᱚᱭᱟ, ᱩᱱᱤ ᱫᱚ ᱠᱞᱤᱱ ᱫᱚᱦᱚ ᱠᱟᱭ ᱯᱮ᱾ ᱟᱫᱚ ᱚᱱᱟ ᱞᱟᱛᱟᱨ ᱨᱮ, ᱵᱟᱝᱠᱷᱟᱱ ᱱᱩᱭᱟᱜ ᱵᱚᱦᱚᱜ ᱪᱮᱛᱟᱱ ᱨᱮ, ᱚᱱᱟ ᱵᱚᱦᱚᱜ ᱪᱮᱛᱟᱱ ᱠᱷᱚᱱ ᱫᱚ ᱦᱩᱭᱩᱜ ᱠᱟᱱᱟ ᱞᱟᱛᱟᱨ ᱨᱮ, ᱚᱱᱟ ᱦᱟᱭᱤᱴ ᱨᱮ ᱫᱚᱦᱚ ᱠᱟᱜ ᱯᱮ, ᱴᱷᱤᱠ ᱜᱮᱭᱟ᱾ ᱟᱫᱚ ᱤᱧ ᱚᱠᱟ ᱴᱷᱮᱱᱤᱧ ᱞᱟᱹᱭ ᱠᱟᱫᱟ, ᱱᱤᱛᱚᱜ ᱧᱮᱞ ᱯᱮ, ᱱᱤᱛᱚᱜ ᱫᱚ, ᱱᱤᱛᱚᱜ ᱱᱚᱜᱼᱚᱭ ᱧᱮᱞ ᱯᱮ, ᱦᱮᱸ, ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱠᱤᱱᱛᱩ ᱦᱚᱸᱜᱼᱚᱭ ᱡᱮ ᱦᱚᱸᱜᱼᱚᱭ ᱥᱴᱟᱨᱴ ᱠᱟᱹᱫᱟᱹᱧ, ᱦᱚᱸᱜᱼᱚᱭ ᱡᱮ ᱥᱚᱨᱴ ᱞᱚᱝ ᱚᱞ ᱨᱟᱠᱟᱵ ᱠᱟᱱᱟ, ᱱᱚᱣᱟ ᱠᱤ ᱵᱷᱟᱜᱮ ᱧᱮᱞᱚᱜ ᱠᱟᱱᱟ? ᱵᱟᱝ ᱧᱮᱞᱚᱜ ᱠᱟᱱᱟ ᱥᱮ? ᱠᱟᱨᱚᱱ ᱚᱸᱰᱮ ᱫᱚ ᱤᱧ ᱫᱚ, ᱚᱸᱰᱮ ᱫᱚ ᱚᱱᱟ ᱠᱟᱛᱷᱟ ᱫᱚ ᱵᱟᱹᱧ ᱞᱟᱹᱭ ᱦᱚᱪᱚ ᱠᱟᱫᱟ, ᱦᱮᱸ ᱥᱮ ᱵᱟᱝ? ᱛᱟᱦᱚᱞᱮ ᱟᱫᱚ ᱱᱚᱣᱟ ᱚᱠᱟ ᱴᱷᱮᱱ ᱥᱚᱨᱴ ᱵᱷᱤᱰᱤᱭᱳ, ᱞᱚᱝ ᱵᱷᱤᱰᱤᱭᱳ ᱠᱟᱛᱷᱟᱧ ᱞᱟᱹᱭ ᱠᱮᱫᱟ, ᱚᱸᱰᱮ ᱜᱮ ᱫᱮᱠᱷᱟᱣ ᱦᱚᱪᱚᱭ ᱦᱩᱭᱩᱜᱼᱟ᱾ ᱚᱱᱟ ᱞᱟᱹᱜᱤᱫ ᱦᱩᱭᱩᱜ ᱠᱟᱱᱟ ᱥᱳᱭᱤᱝ ᱴᱟᱭᱤᱢ, ᱡᱟᱦᱟᱸᱧ ᱞᱟᱹᱭ ᱞᱮᱫᱟ᱾ ᱟᱫᱚ ᱤᱧ ᱫᱩᱧ ᱵᱟᱲᱟᱭᱟ ᱱᱚᱣᱟ ᱠᱟᱛᱷᱟ ᱫᱚ ᱱᱚᱣᱟ ᱯᱳᱨᱥᱚᱱ ᱨᱮ ᱞᱟᱹᱭ ᱦᱩᱭ ᱠᱟᱱᱟ᱾ ᱧᱮᱞᱟᱯᱮ ᱱᱚᱜᱼᱚᱭ᱾ ᱥᱚᱨᱴ ᱵᱷᱤᱰᱤᱭᱳ᱾ ᱦᱳᱭ, ᱥᱚᱨᱴ ᱵᱷᱤᱰᱤᱭᱳ ᱥᱮ ᱞᱚᱝ ᱵᱷᱤᱰᱤᱭᱳ᱾ ᱟᱫᱚ ᱱᱚᱰᱮ ᱚᱱᱟ ᱫᱟᱜᱽ ᱤᱧ ᱤᱫᱤ ᱠᱮᱫ ᱛᱮ ᱞᱟᱛᱟᱨ ᱨᱮᱱᱟᱜ, ᱟᱫᱚ ᱚᱱᱟ ᱪᱮᱛᱟᱱ ᱨᱮᱱᱟᱜ ᱡᱟᱦᱟᱸᱧ ᱥᱚᱨᱴ ᱵᱷᱤᱰᱤᱭᱳ, ᱞᱚᱝ ᱵᱷᱤᱰᱤᱭᱳ, ᱟᱫᱚ ᱚᱸᱰᱮ ᱜᱚᱦᱚᱲ ᱠᱟᱛᱮ ᱱᱚᱰᱮᱧ ᱤᱫᱤ ᱠᱮᱫᱟ᱾ ᱦᱳᱭ, ᱥᱚᱨᱴ ᱵᱷᱤᱰᱤᱭᱳ ᱥᱮ ᱞᱚᱝ ᱵᱷᱤᱰᱤᱭᱳ, ᱟᱨ ᱱᱚᱰᱮ ᱠᱟᱹᱴᱤᱡ ᱤᱧ ᱦᱩᱰᱤᱧ ᱜᱚᱫ ᱠᱟᱫᱟ᱾ ᱟᱫᱚ ᱱᱤᱛᱚᱜ ᱧᱮᱞ ᱯᱮ, ᱦᱮᱸ, ᱯᱳᱭᱞᱳ ᱠᱷᱚᱱᱟᱜ ᱤᱧ ᱥᱴᱟᱨᱴ ᱮᱫᱟ, ᱱᱤᱛᱚᱜ ᱧᱮᱞ ᱯᱮ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜᱼᱟ᱾ ᱧᱮᱞ ᱠᱮᱫᱟ ᱯᱮ ᱛᱚ, ᱥᱚᱨᱴ ᱵᱷᱤᱰᱤᱭᱳ ᱥᱮ ᱞᱚᱝ ᱵᱷᱤᱰᱤᱭᱳ ᱡᱟᱦᱟᱸ ᱨᱤᱧ ᱞᱟᱹᱭ ᱠᱮᱫᱟ, ᱚᱸᱰᱮ ᱜᱮ ᱱᱚᱣᱟ ᱠᱟᱛᱷᱟ ᱨᱟᱠᱟᱵ ᱮᱱᱟ, ᱦᱮᱸ ᱥᱮ? ᱟᱫᱚ ᱦᱚᱸᱜᱼᱚᱭ ᱟᱪᱠᱟ ᱜᱮ ᱨᱟᱠᱟᱵ ᱮᱱᱟ ᱥᱮ, ᱟᱫᱚ ᱱᱚᱣᱟ ᱠᱟᱹᱴᱤᱡ, ᱱᱚᱣᱟ ᱦᱚᱸ ᱮᱱᱤᱢᱮᱴ ᱦᱩᱭᱩᱜ ᱛᱟᱵᱚᱱᱟ, ᱡᱟᱛᱮ ᱠᱟᱹᱴᱤᱡ ᱵᱷᱟᱜᱮ ᱧᱚᱜ ᱞᱮᱠᱟ ᱧᱮᱞᱚᱜ ᱢᱟ᱾ ᱟᱫᱚ ᱮᱱᱤᱢᱮᱴ ᱨᱮ ᱠᱞᱤᱠ ᱞᱮᱱᱠᱷᱟᱱ ᱜᱮ, ᱟᱫᱚ ᱴᱟᱭᱤᱯ ᱨᱟᱭᱴᱟᱨ, ᱟᱫᱚ ᱱᱚᱜᱼᱚᱭ ᱮᱥᱮᱱᱴ, ᱥᱤᱯᱴ, ᱱᱚᱣᱟ ᱠᱚᱫᱚᱧ ᱞᱟᱦᱟ ᱛᱮᱱ ᱤᱭᱟᱹ ᱠᱚᱫᱚ ᱡᱷᱚᱛᱚ ᱥᱮᱬᱟ ᱦᱩᱭ ᱠᱟᱱᱟ᱾ ᱡᱟᱦᱟᱸᱭ ᱱᱟᱣᱟ ᱠᱟᱱᱟ ᱯᱮ, ᱟᱞᱚᱯᱮ ᱦᱚᱨᱚᱵᱚᱨᱚᱜᱼᱟ, ᱟᱯᱮ ᱦᱚᱸᱞᱮ ᱥᱮᱬᱟ ᱟᱯᱮᱭᱟ᱾ ᱛᱟᱹᱣ ᱨᱮᱦᱚᱸ ᱧᱮᱞ ᱫᱚᱦᱚ ᱠᱟᱜ ᱯᱮ, ᱱᱚᱜᱼᱚᱭ ᱵᱟᱣᱩᱱᱥ, ᱨᱳᱞ, ᱥᱠᱮᱴ, ᱡᱟᱦᱟᱸ ᱡᱟᱦᱟᱸ ᱠᱚ ᱢᱮᱱᱟᱜᱼᱟ, ᱱᱚᱣᱟ ᱠᱚ, ᱱᱚᱜᱼᱚᱭ ᱛᱟᱵᱚᱱ ᱚᱱᱟ ᱫᱚ ᱦᱚᱨᱚᱨ, ᱠᱞᱮᱨᱤᱯᱷᱟᱭ ᱫᱚ ᱦᱚᱨᱚᱨ ᱞᱟᱹᱜᱤᱫ ᱤᱧ ᱵᱟᱹᱧ ᱢᱮᱛᱟᱫ ᱯᱮ ᱛᱟᱦᱮᱸᱫ, ᱟᱨ ᱱᱚᱣᱟ ᱫᱚ ᱥᱯᱨᱮᱰ, ᱥᱚᱨᱴ ᱵᱷᱤᱰᱤᱭᱳ ᱥᱮ ᱞᱚᱝ ᱵᱷᱤᱰᱤᱭᱳ, ᱤᱧ ᱫᱚ ᱟᱫᱚ ᱴᱟᱭᱤᱯ ᱨᱟᱭᱴᱟᱨ ᱜᱤᱧ ᱫᱚᱦᱚ ᱠᱮᱫᱟ, ᱴᱟᱭᱤᱯ ᱨᱟᱭᱴᱟᱨ, ᱦᱮᱸ ᱥᱮ᱾ ᱴᱟᱭᱤᱯ ᱨᱟᱭᱴᱟᱨ ᱢᱟᱱᱮ ᱴᱟᱭᱤᱯ ᱮᱫ ᱞᱮᱠᱟ ᱠᱚ ᱚᱱᱟ ᱧᱮᱞ ᱧᱟᱢᱚᱜ ᱢᱟ, ᱦᱮᱸ ᱥᱮ᱾ ᱟᱫᱚ ᱱᱤᱛᱚᱜ ᱧᱮᱞ ᱯᱮ, ᱯᱩᱨᱟᱹ ᱠᱚᱢᱯᱞᱤᱴ ᱧᱮᱞ ᱯᱮ ᱱᱤᱛᱚᱜ, ᱦᱮᱸ, ᱱᱤᱛᱚᱜ ᱪᱮᱠᱟ ᱧᱮᱞᱚᱜᱼᱟ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧ ᱧᱮᱞ ᱠᱮᱫᱟ ᱯᱮ? ᱱᱤᱛᱚᱜ ᱫᱚ ᱯᱩᱨᱟᱹᱯᱩᱨᱤ ᱠᱚᱢᱯᱞᱤᱴ ᱢᱤᱫᱴᱟᱝ ᱤᱧ, ᱢᱟᱱᱮ, ᱟᱯᱮ ᱠᱚ ᱵᱩᱡᱽ ᱦᱚᱪᱚ ᱞᱟᱹᱜᱤᱫ ᱢᱤᱫᱴᱟᱝ ᱠᱚᱢ ᱱᱚᱝᱠᱟ ᱠᱟᱛᱮ ᱤᱧ ᱵᱮᱱᱟᱣ ᱠᱮᱫᱟ, ᱵᱟᱠᱷᱟᱱ ᱫᱚ ᱟᱨᱦᱚᱸ ᱟᱹᱰᱤ ᱠᱤᱪᱷᱩ ᱞᱟᱜᱟᱜᱼᱟ ᱱᱚᱰᱮ᱾ ᱱᱚᱜᱼᱚᱭ ᱡᱮᱢᱚᱱ ᱱᱚᱣᱟ ᱫᱚ ᱴᱷᱤᱠ ᱴᱷᱟᱠ ᱵᱟᱝ ᱧᱮᱞ ᱞᱮᱱᱟ, ᱟᱨ ᱢᱤᱫ ᱫᱷᱟᱣ, ᱟᱨ ᱢᱤᱫ ᱫᱷᱟᱣ ᱥᱳ᱾ ᱟᱪᱪᱷᱟ, ᱟᱨ ᱢᱤᱫ ᱫᱷᱟᱣ ᱤᱧ ᱠᱚᱨᱟᱣ ᱮᱫᱟ, ᱦᱮᱸ, ᱧᱮᱞ ᱯᱮ᱾ ᱟᱪᱪᱷᱟ, ᱤᱧ ᱢᱟᱨᱟᱝ ᱫᱟᱹᱧ, ᱧᱮᱞ ᱯᱮ, ᱦᱮᱸ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱵᱩᱡᱽ ᱠᱮᱫᱟ ᱯᱮ? ᱟᱫᱚ ᱦᱚᱸᱜᱼᱚᱭ ᱡᱮ ᱤᱧ ᱦᱚᱸᱜᱼᱚ ᱱᱚᱴᱟᱜ, ᱦᱚᱸᱜᱼᱚᱭ, ᱚᱱᱟ ᱫᱚ ᱯᱩᱨᱟᱹᱯᱩᱨᱤ ᱞᱟᱛᱟᱨ ᱨᱮ ᱵᱷᱤᱲᱟᱹᱣ ᱦᱚᱪᱚᱭ ᱯᱮ, ᱦᱮᱸ ᱥᱮ? ᱤᱧ ᱚᱱᱟ ᱵᱟᱹᱧ ᱠᱷᱮᱭᱟᱞ ᱟᱠᱟᱫᱟ᱾ ᱟᱨ ᱦᱚᱸᱜᱼᱚ ᱱᱚᱣᱟᱴᱟᱜ, ᱱᱚᱣᱟ ᱦᱚᱸ ᱯᱩᱨᱟᱹᱯᱩᱨᱤ ᱞᱟᱛᱟᱨ ᱨᱮ ᱵᱷᱤᱲᱟᱹᱣ ᱦᱚᱪᱚᱭ ᱯᱮ, ᱦᱚᱸᱜᱼᱚ ᱱᱚᱣᱟ ᱯᱩᱨᱟᱹ ᱮᱠᱫᱚᱢ ᱪᱮᱫ ᱦᱚᱸ ᱵᱟᱝ ᱧᱮᱧᱟᱢᱚᱜ ᱢᱟ᱾ ᱱᱚᱣᱟ ᱡᱚᱠᱷᱚᱱᱮᱢ ᱤᱭᱩᱡᱽ ᱫᱟ, ᱢᱟᱱᱮ ᱮᱠᱫᱚᱢ ᱵᱟᱝ ᱧᱮᱧᱟᱢᱚᱜᱼᱟ, ᱵᱟᱠᱷᱟᱱ ᱟᱹᱲᱤᱥ ᱜᱮ ᱧᱮᱞᱚᱜᱼᱟ᱾ ᱚᱱᱟ ᱡᱩᱫᱤ ᱪᱮᱛᱟᱱ ᱨᱮ ᱛᱟᱦᱮᱱᱟ, ᱱᱚᱣᱟ ᱞᱟᱛᱟᱨ ᱨᱮ ᱛᱟᱦᱮᱱᱟ, ᱟᱹᱲᱤᱥ ᱜᱮ ᱜᱚᱫᱚᱜᱼᱟ᱾ ᱯᱩᱨᱟᱹᱯᱩᱨᱤ ᱠᱚᱢᱯᱞᱤᱴ ᱱᱚᱰᱮ ᱵᱷᱤᱛᱤᱨ ᱨᱮ᱾ ᱟᱨ ᱦᱚᱸᱜᱼᱚᱭ, ᱟᱫᱚ ᱦᱚᱸᱜᱼᱚᱭ ᱥᱚᱨᱴ ᱵᱷᱤᱰᱤᱭᱳ, ᱞᱚᱝ ᱵᱷᱤᱰᱤᱭᱳ, ᱟᱫᱚ ᱯᱮ ᱞᱟᱹᱭᱟ, "ᱜᱚᱢᱠᱮ, ᱠᱟᱞᱟᱨ", ᱟᱫᱚ ᱚᱱᱟ ᱛᱚ ᱤᱧ ᱫᱚ ᱮᱠᱷᱚᱱ ᱟᱹᱣᱨᱤᱧ ᱪᱟᱞᱟᱜᱼᱟ ᱥᱮ, ᱠᱟᱞᱟᱨ, ᱵᱟᱠᱷᱟᱱ ᱫᱚ ᱱᱚᱣᱟ ᱠᱟᱞᱟᱨ ᱦᱚᱸᱛᱚ ᱵᱷᱟᱜᱮ ᱵᱟᱝ ᱧᱮᱞᱚᱜ ᱠᱟᱱᱟ ᱥᱮ, ᱚᱱᱟ ᱠᱟᱞᱟᱨ ᱤᱭᱩᱡᱽ ᱦᱩᱭᱩᱜᱼᱟ᱾ ᱠᱟᱞᱟᱨ, ᱟᱹᱰᱤ ᱨᱚᱠᱚᱢ ᱠᱟᱞᱟᱨ ᱢᱮᱱᱟᱜᱼᱟ ᱱᱚᱰᱮ ᱤᱭᱩᱡᱽ ᱦᱩᱭᱩᱜᱼᱟ᱾ ᱟᱞᱮ ᱫᱚ ᱟᱹᱰᱤ ᱨᱚᱠᱚᱢ ᱠᱟᱛᱮ ᱞᱮ ᱤᱭᱩᱡᱟ᱾ ᱢᱟᱱᱮ ᱱᱚᱰᱮ ᱡᱮᱢᱚᱱ ᱵᱷᱟᱜᱮ ᱴᱷᱤᱠ ᱱᱚᱣᱟ ᱢᱮᱱ ᱠᱟᱛᱷᱟ ᱫᱚ ᱪᱮᱫ, ᱢᱟᱱᱮ ᱟᱢ ᱡᱟᱦᱟᱸᱢ ᱤᱭᱩᱡᱽ ᱫᱟ ᱚᱱᱟ ᱠᱚ ᱡᱮᱢᱚᱱ ᱡᱷᱚᱛᱚ ᱦᱚᱲ ᱠᱚ ᱵᱩᱡᱽ ᱫᱟᱲᱮᱭᱟᱜ ᱢᱟ᱾ ᱦᱚᱸᱜᱼᱚᱭᱴᱟᱜ ᱡᱮᱢᱚᱱᱤᱧ ᱤᱭᱩᱡᱽ ᱠᱮᱫᱟ, ᱧᱮᱞ ᱯᱮ ᱱᱚᱣᱟ ᱫᱚ ᱟᱫᱚ ᱱᱚᱰᱮ ᱫᱚ ᱟᱫᱚ ᱢᱟᱱᱮ ᱯᱩᱨᱟᱹᱯᱩᱨᱤ ᱧᱮᱞ ᱧᱟᱢᱚᱜ ᱠᱟᱱᱟ, ᱪᱮᱫ ᱤᱧ ᱚᱞ ᱦᱚᱪᱚ ᱠᱟᱫᱟ ᱵᱟᱹᱧ ᱚᱞ ᱦᱚᱪᱚ ᱠᱟᱫᱟ, ᱯᱩᱨᱟᱹᱯᱩᱨᱤ ᱧᱮᱞ ᱧᱟᱢᱚᱜ ᱠᱟᱱᱟ᱾ ᱵᱩᱡᱽ ᱫᱟᱲᱮᱭᱟᱜ ᱠᱟᱱᱟ ᱯᱮ? ᱟᱫᱚ ᱟᱞᱮᱭᱟᱜ ᱠᱟᱞᱟᱨ ᱫᱚ ᱦᱩᱭᱩᱜ ᱠᱟᱱᱟ, ᱵᱨᱮᱱᱰ ᱠᱟᱞᱟᱨ ᱫᱚ ᱜᱨᱤᱱ ᱠᱟᱱ ᱛᱟᱞᱮᱭᱟ, ᱚᱱᱟ ᱠᱷᱟᱹᱛᱤᱨ ᱜᱨᱤᱱ ᱜᱮ ᱵᱮᱥᱤ ᱞᱮ ᱤᱭᱩᱡᱟ ᱟᱞᱮ ᱫᱚ᱾ ᱟᱫᱚ ᱤᱧ ᱟᱞᱮ ᱞᱮᱠᱟ ᱛᱮᱜᱮᱧ ᱩᱫᱩᱜ ᱟᱯᱮ ᱠᱟᱱᱟ᱾ ᱟᱨ ᱜᱨᱤᱱ ᱟᱨ ᱦᱳᱣᱟᱭᱤᱴ, ᱟᱫᱚ ᱜᱨᱤᱱ ᱟᱨ ᱦᱳᱣᱟᱭᱤᱴ ᱨᱮᱱᱟᱜ ᱡᱟᱭᱜᱟ ᱨᱮ ᱤᱧ ᱠᱟᱹᱴᱤᱡ ᱰᱤᱯ ᱜᱨᱤᱱ ᱠᱤᱫᱟᱹᱧ, ᱦᱮᱸ ᱥᱮ᱾ ᱟᱨ ᱱᱚᱣᱟ ᱫᱚ ᱦᱩᱭᱩᱜ ᱠᱟᱱᱟ, ᱚᱠᱟᱨᱤᱧ ᱪᱟᱞᱟᱣᱱᱟ, ᱚᱱᱟ ᱫᱚ ᱦᱟᱱᱟᱧ ᱤᱯᱷᱮᱠᱴ, ᱢᱚᱱᱮ ᱫᱟᱯᱮ ᱛᱚ ᱱᱚᱣᱟ ᱪᱮᱫ ᱠᱚᱧ ᱥᱮᱬᱟᱜ ᱯᱮ ᱛᱟᱦᱮᱸᱫ ᱡᱚᱠᱷᱚᱱ ᱚᱱᱟ ᱯᱷᱚᱱᱴ ᱨᱮᱱᱟᱜ ᱤᱯᱷᱮᱠᱴ ᱨᱮ ᱪᱟᱞᱟᱣ ᱠᱟᱛᱮ ᱦᱚᱸᱜᱼᱚ ᱱᱚᱣᱟ ᱠᱚ, ᱚᱱᱟ ᱠᱚᱧ ᱥᱮᱬᱟᱜ ᱯᱮ ᱛᱟᱦᱮᱸᱫ, ᱞᱤᱯᱷᱴ, ᱱᱟᱱ, ᱦᱚᱞᱳ, ᱥᱯᱞᱟᱭᱤᱥ, ᱟᱣᱩᱴᱞᱟᱭᱤᱱ, ᱱᱚᱣᱟ ᱠᱚᱧ ᱥᱮᱬᱟᱜ ᱯᱮ ᱛᱟᱦᱮᱸᱫ ᱫᱚ᱾ ᱟᱫᱚ ᱚᱱᱟ ᱫᱚ ᱵᱮᱠᱜᱨᱟᱣᱩᱱᱰ ᱨᱤᱧ ᱦᱮᱡ ᱮᱱᱟ᱾ ᱵᱮᱠᱜᱨᱟᱣᱩᱱᱰ ᱨᱮ ᱢᱟᱱᱮ ᱵᱮᱠᱜᱨᱟᱣᱩᱱᱰ, ᱱᱚᱣᱟ ᱚᱞ ᱨᱮᱱᱟᱜ ᱵᱮᱠᱜᱨᱟᱣᱩᱱᱰ ᱨᱮ ᱢᱤᱫᱴᱟᱝ ᱪᱟᱞᱟᱣᱱᱟ᱾ ᱟᱫᱚ ᱟᱞᱮ ᱫᱚ ᱱᱚᱝᱠᱟ ᱠᱟᱛᱮ ᱫᱚ ᱵᱟᱞᱮ ᱠᱚᱨᱟᱣᱟ, ᱞᱟᱦᱟ ᱞᱮ ᱠᱚᱨᱟᱣ ᱛᱟᱦᱮᱸᱫ, ᱢᱮᱱᱠᱷᱟᱱ ᱱᱮᱛᱟᱨ ᱫᱚ ᱟᱞᱮ ᱫᱚ ᱠᱟᱹᱴᱤᱡ ᱴᱟᱯ ᱧᱚᱜ ᱟᱨ ᱢᱤᱫᱴᱟᱝ ᱮᱴᱨᱟᱠᱴᱤᱵᱷ ᱡᱤᱱᱤᱥ ᱞᱮ ᱠᱚᱨᱟᱣ ᱮᱫᱟ, ᱚᱱᱟ ᱦᱚᱸᱧ ᱥᱮᱬᱟ ᱟᱯᱮᱭᱟ᱾ ᱡᱟᱥᱴ ᱟᱯᱮ ᱫᱚ ᱱᱤᱛᱚᱜ ᱫᱚ ᱱᱟᱣᱟ ᱠᱟᱱᱟ ᱯᱮ ᱛᱚ, ᱱᱚᱜᱼᱚ ᱱᱚᱣᱟ ᱜᱮ ᱥᱮᱬᱟ ᱠᱟᱜ ᱯᱮ᱾ ᱟᱫᱚ ᱚᱱᱟ ᱡᱮᱱᱚ ᱢᱟᱱᱮ ᱴᱷᱤᱠ ᱴᱷᱟᱠ ᱧᱮᱞᱚᱜ ᱢᱟ, ᱨᱟᱣᱩᱱᱰ ᱥᱮᱯ᱾ ᱧᱮᱞ ᱯᱮ ᱱᱤᱛᱚᱜ ᱫᱚ, ᱟᱫᱚ ᱱᱤᱛᱚᱜ ᱧᱮᱞ ᱛᱟᱵᱚᱱ ᱯᱮ, ᱦᱮᱸ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱩᱡᱷᱟᱹᱣ ᱫᱟᱲᱮᱭᱟᱜ ᱠᱟᱱᱟ᱾ ᱤᱧ ᱧᱮᱞ ᱠᱮᱫᱟ ᱯᱮ, ᱱᱤᱛᱚᱜ ᱫᱚ ᱚᱞ ᱧᱮᱧᱟᱢ ᱱᱟ, ᱦᱮᱸ ᱥᱮ? ᱡᱟᱦᱟᱸᱧ ᱞᱟᱹᱭ ᱦᱚᱪᱚ ᱠᱟᱫᱟ, ᱚᱞ ᱧᱮᱧᱟᱢ ᱱᱟ, ᱦᱳᱭ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳ, ᱦᱮᱸ ᱥᱮ ᱵᱟᱝ? ᱯᱩᱨᱟᱹ ᱵᱩᱡᱽ ᱱᱟ᱾ ᱦᱮᱸ᱾ ᱟᱨᱦᱚᱸ ᱟᱹᱰᱤ ᱠᱤᱪᱷᱩ ᱤᱯᱷᱮᱠᱴ ᱤᱭᱩᱡᱽ ᱦᱩᱭᱩᱜᱼᱟ ᱱᱚᱰᱮ, SFX, ᱚᱱᱟ ᱠᱚᱫᱚ ᱛᱮᱦᱮᱧ ᱫᱚ ᱵᱟᱹᱧ ᱥᱮᱬᱟ ᱟᱯᱮᱭᱟ, ᱵᱟᱠᱷᱟᱱ ᱫᱚ ᱵᱚᱦᱚᱜ ᱪᱮᱛᱟᱱ ᱛᱮ ᱪᱟᱞᱟᱜ ᱛᱟᱯᱮᱭᱟ᱾ ᱟᱫᱚ ᱟᱯᱮ ᱠᱟᱹᱴᱤᱡ ᱢᱳᱵᱟᱭᱤᱞ ᱨᱮ ᱱᱚᱣᱟ ᱪᱮᱠᱟ ᱠᱟᱛᱮ ᱯᱮ ᱠᱚᱨᱟᱣ ᱫᱟᱲᱮᱭᱟᱜᱼᱟ, ᱚᱱᱟ ᱠᱟᱹᱴᱤᱡ ᱤᱧ ᱩᱫᱩᱜ ᱟᱯᱮᱭᱟ᱾ ᱟᱫᱚ ᱠᱟᱛᱷᱟ ᱫᱚ ᱦᱩᱭᱩᱜ ᱠᱟᱱᱟ, ᱚᱱᱟ ᱞᱟᱦᱟ ᱤᱧ ᱱᱚᱣᱟ ᱢᱮᱛᱟᱧ ᱯᱮ, ᱛᱟᱦᱞᱮ ᱢᱟᱥᱮ ᱥᱟᱨᱪ ᱢᱮ ᱯᱷᱮᱥᱵᱩᱠ ᱵᱷᱤᱰᱤᱭᱳ, ᱡᱮᱦᱮᱛᱩ ᱯᱷᱮᱥᱵᱩᱠ ᱵᱷᱤᱰᱤᱭᱳᱧ ᱩᱫᱩᱜ ᱟᱯᱮ ᱠᱟᱱᱟ, ᱚᱱᱟ ᱯᱷᱚᱨᱢᱮᱴ ᱨᱮ ᱯᱷᱮᱥᱵᱩᱠ ᱵᱷᱤᱰᱤᱭᱳ ᱜᱮ ᱠᱚᱨᱟᱣ ᱯᱮ᱾ ᱟᱨ ᱤᱭᱩᱴᱤᱭᱩᱵ ᱵᱷᱤᱰᱤᱭᱳ ᱦᱚᱸ ᱜᱟᱱᱚᱜᱼᱟ, ᱚᱱᱟ ᱫᱚ ᱠᱟᱹᱴᱤᱡ ᱯᱚᱨᱮ ᱛᱮᱧ ᱥᱮᱬᱟ ᱟᱯᱮᱭᱟ᱾ ᱯᱷᱮᱥᱵᱩᱠ ᱵᱷᱤᱰᱤᱭᱳ ᱚᱞ ᱢᱮ ᱢᱟ, ᱯᱷᱮᱥᱵᱩᱠ ᱵᱷᱤᱰᱤᱭᱳ ᱥᱟᱨᱪ ᱢᱮ᱾ ᱡᱟᱦᱟᱸ ᱠᱨᱤᱭᱮᱴ ᱵᱞᱮᱝᱠ, ᱚᱱᱟ ᱨᱮ ᱦᱤᱡᱩᱜ ᱢᱮ, ᱠᱨᱤᱭᱮᱴ ᱵᱞᱮᱝᱠ ᱨᱮ᱾ ᱟᱫᱚ ᱡᱟᱥᱴ ᱟᱢ ᱴᱷᱮᱱ ᱫᱚ ᱱᱤᱛᱚᱜ ᱵᱷᱤᱰᱤᱭᱳ ᱯᱷᱩᱴᱮᱡᱽ ᱵᱟᱹᱱᱩᱜᱼᱟ, ᱛᱚ ᱤᱧ ᱢᱤᱫᱴᱟᱝ ᱚᱞᱨᱮᱰᱤ ᱨᱮᱰᱤᱢᱮᱰ ᱵᱷᱤᱰᱤᱭᱳ ᱜᱤᱧ ᱢᱮᱛᱟᱢ ᱠᱟᱱᱟ᱾ ᱟᱫᱚ ᱮᱞᱤᱢᱮᱱᱴ ᱨᱮ ᱪᱟᱞᱟᱜ ᱢᱮ, ᱞᱟᱛᱟᱨ ᱨᱮᱱᱟᱜ ᱮᱞᱤᱢᱮᱱᱴ ᱨᱮ, ᱡᱚᱛᱚ ᱦᱚᱲ ᱯᱮ ᱧᱮᱞ ᱧᱟᱢ ᱮᱫᱟ, ᱮᱞᱤᱢᱮᱱᱴ ᱨᱮ ᱪᱟᱞᱟᱣ ᱱᱟᱭ, ᱚᱸᱰᱮ ᱥᱟᱨᱪ ᱢᱮ, ᱤᱱᱰᱤᱭᱟ ᱥᱟᱨᱪ ᱢᱮ, ᱤᱱᱰᱤᱭᱟ, ᱤᱱᱰᱤᱭᱟᱱ, ᱤᱱᱰᱤᱭᱟ, ᱡᱟᱦᱟᱱᱟᱜ ᱜᱮ ᱚᱱᱠᱟᱱ ᱥᱟᱨᱪ ᱢᱮ, ᱧᱟᱢᱟᱢ᱾ ᱤᱱᱰᱤᱭᱟᱱ ᱠᱟᱞᱪᱟᱨ, ᱤᱱᱰᱤᱭᱟᱱ ᱤᱭᱟᱹ, ᱡᱟᱦᱟᱱᱟᱜ ᱜᱮ ᱚᱱᱠᱟᱱ ᱥᱟᱨᱪ ᱢᱮ, ᱧᱟᱢᱟᱢ᱾ ᱤᱱᱰᱤᱭᱟᱱ ᱠᱟᱞᱪᱟᱨ, ᱦᱳᱭ ᱛᱚ, ᱠᱟᱞᱪᱟᱨ ᱦᱮᱡ ᱟᱠᱟᱱᱟ᱾ ᱦᱮᱸ, ᱥᱟᱨᱪ ᱢᱮ᱾ ᱟᱫᱚ ᱵᱷᱤᱰᱤᱭᱳ ᱨᱮ ᱪᱟᱞᱟᱜ ᱢᱮ, ᱵᱷᱤᱰᱤᱭᱳ ᱪᱮᱛᱟᱱ ᱨᱮ, ᱢᱟᱱᱮ ᱚᱱᱟ ᱫᱟᱱᱟᱝ ᱠᱟᱱᱟ ᱪᱮᱛᱟᱱ, ᱚᱱᱟ ᱤᱧᱟᱹᱜ ᱡᱟᱦᱟᱸ ᱧᱮᱞ ᱧᱟᱢᱚᱜ ᱠᱟᱱ ᱛᱤᱧᱟᱹ, ᱚᱱᱟ ᱜᱚᱦᱚᱲ ᱠᱟᱛᱮ ᱵᱷᱤᱰᱤᱭᱳ ᱨᱮ, ᱦᱮᱸ, ᱧᱮᱞ ᱧᱟᱢ ᱠᱟᱫᱟᱢ ᱛᱤᱱᱟᱹᱜ ᱜᱚᱴᱟᱝ ᱵᱷᱤᱰᱤᱭᱳ ᱦᱤᱡᱩᱜ ᱠᱟᱱᱟ? ᱦᱮᱸ, ᱡᱚᱛᱚ ᱦᱚᱲ ᱯᱮ ᱧᱮᱞ ᱧᱟᱢ ᱠᱟᱫᱟ? ᱦᱮᱸ᱾ ᱧᱮᱞ ᱧᱟᱢ ᱫᱟᱯᱮ ᱛᱚ? ᱟᱫᱚ ᱢᱤᱫᱴᱟᱝ ᱵᱷᱟᱜᱮ ᱧᱚᱜ, ᱢᱤᱫᱴᱟᱝ ᱵᱷᱟᱜᱮ ᱧᱚᱜ ᱵᱚᱞᱛᱮ, ᱟᱫᱚ ᱤᱭᱟᱹᱴᱟᱜ, ᱩᱱᱤ ᱡᱟᱦᱟᱸᱭ, ᱩᱱᱤ ᱮᱜᱽᱨᱤᱠᱟᱞᱪᱟᱨ, ᱩᱱᱤ ᱪᱟᱥᱵᱟᱥ ᱫᱟᱭ, ᱩᱱᱤ ᱦᱚᱲ ᱜᱮ ᱥᱤᱞᱮᱠᱴ ᱮᱢ, 30 ᱥᱮᱠᱮᱱᱰ ᱨᱤᱱᱤᱡ᱾ ᱦᱮᱸ, ᱦᱮᱸ᱾ ᱟᱫᱚ ᱦᱚᱸᱜᱼᱚᱭ ᱧᱮᱞ ᱯᱮ, ᱦᱮᱡ ᱮᱱᱟ, ᱦᱮᱸ ᱥᱮ? ᱩᱱᱤ ᱢᱤᱫᱴᱟᱝ, ᱢᱟᱱᱮ, ᱱᱚᱣᱟ ᱫᱚ ᱨᱮᱰᱤᱢᱮᱰ ᱵᱷᱤᱰᱤᱭᱳ ᱠᱟᱱᱟ᱾ ᱟᱫᱚ ᱱᱚᱣᱟ ᱵᱷᱤᱰᱤᱭᱳ ᱪᱤᱠᱟᱹᱛᱮ ᱵᱮᱠᱜᱨᱟᱣᱩᱱᱰ ᱨᱮᱢ ᱤᱫᱤᱭᱟ? ᱯᱩᱨᱟᱹ ᱱᱚᱝᱠᱟ ᱫᱚ ᱰᱷᱟᱝ ᱠᱟᱛᱮ ᱫᱚ ᱟᱹᱲᱤᱥ ᱜᱮ ᱧᱮᱞᱚᱜ ᱠᱟᱱᱟ ᱥᱮ? ᱟᱫᱚ ᱚᱱᱟ ᱞᱟᱹᱜᱤᱫ ᱪᱮᱫ ᱪᱤᱠᱟᱹᱭ ᱦᱩᱭᱩᱜ ᱛᱟᱢᱟ? ᱛᱷᱨᱤ ᱰᱚᱴ ᱨᱮ ᱠᱞᱤᱠ ᱢᱮ ᱢᱟ᱾ ᱦᱮᱸ, ᱟᱫᱚ ᱚᱱᱟ ᱧᱮᱞ ᱢᱮ, ᱥᱮᱴ ᱮᱥ ᱵᱮᱠᱜᱨᱟᱣᱩᱱᱰ ᱚᱞ ᱢᱮᱱᱟᱜᱼᱟ, ᱥᱮᱴ ᱵᱷᱤᱰᱤᱭᱳ ᱮᱥ ᱵᱮᱠᱜᱨᱟᱣᱩᱱᱰ, ᱚᱱᱟ ᱨᱮ ᱠᱞᱤᱠ ᱢᱮ᱾ ᱦᱮᱸ, ᱪᱟᱞᱟᱣ ᱮᱱᱟ, ᱦᱮᱸ ᱥᱮ? ᱪᱟᱞᱟᱣ ᱮᱱᱟᱭ ᱛᱚ? ᱟᱫᱚ ᱦᱳᱭ, ᱩᱱᱤ ᱵᱷᱤᱰᱤᱭᱳ ᱚᱱᱠᱟᱢ ᱠᱞᱤᱠ ᱠᱮᱫᱟ, ᱟᱫᱚ ᱞᱟᱛᱟᱨ ᱥᱮᱫ ᱨᱮ ᱪᱟᱞᱟᱜ ᱢᱮ, ᱟᱫᱚ ᱚᱱᱟ ᱠᱨᱚᱯ᱾ ᱠᱨᱚᱯ᱾ ᱦᱳᱭ, ᱠᱨᱚᱯ ᱨᱮ ᱵᱚᱞᱚᱱ ᱢᱮ᱾ ᱠᱨᱚᱯ ᱨᱮ ᱵᱚᱞᱚ ᱠᱟᱛᱮ ᱟᱫᱚ ᱠᱟᱹᱴᱤᱡ ᱨᱟᱭᱤᱴ ᱥᱟᱭᱤᱰ ᱥᱮᱫ ᱜᱚᱦᱚᱲ ᱢᱮ, ᱚᱱᱛᱮ ᱟᱢᱟᱜ ᱨᱟᱭᱤᱴ ᱥᱟᱭᱤᱰ, ᱟᱢᱟᱜ ᱨᱟᱭᱤᱴ ᱥᱟᱭᱤᱰ᱾ ᱦᱳᱭ, ᱦᱳᱭ, ᱢᱤᱰᱤᱞ ᱨᱮ ᱫᱚᱦᱚᱭ ᱢᱮ᱾ ᱦᱳᱭ, ᱠᱟᱹᱴᱤᱡ ᱢᱤᱰᱤᱞ ᱨᱮᱢ ᱫᱚᱦᱚ ᱠᱮᱫᱟ, ᱟᱫᱚ ᱰᱟᱱ ᱜᱚᱫ ᱠᱟᱜ ᱢᱮ, ᱰᱟᱱ᱾ ᱤᱧ ᱪᱮᱫ ᱪᱮᱫ ᱠᱚᱧ ᱠᱚᱨᱟᱣ ᱠᱟᱫᱟ, ᱚᱱᱟᱜᱤᱧ ᱩᱫᱩᱜ ᱟᱯᱮ ᱠᱟᱱᱟ, ᱧᱮᱞ ᱯᱮ᱾ ᱱᱚᱣᱟ ᱢᱤᱫᱴᱟᱝ ᱦᱩᱭᱱᱟ᱾ ᱟᱫᱚ ᱞᱟᱛᱟᱨ ᱨᱮ ᱟᱫᱚ ᱚᱱᱟ ᱠᱨᱚᱥ ᱢᱮ ᱢᱟ, ᱠᱨᱚᱥ ᱨᱮ ᱠᱞᱤᱠ ᱢᱮ᱾ ᱦᱮᱸ, ᱦᱩᱭᱱᱟ᱾ ᱟᱫᱚ ᱢᱟ ᱡᱟᱥᱴ ᱯᱞᱮ ᱢᱮ, ᱢᱟ ᱢᱤᱫ ᱫᱷᱟᱣ ᱯᱞᱮ ᱢᱮ, ᱚᱱᱟ ᱯᱞᱮ ᱠᱟᱛᱮ ᱩᱫᱩᱜ ᱟᱠᱚ ᱢᱮ᱾ ᱧᱮᱞ ᱯᱮ, ᱩᱱᱤ ᱦᱚᱲ ᱠᱟᱹᱢᱤ ᱠᱟᱱᱟᱭ᱾ ᱴᱷᱤᱠ ᱜᱮᱭᱟ, ᱟᱫᱚ ᱯᱚᱡᱽ ᱢᱮ ᱢᱟ᱾ ᱦᱮᱸ, ᱱᱚᱣᱟ ᱫᱚ ᱨᱮᱰᱤᱢᱮᱰ ᱵᱷᱤᱰᱤᱭᱳ ᱠᱟᱱ ᱛᱟᱢᱟ, ᱟᱫᱚ ᱯᱚᱡᱽ ᱢᱮ᱾ ᱟᱫᱚ ᱱᱚᱣᱟ ᱵᱷᱤᱰᱤᱭᱳ ᱥᱯᱞᱤᱴ ᱦᱩᱭᱩᱜ ᱛᱟᱢᱟ, ᱠᱟᱴ ᱦᱩᱭᱩᱜ ᱛᱟᱢᱟ, ᱦᱮᱸ ᱥᱮ? ᱥᱟᱵ ᱠᱟᱜ ᱢᱮ ᱟᱢ ᱢᱤᱫᱴᱟᱝ ᱵᱷᱤᱰᱤᱭᱳ ᱠᱟᱱ ᱛᱟᱢᱟ, ᱨᱮᱠᱚᱨᱰ ᱠᱟᱫᱟᱢ, ᱟᱫᱚ ᱮᱰᱤᱴ ᱫᱟᱢ, ᱚᱱᱟ ᱥᱯᱞᱤᱴ ᱦᱩᱭᱩᱜ ᱛᱟᱢᱟ᱾ ᱟᱫᱚ ᱚᱸᱰᱮ ᱡᱮ ᱱᱚᱜᱼᱚᱭ ᱡᱮ ᱡᱟᱦᱟᱸ ᱨᱮᱜᱮᱢ ᱠᱟᱴᱟ, ᱚᱸᱰᱮ ᱜᱮ ᱱᱚᱝᱠᱟᱢ ᱛᱷᱤᱨ, ᱢᱟᱱᱮ ᱛᱷᱤᱨ ᱮᱱᱟᱢ, ᱯᱚᱡᱽ ᱠᱮᱫᱟᱢ, ᱯᱚᱡᱽ ᱠᱟᱛᱮ ᱟᱫᱚ ᱚᱸᱰᱮ ᱜᱮ ᱠᱞᱤᱠ ᱢᱮ ᱢᱟ, ᱟᱨ ᱢᱤᱫ ᱫᱷᱟᱣ ᱚᱱᱟ ᱪᱮᱛᱟᱱ ᱨᱮ ᱠᱞᱤᱠ ᱢᱮ ᱢᱟ, ᱡᱟᱦᱟᱸ ᱨᱮᱢ ᱢᱟᱱᱮ ᱤᱭᱟᱹ ᱠᱟᱫᱟ, ᱦᱮᱸ, ᱚᱸᱰᱮᱢ ᱠᱞᱤᱠ ᱠᱮᱫᱟ, ᱴᱷᱤᱠ ᱜᱮᱭᱟ᱾ ᱟᱫᱚ ᱞᱟᱛᱟᱨ ᱨᱮ ᱚᱱᱟ 30 ᱥᱮᱠᱮᱱᱰ ᱚᱱᱟ ᱤᱭᱟᱹ ᱨᱮᱱᱟᱜ, ᱥᱤᱡᱟᱨ ᱨᱮᱱᱟᱜ ᱯᱷᱳᱴᱳᱢ ᱧᱮᱞ ᱧᱟᱢ ᱠᱟᱫᱟ? ᱥᱤᱡᱟᱨ ᱠᱟᱴ, ᱚᱱᱟ ᱨᱮ ᱠᱞᱤᱠ ᱜᱚᱫ ᱢᱮ ᱢᱤᱫ ᱫᱷᱟᱣ᱾ ᱱᱚᱣᱟ ᱫᱚ ᱴᱨᱤᱢ᱾ ᱦᱮᱸ, ᱴᱨᱤᱢ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱫᱚ ᱚᱱᱟ ᱠᱨᱚᱥ ᱢᱮ ᱢᱟ᱾ ᱱᱚᱣᱟ ᱫᱷᱟᱨᱮ ᱢᱮᱱᱟᱜᱼᱟ, ᱦᱟᱯᱮ, ᱦᱟᱯᱮ, ᱠᱟᱴ ᱨᱮᱱᱟᱜ, ᱠᱟᱴ ᱢᱮᱱᱟᱜᱼᱟ᱾ ᱟᱪᱪᱷᱟ, ᱪᱮᱛᱟᱱ ᱨᱮ ᱢᱮᱱᱟᱜᱼᱟ, ᱪᱮᱛᱟᱱ ᱨᱮ, ᱪᱮᱛᱟᱱ ᱨᱮ᱾ ᱦᱟᱱᱟ ᱡᱟᱦᱟᱸ ᱛᱷᱨᱤ ᱰᱚᱴ, ᱦᱳᱭ, ᱛᱷᱨᱤ ᱰᱚᱴ ᱨᱮ ᱠᱞᱤᱠ ᱢᱮ᱾ ᱛᱷᱨᱤ ᱰᱚᱴ ᱨᱮᱢ ᱠᱞᱤᱠ ᱞᱮᱫᱟ ᱥᱮ ᱚᱠᱟᱨᱮᱢ ᱠᱞᱤᱠ ᱠᱮᱫᱟ? ᱦᱟᱯᱮ, ᱦᱟᱯᱮ᱾ ᱦᱳᱭ, ᱛᱷᱨᱤ ᱰᱚᱴ ᱨᱮ ᱱᱚᱜᱼᱚᱭ᱾ ᱛᱷᱨᱤ ᱰᱚᱴ, ᱛᱷᱨᱤ ᱵᱟᱝ, ᱰᱚᱴ, ᱱᱚᱣᱟ ᱨᱮ ᱥᱮ ᱚᱱᱟᱴᱟᱜ ᱫᱚ, ᱱᱚᱰᱮ᱾ ᱦᱳᱭ, ᱦᱳᱭ, ᱚᱱᱟ ᱨᱮ ᱛᱷᱨᱤ ᱰᱚᱴ ᱨᱮ ᱠᱞᱤᱠ ᱢᱮ᱾ ᱦᱟᱯᱮ, ᱦᱟᱯᱮ, ᱠᱟᱴ ᱫᱚ, ᱴᱷᱤᱠ ᱜᱮᱭᱟ, ᱴᱷᱤᱠ ᱜᱮᱭᱟ, ᱦᱟᱯᱮ, ᱦᱟᱯᱮ, ᱱᱚᱰᱮ ᱫᱚ ᱵᱟᱹᱱᱩᱜᱼᱟ᱾ ᱠᱨᱚᱥ ᱢᱮ ᱢᱟ, ᱠᱨᱚᱥ᱾ ᱱᱚᱸᱰᱮ ᱫᱚ ᱵᱟᱹᱱᱩᱜᱼᱟ, ᱱᱚᱸᱰᱮ ᱫᱚ ᱵᱟᱹᱱᱩᱜᱼᱟ᱾ ᱤᱧ ᱢᱮᱛᱟ ᱯᱮ ᱠᱟᱹᱱᱟᱹᱧ᱾ ᱟᱪᱪᱷᱟ, ᱟᱨᱚ ᱪᱮᱛᱟᱱ ᱥᱮᱫ ᱨᱟᱠᱟᱵ ᱢᱮᱥᱮ ᱟᱯᱮ, ᱚᱱᱟ ᱡᱟᱦᱟᱸ ᱤᱧᱟᱹᱜ ᱧᱩᱛᱩᱢ ᱚᱞ ᱨᱟᱠᱟᱵ ᱠᱟᱱᱟ᱾ ᱦᱮᱸ, ᱟᱫᱚ ᱠᱟᱴ, ᱱᱚᱰᱮ ᱠᱟᱴ, ᱠᱟᱴ᱾ ᱟᱪᱪᱷᱟ, 1x ᱫᱚ ᱛᱤᱱᱟᱹᱜ, 1x ᱫᱚ ᱦᱩᱭᱩᱜ ᱠᱟᱱᱟ ᱛᱤᱱᱟᱹᱜ ᱥᱯᱤᱰ ᱛᱮ ᱚᱱᱟ ᱵᱷᱤᱰᱤᱭᱳᱢ ᱪᱟᱹᱞᱩᱭᱟ ᱚᱱᱟ᱾ ᱟᱨ ᱯᱞᱮ ᱵᱮᱠ ᱫᱚ ᱟᱞᱟᱫᱟ ᱡᱤᱱᱤᱥ ᱠᱟᱱᱟ᱾ ᱟᱨ ᱱᱚᱱᱛᱮ, ᱦᱮᱸ, ᱱᱚᱱᱛᱮ ᱯᱟᱨᱚᱢ ᱤᱫᱤ ᱢᱮ, ᱯᱟᱨᱚᱢ ᱤᱫᱤ ᱢᱮ, ᱯᱟᱨᱚᱢ ᱤᱫᱤ ᱢᱮ, ᱯᱟᱨᱚᱢ ᱤᱫᱤ ᱢᱮ, ᱯᱟᱨᱚᱢ ᱤᱫᱤ ᱢᱮ᱾ ᱢᱳᱨ ᱨᱮ ᱠᱞᱤᱠ ᱥᱮ, ᱢᱳᱨ ᱨᱮ᱾ ᱟᱪᱪᱷᱟ, ᱢᱳᱨ ᱨᱮᱫᱚ ᱚᱱᱟ ᱜᱮ ᱦᱤᱡᱩᱜ ᱠᱟᱱᱟ, ᱢᱳᱨ ᱨᱮᱫᱚ ᱚᱱᱟ ᱜᱮ ᱦᱤᱡᱩᱜ ᱠᱟᱱᱟ᱾ ᱠᱟᱴ, ᱠᱟᱴ ᱨᱮᱱᱟᱜ ᱥᱯᱞᱤᱴ ᱚᱠᱟᱭᱮᱱᱟ? ᱟᱪᱪᱷᱟ, ᱩᱱᱤ ᱥᱴᱚᱯᱮ ᱢᱮᱥᱮ, ᱩᱱᱤ ᱦᱚᱲ ᱡᱟᱦᱟᱸᱭ ᱤᱭᱟᱹᱭ ᱫᱟ᱾ ᱦᱳᱭ, ᱚᱸᱰᱮ ᱜᱮ ᱠᱞᱤᱠ ᱢᱮ, ᱞᱟᱛᱟᱨ ᱨᱮᱱᱟᱜ ᱚᱱᱟ ᱡᱟᱦᱟᱸ ᱨᱮᱢ ᱥᱤᱞᱮᱠᱴ ᱠᱟᱫᱟ, ᱚᱸᱰᱮ ᱠᱞᱤᱠ ᱢᱮ, ᱚᱸᱰᱮ ᱠᱞᱤᱠ ᱢᱮ᱾ ᱟᱫᱚ ᱥᱯᱞᱤᱴ ᱧᱮᱞ ᱧᱟᱢ ᱠᱟᱫᱟᱢ? ᱦᱮᱸ, ᱱᱚᱜᱼᱚᱭ ᱛᱚ᱾ ᱦᱮᱸ, ᱥᱯᱞᱤᱴ ᱨᱮ ᱠᱞᱤᱠ ᱢᱮ᱾ ᱢᱟ, ᱱᱤᱛᱚᱜ ᱫᱚ ᱦᱮᱡ ᱟᱠᱟᱱᱟ, ᱚᱸᱰᱮ ᱴᱷᱤᱠ ᱴᱷᱟᱠ ᱵᱟᱝ ᱥᱤᱞᱮᱠᱴ ᱠᱟᱱᱟ᱾ ᱧᱮᱞ ᱢᱮ, ᱟᱫᱚ ᱵᱷᱟᱜᱽ ᱱᱟ ᱥᱮ, ᱟᱞᱟᱫᱟ ᱰᱤᱵᱷᱟᱭᱤᱰ ᱱᱟ ᱵᱟᱨᱭᱟ ᱯᱳᱨᱥᱚᱱ ᱨᱮ᱾ ᱦᱳᱭ᱾ ᱟᱨ ᱟᱨᱚ ᱱᱚᱣᱟ ᱫᱷᱟᱨᱮ ᱦᱤᱡᱩᱜ ᱢᱮ, ᱥᱮᱠᱮᱱᱰ ᱯᱳᱨᱥᱚᱱ ᱡᱟᱦᱟᱸ ᱥᱮᱫ ᱱᱚᱱᱛᱮ ᱦᱮᱡ ᱮᱱᱟ᱾ ᱦᱮᱸ, ᱟᱨᱚ ᱱᱚᱱᱛᱮ ᱜᱚᱦᱚᱲ ᱤᱫᱤ ᱢᱮ, ᱱᱚᱱᱛᱮ ᱯᱟᱨᱚᱢ ᱢᱮ᱾ ᱱᱚᱣᱟ ᱤᱭᱟᱹ, ᱱᱚᱣᱟ ᱤᱭᱟᱹ᱾ ᱦᱮᱸ, ᱦᱮᱸ, ᱡᱟᱦᱟᱸ ᱞᱮᱠᱟ ᱠᱟᱛᱮ ᱜᱮ ᱯᱞᱮ ᱢᱮᱥᱮ, ᱯᱞᱮ ᱢᱮ, ᱯᱞᱮ ᱢᱮ᱾ ᱦᱚᱸ᱾ ᱯᱞᱮ ᱠᱟᱛᱮ ᱜᱮ ᱪᱟᱞᱟᱜ ᱢᱮ᱾ ᱱᱚᱜᱼᱚᱭ ᱧᱮᱞ ᱯᱮ, ᱢᱤᱫᱴᱟᱝ ᱠᱟᱴ ᱮᱱᱟ, ᱢᱤᱫᱴᱟᱝ ᱯᱳᱨᱥᱚᱱ ᱠᱟᱴ ᱮᱱᱟ, ᱟᱨᱚ ᱢᱤᱫᱴᱟᱝ ᱱᱚᱛᱮ ᱢᱤᱰᱤᱞ ᱥᱮᱫ ᱨᱮ ᱪᱟᱞᱟᱣ ᱠᱟᱛᱮ ᱟᱨᱚ ᱢᱤᱫᱴᱟᱝ ᱠᱟᱴ ᱢᱮ, ᱱᱚᱛᱮ ᱨᱮ ᱤᱭᱟᱹᱭ ᱢᱮ ᱢᱟ, ᱚᱱᱟ ᱯᱚᱡᱽ ᱢᱮ ᱢᱟ᱾ ᱦᱮᱸ, ᱯᱚᱡᱽ ᱢᱮ, ᱯᱚᱡᱽ ᱠᱟᱛᱮ ᱟᱨᱚᱢ ᱠᱟᱴ ᱠᱮᱫᱟ, ᱥᱯᱞᱤᱴ ᱠᱮᱫᱟᱢ ᱛᱚ? ᱦᱳᱭ, ᱱᱚᱜᱼᱚᱭ᱾ ᱧᱮᱞ ᱯᱮ, ᱤᱧ ᱪᱮᱫ ᱤᱧ ᱪᱤᱠᱟᱹ ᱠᱮᱫᱟ, ᱢᱟᱱᱮ ᱤᱧ ᱦᱟᱸᱰᱮᱧ ᱥᱯᱞᱤᱴ ᱠᱟᱫᱟ, ᱱᱚᱰᱮ ᱥᱯᱞᱤᱴ ᱤᱧ ᱥᱮᱬᱟᱣᱟᱫ ᱯᱮᱭᱟ, ᱡᱚᱛᱚ ᱜᱮᱧ ᱥᱮᱬᱟᱣᱟᱫ ᱯᱮᱭᱟ᱾ ᱟᱨᱚ ᱦᱟᱱᱮ ᱯᱷᱟᱥᱴ ᱯᱳᱨᱥᱚᱱ ᱨᱮ ᱪᱟᱞᱟᱜ ᱢᱮ, ᱯᱷᱟᱥᱴ ᱯᱳᱨᱥᱚᱱ, ᱡᱟᱦᱟᱸ ᱯᱷᱟᱥᱴ ᱥᱯᱞᱤᱴ, ᱦᱮᱸ, ᱱᱚᱰᱮ ᱪᱟᱞᱟᱜ ᱢᱮ᱾ ᱟᱫᱚ ᱱᱚᱰᱮ ᱦᱩᱭᱩᱜ ᱠᱟᱱᱟ ᱢᱤᱫᱴᱟᱝ ᱛᱟᱞᱟᱨᱮ ᱤᱧ ᱪᱮᱫᱠᱟ ᱦᱟᱱᱮ ᱢᱤᱫᱴᱟᱝ ᱤᱯᱷᱮᱠᱴ ᱤᱧ ᱤᱭᱩᱡᱽ ᱞᱮᱫᱟ, ᱢᱤᱫᱴᱟᱝ ᱦᱚᱲᱤᱧ ᱤᱭᱩᱡᱽ ᱞᱮᱫᱮᱭᱟ, ᱟᱢ ᱡᱟᱥᱴ ᱢᱤᱫᱴᱟᱝ ᱤᱯᱷᱮᱠᱴ ᱤᱭᱩᱡᱽ ᱢᱮ᱾ ᱟᱨ ᱮᱞᱤᱢᱮᱱᱴ ᱨᱮ ᱪᱟᱞᱟᱜ ᱢᱮ, ᱮᱞᱤᱢᱮᱱᱴ ᱨᱮ ᱪᱟᱞᱟᱣ ᱠᱟᱛᱮ ᱪᱮᱛᱟᱱ ᱨᱮ ᱥᱟᱨᱪ ᱢᱮ, ᱡᱮᱦᱮᱛᱩ ᱮᱜᱽᱨᱤᱠᱟᱞᱪᱟᱨ ᱤᱫᱤ ᱠᱟᱛᱮ ᱵᱚᱱ ᱥᱟᱨᱪ ᱮᱫᱟ ᱛᱚ᱾ ᱟᱪᱪᱷᱟ, ᱮᱢᱱᱤ ᱡᱟᱥᱴ ᱢᱤᱫᱴᱟᱝ ᱤᱧ ᱞᱟᱹᱭᱫᱟᱹᱧ, ᱱᱚᱰᱮ ᱢᱤᱫᱴᱟᱝ ᱥᱟᱨᱪ ᱢᱮ, ᱮᱜᱽᱨᱤᱠᱟᱞᱪᱟᱨ ᱤᱫᱤ ᱠᱟᱛᱮ ᱠᱷᱟᱱ ᱮᱜᱽᱨᱤᱠᱟᱞᱪᱟᱨ, ᱱᱚᱰᱮ ᱥᱟᱵ ᱤᱭᱟᱹ ᱢᱮ, ᱯᱮᱥᱴᱤᱥᱟᱭᱤᱰ ᱢᱟᱥᱮ, ᱵᱟᱝ, ᱯᱮᱥᱴᱤᱥᱟᱭᱤᱰ ᱫᱚ ᱟᱹᱲᱤᱥ ᱜᱮ ᱵᱩᱡᱷᱟᱹᱜᱼᱟ᱾ ᱱᱮᱪᱟᱨ, ᱱᱚᱣᱟ ᱫᱚ ᱤᱭᱟᱹ ᱜᱮ ᱥᱟᱨᱪ ᱢᱮ ᱢᱟ, ᱨᱟᱭᱤᱥ, ᱯᱮᱰᱤ, ᱡᱟᱦᱟᱱᱟᱜ ᱜᱮ ᱚᱱᱠᱟᱱ ᱟᱨᱠᱤ, ᱦᱩᱲᱩ ᱥᱟᱨᱪ ᱢᱮ ᱢᱟ᱾ ᱨᱟᱭᱤᱥ ᱜᱮ ᱥᱟᱨᱪ ᱢᱮ, RICE᱾ ᱪᱮᱫ ᱦᱤᱡᱩᱜ ᱠᱟᱱᱟ? ᱦᱮᱸ, ᱥᱟᱨᱪ ᱢᱮ ᱢᱟ᱾ ᱦᱮᱸ, ᱟᱫᱚ ᱤᱭᱟᱹ ᱨᱮ ᱪᱟᱞᱟᱜ ᱢᱮ, ᱯᱷᱳᱴᱳ ᱨᱮ ᱪᱟᱞᱟᱜ ᱢᱮ, ᱟᱨ ᱵᱟᱠᱷᱟᱱ ᱜᱨᱟᱯᱷᱤᱠ, ᱡᱟᱦᱟᱸᱴᱟᱜ ᱜᱮ ᱯᱷᱳᱴᱳ ᱨᱮᱜᱮ, ᱤᱧ ᱫᱚ ᱯᱷᱳᱴᱳᱧ ᱤᱭᱩᱡᱽ ᱠᱟᱜ ᱯᱮᱭᱟ, ᱯᱷᱳᱴᱳ ᱜᱮ ᱥᱮᱬᱟᱭ ᱢᱮ᱾ ᱟᱫᱚ ᱚᱱᱟ ᱯᱳᱭᱞᱳ ᱨᱮᱱᱟᱜ ᱜᱮ ᱢᱟ ᱥᱤᱞᱮᱠᱴ ᱢᱮ, ᱢᱟ ᱯᱳᱭᱞᱳ ᱨᱮᱱᱟᱜ᱾ ᱦᱮᱸ, ᱟᱫᱚ ᱱᱚᱣᱟ ᱯᱩᱨᱟᱹ ᱟᱫᱚ ᱯᱷᱩᱞ ᱥᱠᱨᱤᱱ ᱢᱮ, ᱢᱟ ᱯᱷᱩᱞ ᱥᱠᱨᱤᱱ᱾ ᱜᱚᱦᱚᱲ ᱠᱟᱛᱮ ᱚᱱᱠᱟ ᱠᱟᱛᱮ ᱟᱫᱚ ᱢᱤᱰᱤᱞ ᱨᱮ, ᱦᱳᱭ, ᱯᱷᱩᱞ ᱥᱠᱨᱤᱱ ᱠᱮᱫᱟᱢ᱾ ᱦᱮᱸ, ᱯᱷᱩᱞ ᱥᱠᱨᱤᱱ ᱦᱩᱭ ᱠᱟᱱᱟ᱾ ᱟᱫᱚ ᱱᱚᱣᱟᱴᱟᱜ ᱦᱩᱭᱩᱜ ᱠᱟᱱᱟ, ᱪᱮᱛᱟᱱ ᱨᱮᱢ ᱧᱮᱞ ᱧᱟᱢ ᱮᱫᱟ? ᱦᱮᱸ, ᱪᱮᱛᱟᱱ ᱨᱮᱢ ᱧᱮᱞ ᱧᱟᱢ ᱮᱫᱟ, ᱚᱱᱟ ᱡᱟᱦᱟᱸ ᱵᱷᱟᱭᱞᱮᱴ ᱠᱟᱞᱟᱨ ᱨᱮᱱᱟᱜ, ᱢᱟᱱᱮ ᱯᱩᱨᱟᱹ ᱯᱳᱨᱥᱚᱱ ᱴᱟ ᱩᱱᱤ ᱟᱢ ᱫᱚ ᱯᱩᱨᱟᱹ ᱜᱷᱮᱨᱟᱣ ᱟᱠᱟᱫ ᱛᱟᱢᱟ, ᱦᱮᱸ ᱥᱮ? ᱟᱫᱚ ᱚᱠᱟ ᱯᱳᱨᱥᱚᱱ ᱨᱮ ᱟᱢᱮᱢ ᱫᱮᱠᱷᱟᱣ ᱦᱚᱪᱚᱭᱟ, ᱚᱸᱰᱮ ᱠᱷᱚᱱᱟᱜ ᱜᱚᱦᱚᱲ ᱠᱟᱛᱮ ᱟᱫᱚ ᱚᱱᱟ ᱯᱳᱨᱥᱚᱱ ᱜᱮ ᱫᱮᱠᱷᱟᱣ ᱦᱚᱪᱚᱭ ᱢᱮ᱾ ᱚᱱᱟ ᱜᱮ ᱜᱚᱦᱚᱲ ᱢᱮ, ᱪᱮᱛᱟᱱ ᱨᱮᱱᱟᱜ ᱚᱱᱟ ᱡᱟᱦᱟᱸ, ᱦᱮᱸ, ᱦᱳᱭ, ᱦᱳᱭ, ᱵᱷᱮᱨᱤ ᱜᱩᱰ, ᱵᱷᱮᱨᱤ ᱜᱩᱰ, ᱟᱹᱰᱤ ᱱᱟᱯᱟᱭ᱾ ᱦᱮᱸ, ᱚᱸᱰᱮ ᱜᱮ ᱛᱤᱸᱜᱩᱱ ᱢᱮ᱾ ᱟᱨᱚ ᱱᱚᱱᱛᱮ ᱠᱷᱚᱱᱟᱜ, ᱦᱮᱸ, ᱵᱷᱮᱨᱤ ᱜᱩᱰ, ᱟᱹᱰᱤ ᱱᱟᱯᱟᱭ, ᱟᱹᱰᱤ ᱢᱚᱡᱽ᱾ ᱦᱮᱸ, ᱵᱩᱡᱽ ᱫᱟᱲᱮᱭᱟᱜ ᱠᱟᱱᱟ ᱯᱮ, ᱚᱱᱟ ᱟᱹᱰᱤ ᱵᱷᱟᱜᱮᱧ ᱵᱩᱡᱽ ᱮᱫᱟ᱾ ᱟᱹᱰᱤ ᱵᱷᱟᱜᱮ, ᱵᱷᱮᱨᱤ ᱜᱩᱰ᱾ ᱱᱚᱜᱼᱚᱭ ᱧᱮᱞ ᱯᱮ, ᱟᱫᱚ ᱢᱟ, ᱟᱫᱚ ᱯᱳᱭᱞᱳ ᱠᱷᱚᱱᱟᱜ ᱯᱞᱮ ᱢᱮ ᱢᱟ, ᱯᱷᱟᱥᱴ ᱠᱷᱚᱱᱟᱜ ᱯᱞᱮ ᱢᱮ ᱢᱟ᱾ ᱦᱮᱸ, ᱟᱫᱚ ᱧᱮᱞ ᱯᱮ, ᱧᱮᱞ ᱯᱮ ᱡᱚᱛᱚ ᱦᱚᱲ, ᱦᱮᱸ᱾ ᱦᱳᱭ, ᱦᱮᱡ ᱮᱱᱟ, ᱦᱮᱸ ᱥᱮ? ᱚᱸᱰᱮ ᱜᱮ ᱦᱮᱡ ᱮᱱᱟ, ᱤᱱᱟᱹ ᱛᱟᱭᱚᱢ ᱦᱚᱸᱜᱼᱚᱭ᱾ ᱦᱮᱸ, ᱴᱷᱤᱠ ᱜᱮᱭᱟ᱾ ᱟᱫᱚ ᱢᱟ, ᱯᱚᱡᱽ ᱢᱮ ᱢᱟ, ᱦᱮᱸ, ᱦᱩᱭ ᱠᱟᱱᱟ᱾ ᱮᱱᱤᱢᱮᱥᱚᱱ ᱞᱟᱜᱟᱜᱼᱟ᱾ ᱦᱮᱸ, ᱟᱫᱚ ᱮᱱᱤᱢᱮᱥᱚᱱ ᱞᱟᱜᱟᱜᱼᱟ᱾ ᱟᱫᱚ ᱚᱱᱟ, ᱩᱱᱤ ᱴᱷᱮᱱ ᱜᱮ ᱪᱟᱞᱟᱜ ᱢᱮ, ᱩᱱᱤ ᱵᱚᱥᱛᱟ ᱴᱷᱮᱱ ᱜᱮ, ᱩᱱᱤ ᱡᱟᱦᱟᱸ ᱨᱟᱭᱤᱥ ᱮᱢ ᱤᱭᱟᱹ ᱠᱮᱫᱮᱭᱟ, ᱨᱟᱭᱤᱥ ᱴᱷᱮᱱ ᱜᱮ ᱠᱞᱤᱠ ᱢᱮ ᱢᱟ᱾ ᱡᱟᱦᱟᱸ ᱨᱮᱢ ᱥᱤᱞᱮᱠᱴ ᱠᱮᱫᱮᱭᱟ ᱨᱟᱭᱤᱥ, ᱦᱳᱭ, ᱦᱳᱭ, ᱚᱸᱰᱮ ᱪᱟᱞᱟᱜ ᱢᱮ᱾ ᱨᱟᱭᱤᱥ ᱟᱫᱚ ᱥᱤᱞᱮᱠᱴ ᱢᱮ, ᱦᱮᱸ᱾ ᱟᱫᱚ ᱞᱟᱛᱟᱨ ᱨᱮ ᱮᱱᱤᱢᱮᱥᱚᱱ ᱯᱟᱸᱡᱟᱭ ᱢᱮ ᱢᱟ, ᱞᱟᱛᱟᱨ ᱨᱮ᱾ ᱦᱟᱱᱮ ᱮᱱᱤᱢᱮᱴ ᱮᱢ, ᱦᱮᱸ᱾ ᱤᱱᱟᱹ ᱛᱟᱭᱚᱢ ᱦᱩᱭᱩᱜ ᱠᱟᱱᱟ ᱟᱫᱚ ᱚᱱᱟ ᱡᱟᱦᱟᱸ ᱠᱚ ᱥᱮᱠ ᱡᱩᱢ, ᱚᱱᱟᱴᱟᱜ ᱦᱚᱸ, ᱚᱱᱟ ᱦᱚᱸᱢ ᱤᱭᱩᱡᱽ ᱫᱟᱲᱮᱭᱟᱜᱼᱟ᱾ ᱚᱠᱟᱴᱟᱜ ᱤᱭᱩᱡᱤᱝ? ᱟᱫᱚ ᱡᱟᱦᱟᱸᱴᱟᱜ ᱜᱮ ᱟᱫᱚ ᱧᱮᱞ ᱢᱮ, ᱢᱤᱫᱴᱟᱝ ᱱᱚᱣᱟᱴᱟᱜ ᱮᱢ ᱤᱭᱟᱹ ᱠᱮᱫᱟ, ᱤᱱᱟᱹ ᱛᱟᱭᱚᱢ ᱣᱟᱭᱤᱯ ᱥᱞᱟᱭᱤᱰ, ᱚᱱᱟᱴᱟᱜ ᱳᱞᱰ ᱴᱤᱵᱷᱤ, ᱚᱱᱟ ᱠᱚ ᱢᱤᱫᱴᱟᱝ ᱢᱤᱫᱴᱟᱝ ᱥᱤᱞᱮᱠᱴ ᱠᱟᱛᱮ ᱧᱮᱞ ᱢᱮ ᱡᱟᱦᱟᱸᱴᱟᱜ ᱜᱮ ᱚᱠᱟᱴᱟᱜ ᱵᱷᱟᱜᱮ ᱧᱮᱞᱚᱜ ᱠᱟᱱᱟ᱾ ᱳᱞᱰ ᱴᱤᱵᱷᱤ ᱫᱚ ᱟᱞᱚᱢ ᱤᱭᱟᱹ, ᱠᱨᱳᱢᱟ ᱣᱮᱵᱷ ᱜᱮ ᱤᱭᱩᱡᱽ ᱢᱮ, ᱠᱨᱳᱢᱟ ᱣᱮᱵᱷ ᱜᱮ᱾ ᱦᱮᱸ, ᱱᱚᱣᱟ ᱜᱮ ᱤᱭᱩᱡᱽ ᱢᱮ᱾ ᱴᱷᱤᱠ ᱜᱮᱭᱟ, ᱱᱚᱣᱟ ᱦᱩᱭ ᱠᱟᱱᱟ᱾ ᱟᱫᱚ ᱠᱨᱚᱥ ᱨᱮ ᱠᱞᱤᱠ ᱢᱮ ᱢᱟ, ᱱᱚᱣᱟ ᱥᱤᱞᱮᱠᱴ ᱠᱮᱫᱟᱢ᱾ ᱦᱮᱸ, ᱟᱫᱚ ᱢᱟ ᱯᱷᱟᱥᱴ ᱠᱷᱚᱱᱟᱜ ᱟᱫᱚ ᱢᱟ ᱟᱨᱚ ᱯᱞᱮ ᱢᱮ ᱢᱟ᱾ ᱟᱫᱚ ᱚᱱᱟ ᱠᱟᱹᱴᱤᱡ ᱪᱩᱞᱩᱝ ᱮᱢ ᱤᱭᱩᱡᱽ ᱠᱟᱫᱟ ᱛᱚ, ᱚᱱᱟ ᱤᱭᱟᱹᱛᱮ ᱠᱟᱹᱴᱤᱡ ᱢᱟᱨᱟᱝ ᱛᱟᱢ, ᱚᱱᱟ ᱨᱟᱭᱤᱥ ᱛᱮ ᱠᱟᱹᱴᱤᱡ ᱢᱟᱨᱟᱝ ᱛᱟᱢ, ᱚᱱᱟ ᱠᱟᱹᱴᱤᱡ ᱪᱩᱞᱩᱝ ᱯᱳᱨᱥᱚᱱ ᱢᱮᱱᱟᱜᱼᱟ ᱛᱚ, ᱦᱳᱭ, ᱱᱚᱱᱛᱮ ᱠᱟᱹᱴᱤᱡ ᱜᱚᱦᱚᱲ ᱠᱟᱛᱮ ᱢᱟᱨᱟᱝ ᱢᱮ, ᱦᱮᱸ, ᱛᱟᱦᱚᱞᱮ ᱠᱚ ᱵᱩᱡᱽ ᱫᱟᱲᱮᱭᱟᱜᱼᱟ᱾ ᱴᱷᱤᱠ, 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 ᱦᱩᱭ ᱠᱟᱱᱟ, ᱦᱩᱭ ᱠᱟᱱᱟ᱾ ᱟᱫᱚ ᱢᱟ, ᱟᱫᱚ ᱱᱤᱛᱚᱜ ᱢᱟ ᱯᱞᱮ ᱢᱮ ᱢᱟ᱾ ᱧᱮᱞ ᱫᱟᱯᱮ? ᱦᱩᱭᱱᱟ, ᱟᱫᱚ ᱯᱚᱡᱽ ᱢᱮ ᱢᱟ᱾ ᱩᱱᱟᱹᱜ ᱫᱷᱟᱹᱵᱤᱡ ᱫᱚ ᱡᱚᱛᱚ ᱦᱚᱲ ᱯᱮ ᱵᱩᱡᱽ ᱫᱟᱲᱮ ᱠᱟᱣᱫᱟ ᱱᱤᱥᱪᱚᱭ, ᱦᱮᱸ ᱵᱟᱝ? ᱞᱟᱛᱟᱨ ᱨᱮ, ᱦᱮᱸ, ᱮᱞᱤᱢᱮᱱᱴ ᱨᱮ ᱥᱟᱨᱪ ᱢᱮ᱾ ᱟᱢ ᱫᱚ, ᱩᱱᱤ ᱫᱚ ᱤᱭᱟᱹ ᱠᱚᱨᱟᱣ ᱠᱮᱫᱟ, ᱟᱢ ᱫᱚ ᱥᱟᱨᱪ ᱢᱮ, ᱥᱟᱨᱪ ᱢᱮ ᱦᱩᱭᱩᱜ ᱠᱟᱱᱟ, ᱪᱮᱫ ᱠᱚ ᱞᱟᱹᱭᱟ, ᱱᱮᱪᱟᱨ ᱥᱟᱨᱪ ᱢᱮ, ᱱᱮᱪᱟᱨ᱾ ᱱᱮᱪᱟᱨ ᱮᱢ ᱥᱟᱨᱪ ᱠᱮᱫᱟ, ᱱᱮᱪᱟᱨ ᱨᱮ ᱪᱟᱞᱟᱣ ᱠᱟᱛᱮ ᱚᱱᱟ ᱵᱷᱤᱰᱤᱭᱳ ᱨᱮ ᱪᱟᱞᱟᱜ ᱢᱮ᱾ ᱵᱷᱤᱰᱤᱭᱳ? ᱡᱟᱦᱟᱸᱴᱤᱡ ᱜᱮᱞᱤᱧ ᱦᱟᱛᱟᱣᱮ ᱠᱟᱱᱟ᱾ ᱦᱮᱸ, ᱢᱤᱫᱴᱟᱝ ᱦᱟᱛᱟᱣ ᱢᱮ, ᱡᱟᱦᱟᱸᱴᱟᱜ ᱜᱮ ᱢᱤᱫᱴᱟᱝ ᱦᱟᱛᱟᱣ ᱢᱮ᱾ ᱟᱪᱪᱷᱟ, ᱛᱚ, ᱟᱪᱪᱷᱟ, ᱱᱩᱭ ᱜᱮᱞᱤᱧ ᱦᱟᱛᱟᱣᱮ ᱠᱟᱱᱟ, 27᱾ ᱟᱫᱚ ᱱᱚᱣᱟᱴᱟᱜ ᱵᱷᱤᱰᱤᱭᱳ ᱟᱫᱚ ᱵᱮᱠᱜᱨᱟᱣᱩᱱᱰ ᱨᱮ ᱤᱫᱤ ᱢᱮ ᱢᱟ᱾ ᱵᱮᱠᱜᱨᱟᱣᱩᱱᱰ ᱨᱮ ᱪᱤᱠᱟᱹᱛᱮᱢ ᱤᱫᱤᱭᱟ ᱢᱟᱥᱮ ᱞᱟᱹᱭ ᱢᱮᱥᱮ? ᱟᱫᱚ ᱚᱱᱟ ᱛᱷᱨᱤ ᱰᱚᱴ ᱨᱮ ᱠᱞᱤᱠ ᱢᱮ᱾ ᱛᱷᱨᱤ ᱰᱚᱴ ᱨᱮ ᱠᱞᱤᱠ ᱠᱟᱛᱮ ᱚᱱᱟ ᱪᱮᱛᱟᱱ ᱥᱮᱫ ᱥᱠᱨᱚᱞ ᱢᱮ, ᱞᱟᱛᱟᱨ ᱥᱮᱫ᱾ ᱦᱳᱭ, ᱞᱟᱛᱟᱨ ᱨᱮ ᱪᱮᱫ ᱠᱚ ᱚᱞ ᱢᱮᱱᱟᱜᱼᱟ? ᱥᱮᱴ ᱮᱥ ᱵᱮᱠᱜᱨᱟᱣᱩᱱᱰ, ᱚᱱᱟ ᱡᱟᱦᱟᱸ ᱢᱮᱱᱟᱜᱼᱟ, ᱚᱱᱟ ᱨᱮ ᱠᱞᱤᱠ ᱢᱮ᱾ ᱦᱮᱸ᱾ ᱞᱟᱹᱭᱫᱟᱹᱧ, ᱜᱚᱢᱠᱮ, ᱤᱧ ᱫᱚ ᱠᱟᱹᱴᱤᱡ ᱠᱞᱟᱥ ᱨᱮ ᱢᱤᱱᱟᱹᱧᱟ, ᱦᱮᱸ, ᱠᱟᱹᱴᱤᱡ ᱯᱚᱨᱮᱧ ᱨᱚᱲ ᱮᱫᱟ, ᱦᱮᱸ, ᱠᱞᱟᱥ ᱨᱮ ᱢᱤᱱᱟᱹᱧᱟ᱾ ᱴᱷᱤᱠ ᱜᱮᱭᱟ, ᱦᱮᱸ᱾ ᱦᱮᱸ, ᱟᱫᱚ ᱚᱱᱟ ᱥᱮᱴ ᱮᱥ ᱵᱮᱠᱜᱨᱟᱣᱩᱱᱰ ᱦᱩᱭᱱᱟ ᱛᱚ? ᱟᱫᱚ ᱢᱟ ᱢᱤᱫ ᱫᱷᱟᱣ ᱯᱞᱮ ᱠᱟᱛᱮ ᱩᱫᱩᱜ ᱟᱠᱚ ᱢᱮ ᱫᱤᱥᱚᱢ ᱦᱚᱲ᱾ ᱦᱚᱸ, ᱦᱚᱸ᱾ ᱴᱷᱤᱠ ᱜᱮᱭᱟ, ᱡᱷᱚᱛᱚᱣᱟᱜ ᱴᱷᱤᱠ ᱜᱮᱭᱟ᱾ ᱟᱫᱚ ᱦᱚᱸᱜᱼᱚᱭ ᱡᱮ ᱠᱟᱹᱴᱤᱡ ᱛᱤᱸᱜᱩ ᱛᱤᱸᱜᱩ ᱛᱮ ᱪᱟᱞᱟᱜ ᱠᱟᱱᱟ, ᱱᱚᱣᱟ ᱫᱚ ᱵᱷᱤᱰᱤᱭᱳ ᱰᱟᱣᱩᱱᱞᱳᱰ ᱞᱮᱠᱷᱟᱱ ᱫᱚ ᱵᱟᱝ ᱱᱚᱝᱠᱟᱜᱼᱟ᱾ ᱱᱚᱣᱟ ᱫᱚ ᱟᱯᱮᱭᱟᱜ ᱢᱳᱵᱟᱭᱤᱞ ᱨᱮᱱᱟᱜ ᱥᱯᱤᱰ ᱟᱨ ᱤᱱᱴᱟᱨᱱᱮᱴ ᱥᱯᱤᱰ, ᱚᱱᱟ ᱪᱮᱛᱟᱱ ᱰᱤᱯᱮᱱᱰᱟ ᱱᱚᱣᱟ ᱠᱚᱫᱚ, ᱵᱩᱡᱽ ᱠᱮᱫᱟ ᱯᱮ? ᱟᱫᱚ ᱠᱟᱛᱷᱟ ᱫᱚ ᱦᱩᱭᱩᱜ ᱠᱟᱱᱟ, ᱟᱫᱚ ᱱᱚᱣᱟ ᱤᱧ ᱫᱚ ᱪᱮᱫ ᱤᱧ ᱞᱟᱹᱭᱫᱟ, ᱴᱮᱠᱥᱴ ᱤᱭᱩᱡᱽ ᱦᱩᱭᱩᱜ ᱛᱟᱢᱟ, ᱦᱮᱸ ᱥᱮ? ᱟᱫᱚ ᱢᱟ, ᱟᱫᱚ ᱯᱟᱹᱭᱞᱟᱹ ᱟᱫᱚ ᱠᱟᱴ ᱢᱮ ᱢᱟ, ᱚᱱᱟ ᱡᱟᱦᱟᱸ ᱯᱳᱨᱥᱚᱱ ᱨᱮ ᱛᱟᱞᱟᱨᱮ ᱠᱟᱴ ᱢᱮ, ᱡᱟᱦᱟᱸ ᱥᱯᱞᱤᱴ ᱤᱧ ᱥᱮᱬᱟᱣᱟᱫ ᱯᱮᱭᱟ, ᱚᱱᱟ ᱥᱯᱞᱤᱴ ᱢᱟ, ᱦᱳᱭ, ᱚᱸᱰᱮ ᱠᱟᱹᱴᱤᱡ ᱪᱩᱞᱩᱝ ᱪᱟᱞᱟᱣ ᱠᱟᱛᱮ ᱜᱮ ᱥᱯᱞᱤᱴ ᱢᱮ, ᱟᱨ ᱠᱟᱹᱴᱤᱡ ᱞᱟᱦᱟᱭ ᱢᱮ, ᱟᱨ ᱠᱟᱹᱴᱤᱡ ᱢᱤᱰᱤᱞ ᱥᱮᱫ ᱨᱮ ᱟᱹᱜᱩᱭ ᱢᱮ᱾ ᱦᱳᱭ, ᱦᱳᱭ, ᱟᱫᱚ ᱱᱚᱰᱮ ᱟᱫᱚ ᱢᱟ ᱥᱯᱞᱤᱴ ᱢᱮ, ᱚᱱᱟ ᱥᱤᱞᱮᱠᱴ, ᱦᱳᱭ, ᱚᱸᱰᱮ ᱟᱫᱚ ᱚᱸᱰᱮ ᱜᱮ ᱠᱞᱤᱠ ᱢᱮ, ᱚᱱᱮ ᱡᱟᱦᱟᱸ ᱟᱢᱟᱜ ᱡᱟᱦᱟᱸ ᱞᱟᱭᱤᱱ ᱠᱨᱤᱭᱮᱴᱚᱜ ᱠᱟᱱᱟ ᱥᱮ, ᱚᱸᱰᱮ ᱜᱮ ᱠᱞᱤᱠ ᱢᱮ᱾ ᱦᱮᱸ, ᱚᱸᱰᱮ ᱜᱮ ᱛᱟᱦᱮᱸ ᱦᱚᱪᱚᱱ, ᱚᱸᱰᱮ ᱜᱮ ᱥᱴᱚᱯ ᱢᱮ ᱢᱟ᱾ ᱚᱱᱟ ᱪᱮᱛᱟᱱ ᱜᱮ ᱟᱫᱚ ᱠᱞᱤᱠ ᱢᱮ ᱢᱟ, ᱚᱱᱟ ᱡᱟᱦᱟᱸ ᱞᱟᱭᱤᱱ ᱠᱨᱤᱭᱮᱴ ᱟᱠᱟᱱ ᱛᱟᱢᱟ, ᱚᱱᱟ ᱡᱟᱦᱟᱸ ᱦᱮᱸᱫᱮ ᱦᱮᱸᱫᱮ ᱫᱟᱜᱽ ᱠᱨᱤᱭᱮᱴ ᱠᱟᱱᱟ, ᱦᱮᱸ, ᱚᱸᱰᱮ ᱠᱤ ᱜᱚᱢᱠᱮ, ᱚᱸᱰᱮ, ᱚᱱᱟ ᱠᱞᱤᱠ ᱤᱧ ᱢᱮᱛᱟᱜ ᱢᱮ ᱛᱟᱦᱮᱸᱫ᱾ ᱚᱱᱟ ᱡᱟᱦᱟᱸ ᱞᱟᱛᱟᱨ ᱨᱮᱱᱟᱜ ᱵᱷᱤᱰᱤᱭᱳ, ᱪᱮᱛᱟᱱ ᱥᱮᱫ ᱫᱚ ᱟᱞᱚᱢ ᱠᱚᱭᱚᱜᱟ, ᱚᱱᱟ ᱫᱚ, ᱱᱚᱣᱟ ᱫᱚ ᱤᱭᱟᱹ ᱢᱮ, ᱱᱚᱣᱟ ᱫᱚ ᱵᱮᱠ ᱢᱮ ᱢᱟ, ᱠᱨᱚᱥ ᱢᱮ ᱢᱟ᱾ ᱦᱚᱸᱜᱼᱚ ᱱᱚᱣᱟ, ᱚᱱᱟ ᱡᱟᱦᱟᱸ ᱵᱞᱮᱠ ᱠᱟᱞᱟᱨ ᱨᱮᱱᱟᱜ ᱫᱟᱜᱮᱢ ᱧᱟᱢ ᱠᱟᱫᱟ, ᱵᱞᱮᱠ ᱠᱟᱞᱟᱨ ᱨᱮᱱᱟᱜ ᱫᱟᱜᱽ ᱞᱟᱛᱟᱨ ᱨᱮ, ᱡᱟᱦᱟᱸ ᱚᱱᱟ ᱯᱟᱨᱯᱮᱱᱰᱤᱠᱩᱞᱟᱨ, ᱡᱟᱦᱟᱸ ᱞᱚᱢᱵᱚ ᱵᱷᱟᱵᱮ ᱛᱤᱸᱜᱩ ᱟᱠᱟᱱᱟ, ᱚᱱᱟ ᱨᱮᱜᱮ ᱠᱞᱤᱠ ᱢᱮ᱾ ᱡᱟᱦᱟᱸ ᱴᱷᱮᱱᱮᱢ ᱠᱟᱴᱟ, ᱡᱟᱦᱟᱸ ᱯᱳᱨᱥᱚᱱ ᱨᱮᱢ ᱠᱟᱴᱟ, ᱚᱸᱰᱮ ᱜᱮ ᱠᱞᱤᱠ ᱢᱮ᱾ ᱚᱱᱟ ᱛᱚ ᱚᱸᱰᱮ ᱡᱟᱦᱟᱸ ᱴᱷᱮᱱᱮᱢ ᱥᱴᱚᱯ ᱠᱟᱫᱟ, ᱚᱱᱟ ᱚᱸᱰᱮ ᱜᱮ, ᱚᱱᱟ ᱡᱟᱦᱟᱸ ᱫᱟᱜᱽ ᱠᱟᱱ ᱛᱟᱢᱟ ᱵᱚᱭᱦᱟ, ᱫᱟᱜᱽ, ᱫᱟᱜᱽ ᱢᱟᱱᱮ ᱵᱩᱡᱟ ᱯᱮ ᱥᱮ? ᱵᱷᱟᱨᱴᱤᱠᱟᱞ ᱞᱟᱭᱤᱱ, ᱵᱷᱟᱨᱴᱤᱠᱟᱞ ᱞᱟᱭᱤᱱ᱾ ᱦᱳᱭ, ᱡᱟᱦᱟᱸ ᱞᱟᱭᱤᱱ ᱧᱮᱧᱟᱢᱚᱜ ᱠᱟᱱᱟ, ᱦᱚᱸ, ᱦᱚᱸ, ᱦᱚᱸ᱾ ᱚᱱᱟ ᱞᱟᱭᱤᱱ ᱨᱮ ᱠᱞᱤᱠ ᱢᱮ᱾ ᱦᱳᱭ, ᱦᱳᱭ᱾ ᱠᱞᱤᱠ ᱫᱚ ᱵᱟᱢ ᱠᱞᱤᱠ ᱫᱟ᱾ ᱦᱳᱭ, ᱦᱳᱭ, ᱛᱚ ᱢᱟ ᱮᱴᱟᱜ ᱡᱟᱭᱜᱟ ᱨᱮᱢ ᱠᱞᱤᱠ ᱠᱮᱫᱟ᱾ ᱚᱱᱟ ᱡᱟᱦᱟᱸ ᱞᱟᱭᱤᱱ ᱧᱮᱧᱟᱢᱚᱜ ᱠᱟᱱ ᱫᱚ, ᱚᱱᱟ ᱨᱮ ᱠᱞᱤᱠ ᱢᱮ ᱵᱚᱭᱦᱟ᱾ ᱦᱳᱭ, ᱱᱤᱛᱚᱜ ᱦᱩᱭ ᱠᱟᱱᱟ, ᱱᱤᱛᱚᱜ ᱮᱢ ᱠᱞᱤᱠ ᱠᱮᱫᱟ᱾ ᱟᱫᱚ ᱥᱯᱞᱤᱴ ᱚᱞ ᱮᱢ ᱧᱮᱧᱟᱢ ᱠᱟᱫᱟ ᱞᱟᱛᱟᱨ ᱨᱮ? ᱦᱳᱭ, ᱠᱞᱤᱠ ᱠᱮᱜᱼᱟ ᱞᱤᱧ, ᱱᱚᱜᱼᱚᱭ ᱥᱯᱞᱤᱴ ᱮᱜᱼᱟ ᱞᱤᱧ᱾ ᱦᱮᱸ, ᱥᱯᱞᱤᱴ ᱨᱮ ᱢᱟ ᱠᱞᱤᱠ ᱢᱮ᱾ ᱠᱞᱤᱠ ᱠᱮᱜᱼᱟ, ᱠᱞᱤᱠ ᱠᱟᱜᱼᱟ ᱞᱤᱧ᱾ ᱥᱯᱞᱤᱴ ᱦᱩᱭ ᱠᱟᱱᱟ, ᱟᱫᱚ ᱟᱢᱟᱜ ᱫᱚ ᱥᱞᱳ ᱠᱷᱟᱹᱛᱤᱨ, ᱦᱮᱸ᱾ ᱚᱰᱚᱠ ᱟᱠᱟᱱ ᱫᱚ᱾ ᱴᱷᱤᱠ, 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 ᱥᱯᱞᱤᱴ ᱦᱩᱭ ᱠᱟᱱᱟ, ᱦᱩᱭ ᱠᱟᱱᱟ᱾ ᱴᱷᱤᱠ ᱜᱮᱭᱟ᱾ ᱟᱫᱚ ᱚᱱᱟ ᱦᱩᱭᱱᱟ᱾ ᱟᱫᱚ ᱚᱱᱛᱮ ᱫᱚ ᱟᱫᱚ ᱥᱯᱞᱤᱴ ᱨᱮᱦᱚᱸ ᱵᱟᱝ, ᱦᱮᱸ, ᱥᱯᱞᱤᱴ ᱫᱟᱲᱮᱭᱟᱜ ᱢᱟ, ᱢᱤᱫᱴᱟᱝ ᱥᱯᱞᱤᱴ ᱠᱟᱜ ᱢᱮ ᱟᱨ ᱢᱤᱫᱴᱟᱝ᱾ ᱴᱷᱤᱠ ᱜᱮᱭᱟ᱾ ᱟᱫᱚ ᱯᱷᱟᱥᱴ ᱯᱳᱨᱥᱚᱱ ᱨᱮ ᱪᱟᱞᱟᱜ ᱢᱮ᱾ ᱯᱷᱟᱥᱴ ᱡᱟᱦᱟᱸ ᱥᱯᱞᱤᱴ ᱠᱟᱱᱟ, ᱡᱟᱦᱟᱸ ᱤᱭᱟᱹ ᱠᱟᱱᱟ, ᱠᱞᱤᱯᱥ ᱠᱟᱱᱟ, ᱱᱚᱣᱟ ᱠᱚᱫᱚ ᱢᱤᱫᱴᱟᱝ ᱢᱤᱫᱴᱟᱝ ᱠᱞᱤᱯᱥ ᱠᱚ ᱞᱟᱹᱭᱟ, ᱵᱩᱡᱽ ᱠᱮᱫᱟ ᱯᱮ? ᱠᱞᱤᱯ᱾ ᱟᱫᱚ ᱠᱟᱹᱴᱤᱡ ᱚᱱᱟ ᱡᱟᱦᱟᱸ ᱟᱢᱟᱜ ᱵᱷᱟᱨᱴᱤᱠᱮᱞ ᱞᱟᱭᱤᱱ ᱠᱟᱱ ᱛᱟᱢᱟ, ᱚᱱᱟ ᱠᱟᱹᱴᱤᱡ ᱱᱚᱱᱛᱮ ᱧᱚᱜ ᱤᱫᱤ ᱢᱮ ᱠᱟᱹᱴᱤᱡ, ᱚᱱᱟ ᱯᱷᱟᱥᱴ ᱠᱞᱤᱯ ᱨᱮᱱᱟᱜ ᱢᱤᱰᱤᱞ ᱥᱮᱫ ᱨᱮ ᱤᱫᱤ ᱢᱮ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱚᱱᱟ ᱡᱟᱭᱜᱟ ᱨᱮ ᱱᱩᱭ ᱫᱚ ᱥᱟᱵ ᱠᱟᱜ ᱯᱮ, ᱱᱩᱭ ᱫᱚ, ᱱᱩᱭ ᱡᱟᱦᱟᱸᱭ ᱡᱤᱭᱟᱹᱞᱤ ᱧᱟᱢ ᱠᱟᱱᱟ, ᱱᱩᱭᱟᱜ ᱧᱩᱛᱩᱢ ᱪᱮᱫ? ᱛᱩᱭᱩ ᱥᱮ ᱪᱮᱞᱮ? ᱥᱮ ᱥᱮᱛᱟ ᱠᱟᱱᱟᱭ? ᱡᱟᱦᱟᱸᱭ ᱜᱮ, ᱡᱟᱦᱟᱱᱤᱡ ᱜᱮ ᱦᱩᱭᱩᱜ᱾ ᱦᱮᱸ, ᱡᱟᱦᱟᱱᱤᱡ ᱜᱮ ᱦᱩᱭᱩᱜ᱾ ᱟᱫᱚ ᱤᱧ ᱫᱩᱧ ᱞᱟᱹᱭᱫᱟ ᱡᱮ ᱩᱱᱤᱭᱟᱜ ᱧᱩᱛᱩᱢ ᱚᱞ ᱛᱟᱭ ᱢᱮ ᱢᱟ᱾ ᱟᱫᱚ ᱚᱱᱟ ᱠᱨᱚᱥ, ᱱᱤᱛᱚᱜ ᱫᱚ ᱚᱱᱟ ᱥᱯᱞᱤᱴ ᱨᱮᱜᱮ ᱢᱮᱱᱟᱜ ᱛᱟᱢᱟ, ᱚᱱᱟ ᱥᱯᱞᱤᱴ ᱨᱮ ᱠᱷᱚᱱ ᱫᱚ ᱟᱫᱚ ᱱᱤᱛᱚᱜ ᱥᱟᱦᱟ ᱦᱩᱭᱩᱜ ᱛᱟᱢᱟ, ᱛᱚᱵᱮ ᱱᱟ ᱴᱮᱠᱥᱴ ᱮᱢ ᱧᱟᱢᱟ᱾ ᱟᱫᱚ ᱪᱮᱫ ᱞᱟᱹᱜᱤᱫ? ᱦᱮᱸ, ᱠᱨᱚᱥ ᱢᱮ᱾ ᱦᱳᱭ᱾ ᱟᱫᱚ ᱱᱚᱣᱟ ᱫᱷᱟᱨᱮ ᱴᱮᱠᱥᱴ ᱢᱮᱱᱟᱜᱼᱟ᱾ ᱦᱮᱸ, ᱴᱮᱠᱥᱴ ᱮᱢ ᱧᱟᱢ ᱠᱟᱫᱟ, ᱴᱮᱠᱥᱴ ᱨᱮ ᱠᱞᱤᱠ ᱢᱮ᱾ ᱟᱫᱚ ᱴᱮᱠᱥᱴ ᱨᱮ ᱪᱮᱠᱟ ᱠᱟᱛᱮ ᱴᱮᱠᱥᱴ, ᱦᱮᱸ᱾ ᱟᱫᱚ ᱱᱩᱭ ᱫᱚ ᱥᱮᱛᱟ ᱚᱞᱮ ᱢᱮ, SETA, ᱥᱮᱛᱟ ᱜᱮ ᱚᱞᱮ ᱢᱮ ᱢᱟ, ᱥᱮᱛᱟ ᱜᱮ ᱠᱟᱱᱟᱭ ᱢᱟ᱾ ᱥᱮᱛᱟ, ᱦᱮᱸ᱾ ᱴᱷᱤᱠ ᱜᱮᱭᱟ, ᱦᱩᱭ ᱠᱟᱱᱟ᱾ ᱟᱫᱚ ᱠᱨᱚᱥ ᱢᱮ ᱢᱟ, ᱟᱫᱚ ᱚᱱᱟ ᱚᱞᱴᱟᱜ ᱢᱟᱨᱟᱝ ᱢᱮ ᱟᱜᱮ, ᱚᱞᱴᱟᱜ ᱢᱟᱨᱟᱝ ᱢᱮ᱾ ᱦᱩᱭ ᱯᱳᱭᱞᱳ ᱡᱩᱢ, ᱢᱟᱱᱮ ᱤᱭᱟᱹ ᱢᱮ, ᱢᱟᱨᱟᱝ ᱢᱮ᱾ ᱟᱪᱪᱷᱟ, ᱦᱟᱯᱮ, ᱦᱟᱯᱮ, ᱯᱷᱚᱱᱴ ᱞᱤᱧ ᱪᱮᱧᱡᱽ ᱮᱜᱼᱟ, ᱤᱱᱟᱹ ᱯᱚᱨᱮ ᱞᱤᱧ ᱥᱮᱬᱟ ᱠᱟᱜ ᱠᱟᱱᱟᱞᱤᱧ᱾ ᱴᱷᱤᱠ ᱜᱮᱭᱟ, ᱴᱷᱤᱠ ᱜᱮᱭᱟ, ᱦᱮᱸ᱾ ᱟᱫᱚ ᱢᱟ, ᱚᱱᱟ ᱟᱫᱚ ᱯᱷᱚᱱᱴ ᱥᱟᱭᱤᱡᱽ ᱢᱟᱨᱟᱝ ᱢᱮ᱾ ᱴᱷᱤᱠ ᱜᱮᱭᱟ, ᱴᱷᱤᱠ ᱜᱮᱭᱟ᱾ ᱩᱱ ᱢᱟᱨᱟᱝ ᱫᱚ ᱵᱟᱝ, ᱟᱨ ᱠᱟᱹᱴᱤᱡ ᱦᱩᱰᱤᱧ᱾ ᱩᱱᱟᱹᱜ ᱢᱟᱨᱟᱝ ᱠᱤ? ᱦᱳᱭ, ᱴᱷᱤᱠ ᱜᱮᱭᱟ, ᱴᱷᱤᱠ ᱜᱮᱭᱟ᱾ ᱟᱫᱚ ᱚᱱᱟ ᱡᱟᱦᱟᱸ ᱵᱞᱩ ᱠᱟᱞᱟᱨ ᱧᱮᱧᱟᱢᱚᱜ ᱠᱟᱱᱟ, ᱟᱢᱟᱜ ᱡᱟᱦᱟᱸ ᱵᱷᱟᱨᱴᱤᱠᱮᱞ ᱞᱟᱭᱤᱱ ᱢᱮᱱᱟᱜᱼᱟ, ᱚᱱᱟ ᱞᱮᱯᱷᱴ ᱥᱟᱭᱤᱰ ᱠᱷᱚᱱᱟᱜ ᱚᱱᱟ ᱵᱷᱟᱨᱴᱤᱠᱮᱞ ᱫᱷᱟᱹᱵᱤᱡ ᱚᱱᱟ ᱵᱞᱩ ᱠᱟᱞᱟᱨ ᱜᱚᱦᱚᱲ ᱟᱹᱜᱩᱭ ᱢᱮ᱾ ᱦᱟᱯᱮ, ᱵᱟᱹᱞᱤᱧ ᱵᱩᱡᱷᱟᱹᱣ ᱞᱮᱱᱟ᱾ ᱱᱚᱜᱼᱚ ᱱᱟ᱾ ᱚᱱᱟ ᱡᱟᱦᱟᱸ ᱥᱮᱛᱟ ᱠᱟᱱᱟᱭ, ᱩᱱᱤ ᱥᱮᱛᱟ ᱠᱟᱱᱟᱭ, ᱩᱱᱤ ᱥᱮᱛᱟ ᱫᱚ ᱚᱱᱛᱮᱢ ᱫᱮᱠᱷᱟᱣᱮᱭᱟ ᱥᱮ ᱱᱚᱱᱛᱮᱢ ᱫᱮᱠᱷᱟᱣᱮᱭᱟ? ᱱᱚᱣᱟ ᱫᱷᱟᱨᱮ ᱜᱮ ᱫᱮᱠᱷᱟᱣ ᱢᱮ, ᱱᱚᱣᱟ ᱫᱷᱟᱨᱮ᱾ ᱡᱟᱦᱟᱸ ᱫᱷᱟᱨᱮ ᱛᱟᱦᱮᱸ ᱠᱟᱱᱟ, ᱚᱱᱟ ᱫᱷᱟᱨᱮ ᱜᱮ ᱫᱮᱠᱷᱟᱣ ᱢᱮ᱾ ᱱᱩᱭ ᱫᱚ᱾ ᱦᱳᱭ, ᱱᱚᱛᱮ ᱜᱮ ᱛᱟᱦᱮᱸ ᱦᱚᱪᱚᱱ᱾ ᱦᱮᱸ, ᱴᱷᱤᱠ ᱜᱮᱭᱟ, ᱴᱷᱤᱠ ᱜᱮᱭᱟ᱾ ᱱᱚᱣᱟ ᱫᱷᱟᱨᱮ ᱨᱤᱱᱤᱡ ᱠᱷᱚᱱᱟᱜ ᱜᱚᱦᱚᱲ ᱤᱫᱤᱭ ᱢᱮ᱾ ᱞᱟᱛᱟᱨ ᱠᱷᱚᱱᱟᱜ ᱫᱚ ᱵᱟᱝ, ᱜᱚᱢᱠᱮ᱾ ᱦᱳᱭ, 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 ᱴᱷᱤᱠ ᱜᱮᱭᱟ, ᱴᱷᱤᱠ ᱜᱮᱭᱟ᱾ ᱟᱨ ᱱᱚᱣᱟ ᱫᱷᱟᱨᱮ ᱟᱨ ᱠᱟᱹᱴᱤᱡ ᱦᱩᱰᱤᱧ ᱢᱮ, ᱱᱚᱣᱟ ᱨᱟᱭᱤᱴ ᱥᱟᱭᱤᱰ ᱨᱤᱱᱤᱡ ᱠᱟᱹᱴᱤᱡ ᱪᱩᱞᱩᱝ ᱦᱩᱰᱤᱧ ᱢᱮ᱾ ᱯᱩᱨᱟᱹ ᱯᱷᱩᱞ ᱯᱳᱨᱥᱚᱱ ᱫᱚ ᱟᱞᱚᱢ ᱫᱮᱠᱷᱟᱭᱟ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱫᱚ ᱢᱟ, ᱟᱫᱚ ᱯᱳᱭᱞᱳ ᱠᱷᱚᱱᱟᱜ ᱟᱫᱚ ᱢᱟ ᱯᱞᱮ ᱢᱮ ᱢᱤᱫ ᱫᱷᱟᱣ ᱢᱟ᱾ ᱱᱚᱱᱛᱮ ᱚᱱᱟ ᱵᱷᱟᱨᱴᱤᱠᱮᱞ ᱞᱟᱭᱤᱱ ᱯᱷᱟᱥᱴ ᱥᱮᱫ ᱨᱮ ᱱᱚᱱᱛᱮ ᱜᱚᱦᱚᱲ ᱤᱫᱤ ᱠᱟᱛᱮ ᱟᱫᱚ ᱢᱟ ᱯᱞᱮ ᱢᱮ ᱢᱟ᱾ ᱢᱟ ᱯᱞᱮ ᱢᱮ ᱢᱟ᱾ ᱧᱮᱞ ᱯᱮ, ᱦᱩᱭᱱᱟ? ᱮᱱᱤᱢᱮᱥᱚᱱ᱾ ᱦᱮᱸ, ᱟᱫᱚ ᱮᱱᱤᱢᱮᱥᱚᱱ ᱮᱢᱟᱜ ᱦᱩᱭᱩᱜᱼᱟ᱾ ᱟᱫᱚ ᱮᱱᱤᱢᱮᱥᱚᱱ ᱞᱟᱹᱜᱤᱫ ᱪᱮᱫ ᱤᱧ ᱞᱟᱹᱭ ᱠᱮᱫᱟ? ᱱᱚᱣᱟ ᱫᱚ ᱦᱩᱭᱩᱜ ᱠᱟᱱᱟ, ᱱᱚᱣᱟ ᱚᱞ ᱠᱚᱫᱚ ᱡᱟᱛᱮ ᱧᱮᱞ ᱧᱟᱢᱚᱜ ᱢᱟ, ᱦᱮᱸ ᱥᱮ? ᱱᱚᱣᱟ ᱡᱮᱢᱚᱱ ᱦᱟᱭᱞᱟᱭᱤᱴᱚᱜ ᱢᱟ ᱱᱚᱣᱟ ᱚᱞ᱾ ᱚᱱᱟ ᱞᱟᱹᱜᱤᱫ ᱪᱮᱫ ᱪᱤᱠᱟᱹᱭ ᱦᱩᱭᱩᱜᱼᱟ? ᱟᱵᱚ ᱫᱚ ᱦᱩᱭᱩᱜ ᱠᱟᱱᱟ ᱤᱯᱷᱮᱠᱴ ᱨᱮ ᱪᱟᱞᱟᱣ ᱦᱩᱭᱩᱜ ᱛᱟᱵᱚᱱᱟ᱾ ᱞᱟᱛᱟᱨ ᱨᱮ ᱧᱮᱞ ᱢᱮ, ᱤᱯᱷᱮᱠᱴ᱾ ᱥᱮᱛᱟ ᱨᱮ ᱠᱞᱤᱠ ᱠᱟᱛᱮ ᱤᱯᱷᱮᱠᱴ ᱯᱟᱸᱡᱟ ᱦᱩᱭᱩᱜ ᱛᱟᱢᱟ᱾ ᱤᱯᱷᱮᱠᱴ ᱥᱮᱢ ᱧᱟᱢ ᱠᱟᱫᱟ? ᱥᱮᱛᱟ ᱨᱮ? ᱵᱟ, ᱚᱱᱟ ᱥᱮᱛᱟ ᱚᱞ ᱨᱮ ᱠᱞᱤᱠ ᱠᱟᱛᱮ ᱪᱮᱫ ᱮᱢ ᱮᱰᱤᱴ ᱫᱟ, ᱡᱟᱦᱟᱸᱢ ᱮᱰᱤᱴ ᱫᱟ ᱚᱱᱟ ᱜᱮᱛᱚ ᱥᱤᱞᱮᱠᱴ ᱦᱩᱭᱩᱜᱼᱟ ᱥᱮ? ᱟᱫᱚ ᱤᱯᱷᱮᱠᱴ ᱨᱮ ᱪᱟᱞᱟᱜ ᱢᱮ, ᱤᱯᱷᱮᱠᱴ᱾ ᱤᱯᱷᱮᱠᱴᱥ ᱨᱮ ᱪᱟᱞᱟᱣ ᱠᱟᱛᱮ ᱮᱠᱫᱚᱢ ᱢᱩᱪᱟᱹᱫ, ᱞᱟᱥᱴ, ᱯᱩᱨᱟᱹ ᱞᱟᱥᱴ᱾ ᱦᱮᱸ, ᱵᱮᱠᱜᱨᱟᱣᱩᱱᱰ ᱮᱢ ᱧᱟᱢ ᱠᱟᱫᱟ? ᱦᱮᱸ, ᱵᱮᱠᱜᱨᱟᱣᱩᱱᱰ ᱨᱮ ᱠᱞᱤᱠ ᱢᱮ ᱢᱟ, ᱥᱤᱞᱮᱠᱴ ᱢᱮ ᱵᱮᱠᱜᱨᱟᱣᱩᱱᱰ᱾ ᱦᱮᱸ, ᱦᱩᱭ ᱠᱟᱱᱟ᱾ ᱟᱫᱚ ᱚᱱᱟ ᱵᱮᱠᱜᱨᱟᱣᱩᱱᱰ ᱨᱮ ᱚᱱᱟ ᱡᱟᱦᱟᱸ ᱯᱮᱭᱟ ᱞᱟᱭᱤᱱ ᱧᱟᱢᱚᱜ ᱠᱟᱱᱟ ᱥᱮ, ᱚᱸᱰᱮ ᱜᱮ ᱥᱤᱞᱮᱠᱴ ᱢᱮ ᱢᱟ, ᱟᱨ ᱢᱤᱫ ᱫᱷᱟᱣ ᱠᱞᱤᱠ ᱢᱮ ᱢᱟ ᱚᱱᱟ ᱵᱷᱤᱛᱤᱨ ᱨᱮᱱᱟᱜ ᱨᱮ᱾ ᱦᱮᱸ, ᱟᱫᱚ ᱦᱚᱸᱜᱼᱚ ᱱᱟ ᱠᱚ, ᱟᱫᱚ ᱚᱱᱟ ᱨᱟᱣᱩᱱᱰᱱᱮᱥ, ᱥᱯᱨᱮᱰ, ᱚᱱᱟ ᱠᱚ ᱢᱟᱨᱟᱝ ᱦᱩᱰᱤᱧ ᱫᱟᱲᱮᱭᱟᱜᱼᱟᱢ᱾ ᱦᱟᱱᱮ ᱦᱟᱸᱰᱮ ᱢᱟᱨᱟᱝᱚᱜ ᱠᱟᱱ ᱛᱟᱢᱟ, ᱧᱮᱞ ᱧᱟᱢ ᱫᱟᱢ ᱛᱚ? ᱥᱯᱨᱮᱰ, ᱴᱨᱟᱱᱥᱯᱟᱨᱮᱱᱥᱤ, ᱴᱨᱟᱱᱥᱯᱟᱨᱮᱱᱥᱤ ᱠᱚᱢ ᱢᱮ ᱢᱟ, ᱟᱫᱚ ᱵᱟᱢ ᱧᱮᱞ ᱧᱟᱢᱟ᱾ ᱴᱨᱟᱱᱥᱯᱟᱨᱮᱱᱥᱤ ᱡᱩᱫᱤᱢ ᱠᱚᱢᱟ, ᱦᱮᱸ, ᱮᱠᱫᱚᱢ ᱪᱟᱵᱟᱭᱮᱱᱟ, ᱦᱮᱸ ᱥᱮ? ᱴᱨᱟᱱᱥᱯᱟᱨᱮᱱᱥᱤ ᱫᱚ 100% ᱜᱮ ᱫᱚᱦᱚ ᱠᱟᱜ ᱦᱩᱭᱩᱜᱼᱟ ᱥᱚᱵ ᱥᱚᱢᱚᱭ᱾ ᱯᱩᱨᱟᱹ 100% ᱜᱮ ᱡᱮᱢᱚᱱ ᱛᱟᱦᱮᱱᱟ 100᱾ ᱦᱮᱸ, ᱥᱯᱨᱮᱰ ᱫᱚ ᱛᱤᱱ ᱢᱟᱨᱟᱝ ᱮᱢ ᱥᱯᱨᱮᱰᱟ, ᱨᱟᱣᱩᱱᱰᱱᱮᱥ ᱟᱢ ᱥᱮ ᱪᱤᱠᱟᱹᱭᱟᱢ, ᱚᱱᱟ ᱠᱚᱫᱚ ᱟᱢ ᱱᱤᱡᱮ ᱱᱤᱡᱮ ᱛᱮᱜᱮ ᱵᱩᱡᱽ ᱦᱩᱭᱩᱜ ᱛᱟᱢᱟ᱾ ᱵᱩᱡᱷᱟᱹᱣ ᱠᱮᱫᱟᱢ? ᱱᱚᱰᱮ ᱠᱟᱞᱟᱨ? ᱦᱮᱸ, ᱠᱟᱞᱟᱨ ᱦᱚᱸᱢ ᱪᱮᱧᱡᱽ ᱫᱟᱲᱮᱭᱟᱜᱼᱟ᱾ ᱢᱟ ᱠᱟᱞᱟᱨ ᱨᱮ ᱠᱞᱤᱠ ᱢᱮ, ᱢᱟ ᱠᱟᱞᱟᱨ ᱨᱮ ᱪᱮᱧᱡᱽ ᱢᱮ ᱢᱤᱫ ᱫᱷᱟᱣ, ᱮᱴᱟᱜ ᱠᱟᱞᱟᱨ ᱮᱢᱟᱜ ᱢᱮ ᱢᱟ᱾ ᱦᱳᱭ, ᱮᱴᱟᱜ ᱠᱟᱞᱟᱨ ᱡᱟᱦᱟᱸ, ᱟᱫᱚ ᱡᱮᱢᱚᱱ ᱢᱤᱫᱴᱟᱝ ᱠᱟᱞᱟᱨ ᱡᱮᱢᱚᱱ ᱢᱟᱱᱟᱜ ᱢᱟ, ᱦᱮᱸ ᱥᱮ? ᱟᱞᱮ ᱫᱚ ᱡᱮᱢᱚᱱ ᱟᱞᱮᱭᱟᱜ ᱵᱨᱮᱱᱰ ᱠᱟᱞᱟᱨ ᱞᱮ ᱤᱭᱩᱡᱽ ᱛᱟᱞᱮᱭᱟᱞᱮ᱾ ᱟᱫᱚ ᱟᱯᱮ ᱫᱚ ᱚᱱᱟ ᱫᱚ ᱛᱚᱠᱷᱚᱱ ᱫᱚ ᱯᱚᱨᱮ ᱯᱮ ᱵᱩᱡᱟ, ᱵᱨᱮᱱᱰ ᱨᱮᱱᱟᱜ ᱡᱟᱦᱟᱸ ᱡᱚᱠᱷᱚᱱ ᱯᱮ ᱵᱮᱱᱟᱣᱟ, ᱦᱮᱸ ᱥᱮ? ᱟᱫᱚ ᱡᱮᱢᱚᱱ ᱧᱮᱧᱟᱢᱚᱜ ᱢᱟ, ᱵᱟᱠᱷᱟᱱ ᱱᱚᱰᱮ ᱡᱩᱫᱤ ᱵᱮᱠᱜᱨᱟᱣᱩᱱᱰ ᱨᱮᱜᱮ ᱟᱨᱚ ᱡᱩᱫᱤ ᱦᱮᱸᱫᱮᱭᱟᱜ ᱮᱢ ᱮᱢᱟ, ᱚᱱᱟ ᱠᱤ ᱟᱨ ᱵᱷᱟᱜᱮ ᱧᱮᱞᱚᱜᱼᱟ? ᱦᱮᱸᱫᱮ ᱥᱟᱫᱟ ᱫᱚ ᱵᱮᱠᱜᱨᱟᱣᱩᱱᱰ ᱨᱮ ᱯᱩᱸᱰ, ᱟᱪᱪᱷᱟ, ᱯᱩᱸᱰ ᱜᱮ ᱫᱚᱦᱚ ᱠᱟᱜ ᱢᱮ, ᱦᱮᱸ ᱥᱮ? ᱦᱳᱣᱟᱭᱤᱴ ᱜᱮ ᱫᱚᱦᱚ ᱠᱟᱜ ᱢᱮ᱾ ᱟᱫᱚ ᱢᱟ, ᱟᱫᱚ ᱚᱱᱟ ᱠᱨᱚᱥ ᱢᱮ ᱢᱟ, ᱟᱫᱚ ᱠᱞᱤᱠ ᱢᱮ ᱢᱟ᱾ ᱦᱮᱸ, ᱟᱫᱚ ᱱᱤᱛᱚᱜ ᱪᱮᱫ ᱮᱢ ᱪᱤᱠᱟᱹᱭᱟ? ᱟᱫᱚ ᱱᱚᱣᱟ ᱫᱚ ᱦᱩᱭᱩᱜ ᱠᱟᱱᱟ ᱮᱱᱤᱢᱮᱴ ᱦᱩᱭᱩᱜᱼᱟ᱾ ᱮᱱᱤᱢᱮᱴ ᱯᱟᱸᱡᱟᱭ ᱢᱮ ᱢᱟ᱾ ᱟᱫᱚ ᱱᱚᱣᱟ ᱦᱩᱭᱮᱱ ᱛᱟᱢᱟ, ᱟᱫᱚ ᱮᱱᱤᱢᱮᱴ᱾ ᱮᱱᱤᱢᱮᱴ ᱫᱚ ᱚᱱᱟ ᱫᱷᱟᱨᱮ ᱫᱚ ᱵᱟᱝ, ᱦᱟᱱᱟ ᱢᱩᱪᱟᱹᱫ ᱥᱮᱫ ᱨᱮᱜᱮ ᱛᱟᱦᱮᱱᱟ᱾ ᱮᱱᱤᱢᱮᱴ ᱮᱢ ᱧᱟᱢ ᱠᱮᱫᱟ? ᱦᱮᱸ᱾ ᱟᱫᱚ ᱴᱟᱭᱤᱯ ᱨᱟᱭᱴᱟᱨ, ᱮᱥᱮᱱᱴ, ᱡᱟᱦᱟᱱᱟᱜ ᱜᱮᱢ ᱤᱭᱩᱡᱽ ᱫᱟᱲᱮᱭᱟᱜᱼᱟ᱾ ᱢᱟ ᱴᱟᱭᱤᱯ ᱨᱟᱭᱴᱟᱨ ᱜᱮ ᱢᱟ ᱠᱞᱤᱠ ᱢᱮ ᱢᱟ᱾ ᱦᱳᱭ, ᱮᱥᱮᱱᱴ ᱢᱟᱥᱮ, ᱚᱱᱟ ᱛᱟᱭᱚᱢ ᱨᱮᱱᱟᱜ᱾ ᱤᱧ ᱴᱟᱭᱤᱯ ᱨᱟᱭᱴᱟᱨ ᱤᱧ ᱤᱭᱩᱡᱽ ᱠᱟᱫᱟ, ᱟᱢ ᱫᱚ ᱮᱴᱟᱜᱟᱜ ᱤᱭᱩᱡᱽ ᱢᱮ᱾ ᱦᱮᱸ, ᱴᱷᱤᱠ ᱜᱮᱭᱟ, ᱴᱷᱤᱠ ᱜᱮᱭᱟ, ᱱᱚᱣᱟ ᱜᱮ ᱦᱩᱭ ᱠᱟᱱ ᱛᱟᱢᱟ᱾ ᱟᱨᱚ ᱟᱫᱚ ᱦᱟᱸᱰᱮ ᱟᱫᱚ ᱪᱟᱞᱟᱜ ᱢᱮ ᱢᱟ, ᱯᱞᱮ ᱢᱮ ᱢᱟ ᱢᱤᱫ ᱫᱷᱟᱣ᱾ ᱯᱳᱭᱞᱳ ᱠᱷᱚᱱᱟᱜ ᱧᱮᱞ ᱛᱟᱭ ᱯᱮ᱾ ᱧᱮᱞ ᱯᱮ, ᱦᱮᱡ ᱮᱱᱟ, ᱟᱨᱚ ᱪᱟᱵᱟᱭᱮᱱᱟ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱫᱚ ᱯᱚᱡᱽ ᱛᱟᱢ ᱢᱟ, ᱯᱚᱡᱽ ᱛᱟᱢ᱾ ᱛᱚ ᱩᱱᱤ ᱡᱟᱦᱟᱸᱭ ᱜᱚᱢᱠᱮ ᱞᱟᱹᱭ ᱠᱮᱫᱟᱭ, ᱚᱱᱟ ᱨᱮᱱᱟᱜ ᱟᱱᱥᱟᱨ ᱵᱚᱱ ᱮᱢᱟ᱾ ᱡᱟᱦᱟᱸ ᱫᱚ ᱦᱩᱭᱩᱜ ᱠᱟᱱᱟ, ᱞᱟᱹᱭᱫᱟᱭ ᱡᱮ ᱚᱱᱟ ᱡᱮ ᱚᱞ ᱠᱚ ᱧᱮᱞ ᱧᱟᱢᱚᱜ ᱠᱟᱱ ᱫᱚ, ᱚᱱᱟ ᱠᱚ ᱤᱭᱟᱹ ᱜᱟᱱᱚᱜᱼᱟ ᱥᱮ ᱵᱟᱝ ᱜᱟᱱᱚᱜᱼᱟ, ᱦᱮᱸ ᱥᱮ? ᱟᱫᱚ ᱡᱟᱥᱴ ᱟᱢ ᱫᱚ ᱱᱤᱛᱚᱜ ᱱᱚᱰᱮ ᱪᱮᱫ ᱦᱚᱸ ᱮᱢ ᱵᱟᱝ ᱦᱩᱭᱩᱜ ᱛᱟᱢᱟ᱾ ᱠᱟᱹᱴᱤᱡ ᱚᱱᱟ ᱢᱟᱨᱟᱝ ᱛᱟᱢ, ᱚᱱᱟ ᱢᱟᱨᱟᱝ ᱜᱟᱱᱚᱜᱼᱟ, ᱵᱩᱡᱽ ᱠᱮᱫᱟᱢ? ᱚᱱᱟ ᱡᱟᱦᱟᱸ 5 ᱥᱮᱠᱮᱱᱰ ᱞᱟᱛᱟᱨ ᱨᱮᱱᱟᱜ ᱵᱟᱠᱚ ᱩᱫᱩᱜ ᱮᱫᱟ, ᱚᱱᱟ ᱢᱟᱨᱟᱝ ᱜᱟᱱᱚᱜᱼᱟ᱾ ᱢᱟ ᱜᱚᱦᱚᱲ ᱠᱟᱛᱮ ᱱᱚᱛᱮ ᱢᱟᱨᱟᱝ ᱜᱚᱫ ᱠᱟᱜ ᱢᱮ, ᱜᱚᱦᱚᱲ ᱠᱟᱛᱮ ᱢᱟᱨᱟᱝ ᱢᱮ᱾ ᱚᱱᱟ ᱞᱟᱛᱟᱨ ᱨᱮᱱᱟᱜ ᱚᱱᱟ 5 ᱥᱮᱠᱮᱱᱰ ᱡᱟᱦᱟᱸ ᱟᱢᱟᱜ ᱚᱱᱟ ᱡᱟᱦᱟᱸᱢ ᱦᱟᱛᱟᱣ ᱠᱟᱫᱟ, ᱚᱱᱟ ᱢᱟᱱᱮ ᱚᱱᱟ ᱡᱟᱦᱟᱸ ᱯᱷᱨᱮᱢ ᱮᱢ ᱦᱟᱛᱟᱣ ᱠᱟᱫᱟ, ᱚᱱᱟ ᱢᱟᱨᱟᱝ ᱜᱟᱱᱚᱜᱼᱟ᱾ ᱢᱟᱥᱮ ᱢᱟᱨᱟᱝ ᱢᱮᱥᱮ, ᱢᱟᱨᱟᱝ ᱜᱟᱱᱚᱜᱼᱟ᱾ ᱢᱟᱥᱮ ᱞᱟᱛᱟᱨ ᱨᱮᱢ ᱧᱮᱧᱟᱢ ᱠᱟᱫᱟ, ᱚᱱᱟ 5 ᱥᱮᱠᱮᱱᱰ ᱚᱞ ᱢᱮᱱᱟᱜᱼᱟ ᱞᱟᱛᱟᱨ ᱨᱮ᱾ ᱥᱠᱨᱤᱱ ᱵᱟᱭ ᱧᱮᱞᱚᱜ ᱠᱟᱱᱟ᱾ ᱜᱚᱦᱚᱲ ᱠᱟᱛᱮ ᱢᱟᱨᱟᱝ ᱜᱚᱫ ᱠᱟᱜ ᱢᱮ, ᱚᱱᱟ ᱴᱟᱪ ᱠᱟᱛᱮ ᱢᱟᱨᱟᱝ ᱢᱮ ᱢᱟ᱾ ᱥᱠᱨᱤᱱ ᱵᱟᱭ ᱥᱳᱭᱟ ᱫᱟᱫᱟ᱾ ᱟᱪᱪᱷᱟ, ᱥᱠᱨᱤᱱ ᱤᱧ ᱛᱚᱧ ᱧᱮᱞ ᱧᱟᱢ ᱮᱫᱟ᱾ ᱚᱱᱟ ᱜᱮᱵᱚᱱ ᱩᱫᱩᱜ ᱟᱭᱟ ᱡᱮ ᱢᱟᱱᱮ ᱚᱱᱟ ᱡᱟᱦᱟᱸ ᱚᱞ ᱠᱟᱱᱟ ᱚᱱᱟ ᱠᱚ ᱢᱟᱱᱮ ᱪᱮᱫ ᱠᱚ ᱞᱟᱹᱭᱟ, ᱴᱟᱭᱢᱤᱝ ᱢᱟᱨᱟᱝ ᱜᱟᱱᱚᱜᱼᱟ ᱥᱮ ᱵᱟᱝ ᱜᱟᱱᱚᱜᱼᱟ, ᱦᱩᱰᱤᱧ ᱜᱟᱱᱚᱜᱼᱟ ᱥᱮ ᱵᱟᱝ ᱜᱟᱱᱚᱜᱼᱟ᱾ ᱟᱫᱚ ᱤᱧ ᱡᱟᱦᱟᱸᱧ ᱢᱮᱛᱟᱭ ᱠᱟᱱ ᱛᱟᱦᱮᱸᱫ ᱮᱵᱷᱮᱱ ᱠᱩᱭᱞᱤ, ᱚᱱᱟ ᱫᱚ ᱦᱩᱭᱩᱜ ᱠᱟᱱᱟ ᱱᱚᱜᱼᱚᱭ ᱡᱮ ᱢᱤᱫᱴᱟᱝ ᱯᱷᱚᱨᱢᱟᱴ ᱵᱚᱱ ᱦᱟᱛᱟᱣ ᱠᱮᱫᱟ ᱥᱮ, ᱵᱷᱤᱰᱤᱭᱳ ᱯᱷᱚᱨᱢᱟᱴ, ᱟᱫᱚ ᱱᱚᱜᱼᱚᱭ ᱞᱟᱛᱟᱨ ᱨᱮ ᱡᱟᱦᱟᱸ ᱚᱱᱟ ᱜᱚᱦᱚᱲ ᱠᱟᱛᱮ ᱢᱟᱨᱟᱝ ᱜᱟᱱᱚᱜᱼᱟ, ᱵᱩᱡᱷᱟᱹᱣ ᱠᱮᱫᱟ ᱯᱮ? ᱱᱚᱜᱼᱚᱭ ᱦᱟᱯᱮ ᱦᱟᱯᱮ, ᱥᱮᱠᱮᱱᱰ ᱨᱮᱱᱟᱜ ᱤᱧ ᱦᱟᱛᱟᱣ ᱮᱫᱟ᱾ ᱟᱫᱚ ᱱᱤᱛᱚᱜ ᱫᱚ ᱠᱞᱟᱥ ᱠᱚᱫᱚ ᱟᱫᱚ ᱟᱞᱚᱯᱮ ᱡᱚᱭᱮᱱᱟ ᱥᱮ, ᱤᱧ ᱫᱚ ᱟᱫᱚ ᱵᱟᱹᱧ ᱮᱠᱥᱮᱯᱴ ᱠᱚᱣᱟ, ᱵᱟᱨ ᱵᱟᱨ ᱚᱱᱟ ᱨᱮᱠᱚᱨᱰᱤᱝ ᱟᱵᱚᱣᱟᱜ ᱜᱮ ᱢᱤᱫᱴᱟᱝ ᱱᱚᱥᱴᱚᱜ ᱠᱟᱱᱟ᱾ ᱱᱚᱜᱼᱚᱭ ᱦᱟᱯᱮ᱾ ᱦᱳᱭ, ᱧᱮᱞ ᱫᱟᱯᱮ ᱢᱟᱨᱟᱝᱚᱜ ᱠᱟᱱᱟ ᱛᱚ, ᱱᱚᱜᱼᱚᱭ᱾ ᱯᱳᱭᱞᱳ ᱨᱮᱱᱟᱜ ᱫᱚ ᱤᱧ ᱰᱤᱞᱤᱴ ᱠᱤᱫᱟᱹᱧ, ᱦᱮᱸ ᱥᱮ, ᱯᱳᱭᱞᱳ ᱨᱮᱱᱟᱜ ᱫᱚ ᱰᱤᱞᱤᱴ ᱠᱤᱫᱟᱹᱧ᱾ ᱱᱚᱜᱼᱚᱭ ᱢᱟᱨᱟᱝᱚᱜ ᱠᱟᱱᱟ, ᱦᱮᱸ ᱥᱮ? ᱱᱚᱜᱼᱚᱭ ᱢᱩᱪᱟᱹᱫ ᱨᱮ ᱱᱚᱰᱮ ᱠᱷᱚᱱᱟᱜ ᱜᱚᱦᱚᱲ ᱦᱩᱭᱩᱜᱼᱟ, ᱢᱟᱱᱮ ᱢᱤᱫᱴᱟᱝ ᱟᱹᱰᱤ ᱪᱮᱦᱨᱟ ᱤᱭᱟᱹ ᱠᱚᱨᱮ ᱫᱚ, ᱟᱹᱰᱤ ᱪᱮᱦᱨᱟ ᱞᱮᱯᱴᱚᱯ ᱠᱚᱨᱮ ᱫᱚ ᱜᱟᱱᱚᱜᱼᱟ, ᱢᱳᱵᱟᱭᱤᱞ ᱨᱮᱦᱚᱸ ᱜᱟᱱ ᱫᱚ ᱜᱟᱱᱚᱜᱼᱟ᱾ ᱦᱳᱭ, ᱦᱳᱭ, ᱵᱟᱨᱭᱟ ᱛᱤ ᱛᱮ ᱜᱚᱦᱚᱲ ᱠᱟᱛᱮ ᱵᱟᱨᱭᱟ ᱛᱤ ᱛᱤᱧ ᱚᱥᱟᱨ ᱠᱮᱫᱟ᱾ ᱟᱫᱚ ᱦᱚᱸᱜᱼᱚᱭ ᱧᱮᱞ ᱯᱮ, ᱦᱮᱸ, ᱡᱟᱥᱴ ᱥᱩᱫᱷᱩ ᱱᱚᱣᱟ ᱫᱚ ᱥᱩᱫᱷᱩ ᱱᱚᱝᱠᱟᱱᱟᱜ ᱜᱮ ᱥᱩᱫᱷᱩ ᱧᱮᱧᱟᱢᱚᱜ ᱛᱟᱵᱚᱱᱟ, ᱱᱚᱣᱟ ᱜᱮ᱾ ᱵᱩᱡᱷᱟᱹᱣ ᱫᱟᱯᱮ? ᱱᱚᱣᱟ ᱫᱚᱧ ᱢᱟᱨᱟᱝ ᱠᱤᱫᱟᱹᱧ, ᱱᱩᱱ ᱢᱟᱨᱟᱝ ᱠᱤᱫᱟᱹᱧ᱾ ᱟᱫᱚ ᱩᱱᱤ ᱡᱟᱦᱟᱸᱭ ᱜᱚᱢᱠᱮ ᱵᱟᱭ ᱞᱟᱹᱭᱮᱫ ᱛᱟᱦᱮᱸᱫ ᱡᱮ ᱚᱱᱟ ᱠᱚ ᱜᱟᱱᱚᱜᱼᱟ ᱥᱮ ᱵᱟᱝ, ᱦᱚᱸᱜᱼᱚᱭ ᱴᱮᱠᱥᱴ ᱤᱧ ᱦᱟᱛᱟᱣ ᱮᱫᱟ, ᱴᱮᱠᱥᱴ ᱤᱧ ᱚᱞ ᱠᱮᱫᱟ᱾ ᱥᱟᱱᱟᱢ ᱠᱚᱜᱮ ᱡᱚᱦᱟᱨ, ᱦᱮᱸ ᱥᱮ, ᱥᱟᱱᱟᱢ ᱠᱚᱜᱮ ᱡᱚᱦᱟᱨ᱾ ᱟᱨᱤᱧ ᱤᱭᱟᱹᱭᱫᱟᱹᱧ, ᱱᱚᱜᱼᱚ ᱱᱟ ᱡᱤᱱᱤᱥᱴᱟ, ᱦᱮᱸ ᱵᱟᱝ? ᱦᱮᱸ, ᱩᱫᱩᱜ ᱟᱯᱮ ᱠᱟᱹᱱᱟᱹᱧ᱾ ᱚᱱᱟ ᱴᱮᱠᱥᱴ ᱥᱟᱭᱤᱡᱽ ᱤᱧ ᱢᱟᱨᱟᱝ ᱠᱮᱫᱟ, ᱢᱟᱨᱟᱝ ᱠᱤᱫᱟᱹᱧ ᱛᱚ, ᱧᱮᱞ ᱯᱮ, ᱦᱮᱸ᱾ ᱟᱫᱚ ᱱᱩᱭ ᱜᱚᱢᱠᱮ ᱞᱟᱹᱭᱫᱟ ᱢᱟᱨᱟᱝ ᱜᱟᱱᱚᱜᱼᱟ ᱥᱮ ᱵᱟᱝ, ᱦᱮᱸ ᱥᱮ? ᱟᱫᱚ ᱦᱚᱸᱜᱼᱚᱭ ᱤᱧ ᱱᱩᱱᱟᱹᱜ ᱤᱧ ᱩᱫᱩᱜ ᱦᱚᱪᱚᱭᱮᱫᱟ, ᱦᱚᱸᱜᱼᱚᱭ ᱢᱟᱨᱟᱝ ᱜᱟᱱᱚᱜ ᱠᱟᱱᱟ, ᱦᱩᱰᱤᱧ ᱜᱟᱱᱚᱜ ᱠᱟᱱᱟ, ᱱᱚᱣᱟ ᱯᱮ ᱧᱮᱞ ᱫᱟ ᱛᱚ? ᱡᱟᱦᱟᱸ ᱮᱰᱤᱴ ᱦᱩᱭᱩᱜᱼᱟ, ᱚᱱᱟ ᱥᱤᱞᱮᱠᱴ ᱠᱟᱛᱮ ᱜᱮ ᱦᱟᱱᱛᱮ ᱫᱟᱹᱧ, ᱱᱟᱱᱛᱮ ᱫᱟᱹᱧ, ᱦᱚᱸᱜᱼᱚᱭ ᱧᱮᱞ ᱯᱮ, ᱦᱮᱸ᱾ ᱟᱫᱚ ᱩᱱᱤ ᱞᱟᱹᱭᱫᱟ ᱚᱱᱟ ᱥᱯᱤᱰ ᱜᱟᱱᱚᱜᱼᱟ ᱥᱮ ᱵᱟᱝ? ᱟᱫᱚ ᱮᱱᱤᱢᱮᱴ ᱨᱤᱧ ᱪᱟᱞᱟᱣᱱᱟ, ᱮᱱᱤᱢᱮᱴ ᱞᱟᱹᱜᱤᱫ ᱵᱚᱱ ᱥᱮ, ᱮᱱᱤᱢᱮᱴ ᱨᱤᱧ ᱪᱟᱞᱟᱣᱱᱟ᱾ ᱟᱫᱚ ᱦᱚᱸᱜᱼᱚᱭ ᱴᱟᱭᱤᱯ ᱨᱟᱭᱴᱟᱨ, ᱦᱮᱸ ᱥᱮ, ᱦᱚᱸᱜᱼᱚᱭ ᱴᱟᱭᱤᱯ ᱨᱟᱭᱴᱟᱨ ᱛᱤᱱᱟᱹᱜ, ᱟᱫᱚ ᱚᱱᱟ ᱛᱟᱞᱟ ᱨᱮᱜᱮ ᱟᱨᱤᱧ ᱠᱞᱤᱠ ᱠᱮᱫᱟ, ᱛᱟᱞᱟ ᱨᱮ ᱠᱞᱤᱠ ᱞᱮᱠᱷᱟᱱ ᱜᱮ ᱥᱯᱤᱰ, ᱧᱮᱞ ᱫᱟᱯᱮ ᱥᱯᱤᱰ, ᱟᱹᱰᱤ ᱥᱯᱤᱰ ᱛᱮ ᱪᱟᱞᱟᱜ ᱠᱟᱱᱟ᱾ ᱟᱨ ᱱᱤᱛᱚᱜ ᱫᱚ ᱟᱨ ᱡᱚᱛᱚ ᱠᱷᱚᱱᱟᱜ ᱤᱧ ᱥᱞᱳ ᱠᱮᱫᱟ, ᱧᱮᱞ ᱯᱮ ᱥᱞᱳᱭᱮᱱᱟ, ᱦᱮᱸ ᱥᱮ᱾ ᱟᱨᱚ ᱱᱚᱣᱟ ᱫᱚ ᱟᱨᱚ ᱟᱹᱰᱤ ᱠᱤᱪᱷᱩ ᱤᱭᱟᱹ ᱢᱮᱱᱟᱜᱼᱟ᱾ ᱦᱳᱭ, ᱢᱤᱫᱴᱟᱝ ᱠᱮᱨᱮᱠᱴᱟᱨ ᱟᱞᱟᱫᱟ, ᱠᱮᱨᱮᱠᱴᱟᱨ ᱫᱚ ᱢᱤᱫᱴᱟᱝ ᱠᱮᱨᱮᱠᱴᱟᱨ ᱥᱟᱵ ᱫᱟᱭ, ᱟᱨ ᱣᱟᱨᱰ ᱠᱷᱟᱱ ᱫᱚ ᱥᱟᱱᱟᱢ ᱠᱚᱜᱮ ᱡᱚᱦᱟᱨ, ᱥᱟᱱᱟᱢ ᱢᱤᱫᱴᱟᱝ ᱣᱟᱨᱰ ᱠᱟᱱᱟ, ᱠᱚᱜᱮ ᱢᱤᱫᱴᱟᱝ ᱣᱟᱨᱰ ᱠᱟᱱᱟ, ᱡᱚᱦᱟᱨ ᱢᱤᱫᱴᱟᱝ ᱣᱟᱨᱰ ᱠᱟᱱᱟ, ᱦᱮᱸ ᱥᱮ᱾ ᱟᱫᱚ ᱟᱵᱚ ᱫᱚ ᱠᱮᱨᱮᱠᱴᱟᱨ ᱵᱚᱱ ᱠᱚᱨᱟᱣᱟ᱾ ᱤᱱᱟᱹ ᱛᱟᱭᱚᱢ ᱚᱱ ᱮᱱᱴᱟᱨ, ᱚᱱ ᱮᱠᱡᱤᱴ, ᱢᱟᱱᱮ ᱚᱠᱟ ᱥᱮᱫ ᱠᱷᱚᱱᱟᱜ ᱪᱮᱫ ᱪᱤᱠᱟᱹᱜᱼᱟ ᱵᱟᱝ ᱪᱤᱠᱟᱹᱜᱼᱟ, ᱧᱮᱞ ᱯᱮ᱾ ᱮᱠᱡᱤᱴ ᱠᱷᱟᱱ ᱫᱚ ᱦᱳᱭ, ᱯᱩᱨᱟᱹ ᱢᱩᱪᱟᱹᱫ ᱱᱚᱝᱠᱟ ᱤᱫᱤᱭᱮᱫᱟᱭ᱾ ᱚᱱ ᱮᱱᱴᱟᱨ ᱠᱷᱟᱱ ᱫᱚ ᱚᱱ ᱮᱱᱴᱟᱨ, ᱟᱨ ᱵᱳᱛᱷ ᱠᱷᱟᱱ ᱫᱚ ᱵᱟᱨᱭᱟ ᱥᱮᱫ ᱠᱷᱚᱱᱟᱜ ᱜᱮ ᱦᱚᱸᱜᱼᱚᱭ᱾ ᱦᱮᱸ ᱥᱮ? ᱟᱨ ᱢᱤᱫᱴᱟᱝ, ᱱᱚᱣᱟ ᱫᱚ ᱢᱤᱫᱴᱟᱝ ᱤᱯᱷᱮᱠᱴ ᱨᱮᱱᱟᱜ ᱤᱧ ᱩᱫᱩᱜ ᱟᱯᱮᱭᱟ, ᱟᱨ ᱢᱤᱫᱴᱟᱝ ᱤᱯᱷᱮᱠᱴ ᱨᱮᱱᱟᱜ ᱤᱧ ᱩᱫᱩᱜ ᱟᱯᱮ ᱠᱟᱱᱟ᱾ ᱧᱮᱞ ᱧᱟᱢᱚᱜ ᱠᱟᱱᱟ ᱜᱚᱢᱠᱮ? ᱥᱤᱯᱴ᱾ ᱵᱟᱝ ᱯᱮ ᱧᱮᱞ ᱧᱟᱢ ᱮᱫᱟ? ᱮᱱᱤᱢᱮᱥᱚᱱ ᱤᱧ ᱤᱭᱟᱹᱭᱮᱫᱟ᱾ ᱱᱚᱜᱼᱚᱭ ᱡᱮᱢᱚᱱ ᱢᱟᱨᱡᱽ, ᱦᱚᱸᱜᱼᱚ ᱱᱚᱣᱟ ᱜᱮ, ᱦᱚᱸᱜᱼᱚ ᱱᱚᱣᱟ ᱵᱞᱚᱠ, ᱱᱚᱜᱼᱚᱭ ᱵᱞᱚᱠ ᱜᱮ, ᱦᱮᱸ ᱥᱮ? ᱵᱞᱚᱠ ᱨᱮᱱᱟᱜ ᱫᱚ ᱥᱯᱤᱰ ᱫᱚ ᱵᱟᱹᱱᱩᱜᱼᱟ, ᱢᱮᱵᱤ᱾ ᱱᱚᱣᱟ ᱫᱚ ᱡᱟᱦᱟᱸ ᱡᱟᱦᱟᱸ ᱠᱚ ᱥᱯᱤᱰ ᱢᱮᱱᱟᱜᱼᱟ, ᱡᱟᱦᱟᱸ ᱡᱟᱦᱟᱸ ᱠᱚ ᱢᱮᱱᱟᱜᱼᱟ, ᱚᱱᱟ ᱠᱚᱫᱚ ᱯᱮ ᱧᱟᱢᱟ᱾ ᱟᱨ ᱵᱟᱣᱩᱱᱥ, ᱵᱟᱣᱩᱱᱥ ᱨᱮᱱᱟᱜ ᱦᱚᱸᱵᱚᱱ ᱧᱮᱞᱟ, ᱥᱯᱤᱰ ᱧᱮᱞ ᱯᱮ, ᱦᱮᱸ, ᱥᱯᱤᱰ ᱤᱧ ᱮᱢ ᱮᱫᱟ, ᱦᱳᱭ, ᱛᱤᱱᱟᱹᱜ ᱥᱯᱤᱰ ᱛᱮ ᱪᱟᱜ ᱠᱟᱱᱟ᱾ ᱟᱨ ᱦᱩᱰᱤᱧ, ᱟᱨ ᱢᱟᱱᱮ ᱱᱚᱣᱟ ᱫᱚ ᱥᱯᱤᱰ ᱫᱚ ᱚᱱᱟ ᱤᱱᱴᱮᱱᱥᱤᱴᱤ, ᱵᱩᱡᱽ ᱫᱟᱯᱮ, ᱚᱱᱟᱜᱮ ᱥᱯᱤᱰ ᱠᱟᱱᱟ ᱱᱚᱰᱮ ᱫᱚ᱾ ᱱᱚᱜᱼᱚᱭ, ᱱᱚᱜᱼᱚᱭ, ᱱᱚᱜᱼᱚᱭ ᱢᱟᱨᱟᱝ, ᱢᱟᱱᱮ ᱱᱚᱣᱟ ᱠᱷᱟᱱ ᱫᱚ ᱯᱩᱨᱟᱹ ᱯᱷᱩᱞ ᱥᱯᱤᱰ, ᱟᱨ ᱱᱚᱣᱟ ᱠᱷᱟᱱ ᱫᱚ ᱮᱠᱫᱚᱢ ᱥᱞᱳ᱾ ᱱᱚᱣᱟ ᱜᱮᱛᱚᱢ ᱞᱟᱹᱭᱮᱫ ᱛᱟᱦᱮᱸᱫ, ᱥᱮᱸᱜᱮᱞ ᱥᱤᱝ ᱥᱮ ᱪᱮᱫ ᱜᱚᱢᱠᱮ? ᱦᱳᱭ, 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 ᱦᱳᱭ᱾ ᱟᱫᱚ ᱧᱮᱞ ᱯᱮ, ᱦᱮᱸ? ᱦᱳᱭ, ᱜᱚᱢᱠᱮ᱾ ᱟᱫᱚ ᱧᱮᱞ ᱯᱮ, ᱧᱮᱞ ᱯᱮ, ᱱᱚᱜᱼᱚᱭ, ᱱᱚᱜᱼᱚᱭ, ᱱᱚᱜᱼᱚᱭ ᱯᱞᱮ ᱠᱮᱫᱟ᱾ ᱦᱳᱭ, ᱦᱳᱭ᱾ ᱵᱩᱡᱷᱟᱹᱣ ᱠᱮᱫᱟ ᱯᱮ?